ᱠᱟᱹᱲᱢᱤ ᱠᱩᱲᱤ? ᱦᱳᱭ᱾ ᱟᱪᱪᱷᱟ, ᱠᱟᱹᱲᱢᱤ ᱠᱩᱲᱤ ᱱᱚᱰᱮ ᱫᱚᱢ ᱪᱤᱠᱟᱹᱭᱮᱫᱼᱟ? ᱟᱢ ᱜᱮ ᱛᱤᱨᱭᱳᱢ ᱚᱨᱚᱝᱮᱫ ᱛᱟᱦᱮᱸ ᱫᱚ᱾ ᱦᱳᱭ᱾ ᱚᱱᱟ ᱟᱸᱡᱚᱢ ᱛᱤᱧ ᱦᱮᱡ ᱮᱱᱟ᱾ ᱤᱧᱟᱹᱜ ᱛᱤᱨᱭᱳ ᱚᱨᱚᱝ ᱟᱸᱡᱚᱢ ᱛᱮᱢ ᱦᱮᱡ ᱮᱱᱟ? ᱦᱳᱭ᱾ ᱢᱟᱱᱮ ᱤᱧᱟᱹᱜ ᱛᱤᱨᱭᱳ ᱚᱨᱚᱝ ᱫᱚ ᱩᱱᱟᱹᱜ ᱪᱮᱦᱨᱟ ᱟᱸᱡᱚᱢᱮᱱᱟ? ᱦᱳᱭ, ᱦᱮᱸ? ᱚᱱᱟ ᱛᱮᱜᱮᱧ ᱫᱟᱹᱲ ᱥᱮᱴᱮᱨ ᱮᱱᱟ᱾ ᱟᱪᱪᱷᱟ, ᱢᱟᱱᱮ ᱤᱧᱟᱹᱜ ᱛᱤᱨᱭᱳ ᱨᱟᱦᱟ ᱟᱸᱡᱚᱢ ᱛᱮ ᱟᱢ ᱫᱚ ᱞᱩᱛᱩᱨ ᱨᱮ ᱛᱟᱠᱮᱨᱟᱜ ᱢᱮᱛᱮ ᱱᱚᱰᱮᱢ ᱦᱮᱡ ᱮᱱᱟ? ᱦᱳᱭ᱾ ᱟᱫᱚᱢ ᱠᱩᱥᱤᱭᱟᱜ ᱠᱟᱱᱟ ᱤᱧᱟᱹᱜ ᱛᱤᱨᱭᱳ? ᱟᱹᱰᱤ ᱡᱳᱨ᱾ ᱦᱮᱸ? ᱚ, ᱚᱱᱟ ᱠᱷᱟᱹᱛᱤᱨ ᱜᱮᱢ ᱫᱟᱹᱲ ᱦᱮᱡ ᱮᱱᱟ? ᱦᱳᱭ᱾ ᱢᱟᱱᱮ ᱵᱟᱢ ᱟᱠᱚᱴ ᱫᱟᱲᱮᱭᱟᱜᱼᱟ ᱵᱟ? ᱵᱟᱝᱟ᱾ ᱟᱪᱪᱷᱟ, ᱠᱟᱹᱲᱢᱤ ᱠᱩᱲᱤ ᱠᱟᱱᱟᱢ ᱞᱟᱹᱭ ᱠᱮᱫᱟᱹᱧ, ᱚᱱᱟ ᱢᱟᱧ ᱵᱩᱡᱷᱟᱹᱣ ᱠᱮᱜᱼᱟ, ᱢᱮᱱᱠᱷᱟᱱ ᱱᱚᱰᱮ ᱫᱚ ᱚᱠᱟᱛᱮᱢ ᱦᱮᱡ ᱮᱱᱟ? ᱱᱚᱣᱟ ᱫᱚ ᱤᱧᱤᱡ ᱠᱤᱥᱟᱹᱬᱟᱜ ᱵᱟᱜᱟᱱ ᱥᱮ, ᱚᱱᱟ ᱧᱮᱞᱤᱧ ᱦᱮᱡ ᱞᱮᱱᱟ᱾ ᱚ, ᱢᱟᱱᱮ ᱱᱚᱜᱼᱚ ᱱᱚᱣᱟ ᱵᱟᱜᱟᱱ ᱫᱚ ᱟᱢᱤᱡ ᱠᱤᱥᱟᱹᱬᱟᱜ ᱠᱟᱱᱟ? ᱦᱳᱭ᱾ ᱚ, ᱚᱱᱟ ᱧᱮᱧᱮᱞ ᱜᱮᱢ ᱦᱮᱡ ᱞᱮᱱᱟ? ᱦᱳᱭ᱾ ᱵᱷᱮᱡᱟ ᱞᱮᱫ ᱢᱮᱭᱟ ᱠᱚ? ᱦᱳᱭ᱾ ᱚᱦᱚ, ᱟᱫᱚ ᱚᱱᱟ ᱫᱟᱬᱟ ᱵᱟᱲᱟ ᱡᱚᱠᱷᱟᱜ ᱜᱮ ᱤᱧᱟᱹᱜ ᱛᱤᱨᱭᱳ ᱨᱟᱦᱟᱢ ᱟᱸᱡᱚᱢ ᱠᱮᱫᱟ? ᱦᱳᱭ, ᱚᱱᱟ ᱛᱮᱜᱮ ᱵᱟᱹᱧ ᱟᱠᱚᱴ ᱫᱟᱲᱮᱭᱟᱜ ᱛᱤᱧ ᱫᱟᱹᱲ ᱦᱮᱡ ᱮᱱᱟ᱾ ᱯᱟᱱᱛᱮ ᱯᱟᱱᱛᱮ ᱛᱮ᱾ ᱦᱳᱭ᱾ ᱱᱚᱰᱮᱧ ᱫᱩᱲᱩᱵ ᱟᱠᱟᱱᱟ ᱢᱮᱱᱛᱮ ᱟᱢ ᱪᱤᱠᱟᱹᱢ ᱴᱷᱤᱠᱟᱹ ᱠᱮᱫᱟ? ᱛᱤᱨᱭᱳ ᱟᱲᱟᱝ ᱜᱮᱛᱚᱭ ᱜᱚᱦᱚᱲ ᱟᱹᱜᱩ ᱠᱤᱫᱤᱧᱟ᱾ ᱚᱦᱚ, ᱢᱟᱱᱮ ᱚᱠᱟ ᱥᱮᱫ ᱨᱮ ᱥᱟᱰᱮ ᱠᱟᱱᱟ ᱚᱱᱛᱮ ᱜᱮᱢ ᱦᱮᱡ ᱟᱠᱟᱱᱟ᱾ ᱦᱳᱭ᱾ ᱢᱮᱫ ᱡᱟᱹᱯᱤᱫ ᱠᱟᱛᱮ ᱥᱮ ᱵᱮᱸᱜᱮᱫ ᱠᱟᱛᱮᱢ ᱦᱮᱡ? ᱵᱮᱸᱜᱮᱫ ᱠᱟᱛᱮ ᱜᱮ, ᱵᱟᱠᱷᱟᱱ ᱟᱫᱷᱲᱟᱣ ᱠᱚᱜᱼᱟ ᱡᱚ᱾ ᱚᱦᱚ, ᱥᱤᱫᱷᱟᱹ ᱥᱤᱫᱷᱟᱹ ᱟᱫᱚ ᱱᱚᱰᱮᱢ ᱥᱮᱴᱮᱨ ᱮᱱᱟ᱾ ᱦᱳᱭ᱾ ᱟᱪᱪᱷᱟ, ᱟᱪᱪᱷᱟ, ᱢᱟᱱᱮ ᱛᱤᱨᱭᱳ ᱨᱟᱦᱟ ᱥᱟᱹᱨᱤ ᱜᱮ ᱛᱚᱵᱮᱢ ᱠᱩᱥᱤ ᱠᱟᱣᱟ? ᱦᱚᱸ, ᱟᱹᱰᱤ ᱡᱳᱨ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱱᱤᱭᱟᱹ ᱫᱷᱟᱣ ᱫᱚ ᱱᱚᱣᱟ ᱫᱷᱚᱱᱚᱥ ᱛᱚᱨᱤ ᱫᱟᱨᱮ ᱠᱷᱚᱱ ᱡᱮᱢᱚᱱ ᱱᱚᱝᱠᱟᱢ ᱦᱩᱭ ᱦᱚᱪᱚᱭᱟ, ᱯᱩᱨᱟᱹ 2 ᱠᱳᱴᱤ ᱜᱟᱱ ᱤᱢᱟᱹᱧ ᱢᱮ᱾ ᱵᱟᱝᱟ, ᱵᱟᱝᱟ, 2 ᱠᱳᱴᱤ ᱫᱚ ᱵᱟᱝᱟ, 2 ᱠᱳᱴᱤ ᱪᱷᱟᱲᱟ ᱠᱷᱟᱱ ᱫᱚ ᱱᱩᱠᱩ ᱥᱤᱢ ᱡᱤᱞ ᱠᱩᱴᱤ ᱠᱚ ᱵᱩᱡᱷᱟᱹᱣ ᱮᱢᱟᱱᱟ᱾ 2 ᱠᱳᱴᱤ ᱫᱚ ᱵᱟᱝᱟ, 2 ᱞᱟᱠᱷ ᱜᱟᱱ ᱤᱢᱟᱹᱧ ᱯᱮ, ᱢᱟ ᱛᱚᱵᱮ ᱠᱷᱟᱱ᱾ ᱭᱟ, ᱤᱧ ᱫᱚ ᱵᱟᱜᱟᱱ ᱦᱤᱡᱩᱜ ᱦᱚᱲ ᱜᱤᱧ ᱵᱟᱝ ᱠᱟᱱᱟ᱾ ᱭᱟ, ᱩᱱᱤ ᱠᱩᱲᱤ ᱜᱤᱫᱽᱨᱟᱹ ᱜᱮ ᱱᱚᱣᱟ ᱵᱟᱜᱟᱱ ᱢᱟᱭ ᱚᱨ ᱟᱹᱜᱩ ᱟᱠᱟᱫᱤᱧᱟ᱾ ᱮᱱᱟᱝ ᱨᱮ ᱦᱮᱡ ᱟᱠᱟᱱᱟᱭ, ᱨᱩᱣᱟᱹᱲ ᱜᱮ ᱵᱟᱭ ᱨᱩᱣᱟᱹᱲ ᱠᱟᱱᱟ, ᱟᱨ ᱧᱮᱞ ᱦᱚᱸ ᱵᱟᱭ ᱧᱮᱞ ᱛᱤᱭᱳᱜᱚᱜ ᱠᱟᱱᱟ᱾ ᱦᱟᱯᱮ, ᱚᱱᱟ ᱵᱷᱤᱛᱤᱨ ᱥᱮᱱ ᱜᱤᱧ ᱪᱟᱞᱟᱣ ᱞᱮᱱ ᱜᱤᱧ ᱧᱮᱞ ᱟᱹᱜᱩ ᱞᱮᱜᱮ᱾ ᱳᱦᱳ, ᱞᱟᱸᱜᱟ ᱪᱟᱵᱟᱭᱮᱱᱟᱹᱧ᱾ ᱟᱪᱪᱷᱟ, ᱟᱯᱮ ᱜᱮ ᱵᱟᱲᱮ ᱞᱟᱹᱭ ᱯᱮ ᱢᱟᱥᱮ, ᱱᱚᱣᱟ ᱦᱟᱲᱟᱢ ᱡᱚᱱᱚᱢ ᱨᱮ ᱤᱧ ᱱᱩᱱ ᱢᱟᱨᱟᱝ ᱵᱟᱜᱟᱱ ᱨᱮ ᱱᱩᱭ ᱠᱩᱲᱤ ᱜᱤᱫᱽᱨᱟᱹ ᱚᱠᱟᱨᱤᱧ ᱯᱟᱱᱛᱮ ᱧᱟᱢᱮᱭᱟ, ᱢᱟᱥᱮ ᱞᱟᱹᱭᱟᱹᱧ ᱯᱮ ᱵᱷᱟᱞᱟ᱾ ᱱᱩᱭ ᱦᱟᱨᱟ ᱛᱚᱨᱟ ᱠᱩᱲᱤ ᱜᱤᱫᱽᱨᱟᱹ ᱪᱮᱛᱟᱱ ᱨᱮ ᱛᱤᱱᱟᱹᱜ ᱵᱷᱚᱨᱥᱟ ᱫᱚ ᱢᱮᱱᱟᱜ ᱜᱮᱭᱟ, ᱢᱮᱱᱠᱷᱟᱱ ᱟᱡᱟᱜ ᱚᱱᱟ ᱡᱩᱣᱟᱹᱱ ᱪᱮᱛᱟᱱ ᱨᱮᱜᱮ ᱵᱷᱚᱨᱥᱟ ᱢᱟ ᱢᱩᱴᱮ ᱢᱩᱴᱮ ᱵᱟᱹᱱᱩᱜᱼᱟ᱾ ᱟᱨ ᱱᱩᱠᱩ ᱪᱚ ᱪᱷᱟᱢ ᱪᱷᱚᱛᱨᱚ ᱠᱚᱲᱟ ᱜᱩᱭᱩᱨ ᱜᱩᱭᱩᱨ ᱠᱚ ᱟᱹᱪᱩᱨ ᱵᱟᱲᱟᱜ ᱠᱟᱱᱟ᱾ ᱛᱤᱱ ᱠᱚᱨᱮ ᱚᱠᱟ ᱵᱟᱫ ᱨᱤᱧ ᱟᱺᱜᱤᱨ ᱦᱚᱪᱚᱭᱮᱭᱟ, ᱟᱨ ᱚᱠᱟᱨᱤᱧ ᱧᱟᱢᱮᱭᱟ ᱢᱟᱥᱮ ᱱᱩᱭ ᱠᱩᱲᱤ ᱜᱤᱫᱽᱨᱟᱹ ᱫᱚ? ᱱᱤᱛᱚᱜ ᱡᱩᱫᱤ ᱩᱱᱤ ᱠᱩᱲᱤ ᱜᱤᱫᱽᱨᱟᱹᱧ ᱟᱺᱜᱤᱨ ᱦᱚᱪᱚᱭᱮᱭᱟ, ᱟᱨᱦᱚᱸ ᱢᱤᱫᱴᱟᱝ ᱠᱩᱲᱤ ᱜᱤᱫᱽᱨᱟᱹ ᱟᱨᱦᱚᱸ ᱦᱟᱨᱟ ᱦᱩᱭᱟᱹᱧᱟ, ᱦᱟᱨᱟᱭ ᱛᱮ ᱩᱱᱤ ᱛᱤᱱᱨᱮ ᱦᱟᱨᱟᱜ ᱛᱮ ᱩᱱᱤ ᱤᱧᱮ ᱥᱮᱵᱟᱧᱟ ᱤᱧ᱾ ᱵᱟᱝ ᱜᱟᱱᱚᱜ ᱜᱮᱭᱟ, ᱩᱱᱤ ᱯᱟᱱᱛᱮ ᱧᱟᱢ ᱛᱮᱜᱮ ᱦᱩᱭᱟᱹᱧᱟ᱾ ᱯᱟᱱᱛᱮ ᱠᱟᱱ ᱛᱮᱦᱚᱸᱧ ᱵᱟᱝ ᱜᱟᱱᱚᱜ ᱠᱟᱱᱟ, ᱵᱟᱹᱧ ᱯᱟᱱᱛᱮ ᱛᱮᱦᱚᱸ ᱵᱟᱝ ᱜᱟᱱᱚᱜ ᱠᱟᱱ ᱜᱮᱭᱟ᱾ ᱭᱟ, ᱦᱟᱱᱮ ᱦᱟᱱᱛᱮ ᱨᱮ ᱢᱤᱫᱴᱮᱱ ᱰᱟᱹᱝᱨᱤ ᱜᱚᱴᱤᱧ ᱧᱮᱞ ᱧᱟᱢᱮᱫ ᱠᱚᱣᱟ, ᱴᱚᱠᱚᱨ ᱴᱚᱠᱚᱨ ᱟᱸᱡᱚᱢᱚᱜ ᱠᱟᱱᱟ ᱴᱚᱴᱠᱚ ᱜᱮ᱾ ᱟᱪᱪᱷᱟ, ᱦᱟᱯᱮ ᱥᱮ ᱚᱱᱛᱮᱧ ᱪᱟᱞᱟᱣ ᱞᱮᱱ ᱜᱮ, ᱯᱟᱞᱮ ᱱᱩᱭ ᱠᱩᱲᱤ ᱜᱤᱫᱽᱨᱟᱹ ᱚᱱᱛᱮ ᱠᱚ ᱪᱟᱞᱟᱣ ᱟᱠᱟᱱᱟ᱾ ᱟᱪᱪᱷᱟ ᱯᱮᱲᱟ ᱫᱟᱫᱟ᱾ ᱦᱚᱸ᱾ ᱢᱤᱫᱴᱟᱝ ᱠᱟᱛᱷᱟᱧ ᱠᱩᱞᱤ ᱢᱮᱭᱟ᱾ ᱟᱪᱪᱷᱟ, ᱪᱮᱫ ᱠᱟᱛᱷᱟ ᱢᱟᱥᱮ? ᱟᱨ ᱢᱤᱫ ᱡᱚᱠᱷᱟ ᱚᱨᱚᱝ ᱠᱟᱛᱮ ᱟᱸᱡᱚᱢᱟᱹᱧ ᱢᱮᱥᱮ᱾ ᱟᱨ ᱢᱤᱫ ᱫᱷᱟᱣ? ᱦᱳᱭ᱾ ᱢᱟᱱᱮ ᱥᱩᱨ ᱨᱮ ᱟᱸᱡᱚᱢ ᱥᱟᱱᱟᱭᱮᱫ ᱢᱮᱭᱟ ᱥᱮ ᱪᱮᱫ? ᱦᱳᱭ᱾ ᱟᱪᱪᱷᱟ, ᱢᱟᱱᱮ ᱥᱟᱺᱜᱤᱧ ᱨᱮᱢ ᱟᱸᱡᱚᱢ ᱠᱮᱜᱼᱟ ᱠᱟᱹᱴᱤᱡ ᱮᱴᱟᱜ ᱨᱚᱠᱚᱢ ᱦᱟᱸᱜ, ᱱᱤᱛ ᱢᱤᱫᱴᱮᱱ ᱥᱩᱨ ᱨᱮ ᱢᱤᱫᱴᱮᱱ ᱚᱠᱟ ᱞᱮᱠᱟ ᱵᱟ? ᱦᱳᱭ᱾ ᱢᱟᱱᱮ ᱥᱟᱺᱜᱤᱧ ᱠᱷᱚᱡ ᱚᱠᱟ ᱞᱮᱠᱟ ᱢᱤᱫᱴᱮᱱ ᱡᱤᱱᱤᱥᱮᱢ ᱧᱮᱞᱟ, ᱥᱩᱨ ᱠᱷᱚᱡ ᱮᱢ ᱧᱮᱞ ᱠᱷᱟᱱ ᱟᱨ ᱠᱟᱹᱡ ᱵᱷᱮᱜᱟᱨ ᱧᱚᱜ ᱧᱮᱞᱚᱜᱼᱟ᱾ ᱦᱳᱭ, ᱦᱳᱭ᱾ ᱚᱱᱟᱜᱮ ᱦᱟᱸᱜ ᱥᱩᱨ ᱠᱷᱚᱡ ᱟᱸᱡᱚᱢ ᱥᱟᱱᱟᱭᱮᱫ ᱢᱮᱭᱟ ᱯᱟᱞᱮ ᱟᱨᱦᱚᱸ ᱚᱠᱟ ᱞᱮᱠᱟ ᱥᱟᱰᱮᱭᱟ ᱵᱟ? ᱦᱳᱭ᱾ ᱚᱨᱚᱝᱟᱹᱧ, ᱤᱧᱟᱹᱜ ᱫᱚ ᱪᱮᱫ ᱦᱚᱸ ᱯᱨᱚᱵᱞᱮᱢ ᱜᱮ ᱵᱟᱹᱱᱩᱜᱼᱟ᱾ ᱱᱤᱛᱮᱢ ᱞᱟᱹᱭᱟ ᱱᱤᱛᱤᱧ ᱚᱨᱚᱝᱟ, ᱫᱷᱤᱱᱟᱹᱝ ᱮᱢ ᱞᱟᱹᱭᱟ ᱫᱷᱤᱱᱟᱹᱝ ᱤᱧ ᱚᱨᱚᱝᱟ, ᱟᱨ ᱜᱟᱯᱟᱢ ᱞᱟᱹᱭ ᱨᱮᱦᱚᱸᱧ ᱚᱨᱚᱝᱟ᱾ ᱟᱯᱮ ᱞᱮᱠᱟᱱ ᱠᱩᱲᱤ ᱠᱚ ᱡᱩᱫᱤ ᱠᱚ ᱞᱟᱹᱭᱟ ᱱᱚᱝᱠᱟᱱ ᱠᱟᱛᱷᱟ, ᱟᱯᱮ ᱞᱮᱠᱟᱱ ᱪᱮᱦᱨᱟ ᱠᱩᱲᱤ, ᱤᱧ ᱢᱟ ᱥᱟᱨᱟ ᱜᱷᱟᱹᱲᱤ ᱜᱮ ᱛᱤᱨᱭᱳ ᱜᱮ ᱚᱨᱚᱝ ᱥᱟᱱᱟᱧᱟ᱾ ᱟᱪᱪᱷᱟᱧ ᱚᱨᱚᱝ ᱩᱛᱟᱹᱨᱮᱜᱼᱟ ᱛᱚᱵᱮ, ᱦᱮᱸ? ᱦᱳᱭ᱾ ᱚᱨᱚᱝ ᱤᱧ, ᱦᱮᱸ? ᱚᱨᱚᱝ ᱢᱟᱧ ᱚᱨᱚᱝᱟ, ᱞᱩᱦᱩᱠ ᱫᱚ ᱦᱟᱸᱜ ᱟᱞᱚᱢ ᱞᱩᱦᱩᱠᱟ, ᱦᱳᱭ? ᱪᱮᱫᱟᱜ ᱥᱮ ᱟᱢᱮᱢ ᱞᱩᱦᱩᱠ ᱠᱷᱟᱱ ᱤᱧ ᱟᱨᱦᱚᱸ ᱛᱤᱨᱭᱳ ᱚᱨᱚᱝ ᱤᱧ ᱦᱤᱲᱤᱧ ᱩᱛᱟᱹᱨᱟ᱾ ᱦᱳᱭ, ᱦᱩᱭᱱᱟ ᱥᱮ? ᱛᱚᱵᱮ᱾ ᱴᱷᱤᱠ ᱜᱮᱭᱟ, ᱦᱮᱸ? ᱥᱮᱨᱮᱧ ᱟᱸᱡᱚᱢ ᱠᱮᱜᱼᱟ? ᱦᱮᱸ᱾ ᱦᱮᱸ? ᱦᱳᱭ᱾ ᱚᱠᱟ ᱞᱮᱠᱟᱢ ᱵᱩᱡᱷᱟᱹᱣ ᱠᱮᱜᱼᱟ? ᱟᱹᱰᱤ ᱥᱤᱵᱤᱞ ᱜᱮ᱾ ᱤᱥ, ᱥᱤᱵᱤᱞ ᱜᱮ ᱥᱮ? ᱦᱳᱭ᱾ ᱢᱟᱱᱮ ᱚᱱᱮ ᱡᱮ ᱪᱤᱱᱤ ᱞᱟᱹᱰᱩ, ᱦᱮᱲᱮᱢ ᱞᱟᱹᱰᱩ, ᱨᱚᱥᱜᱩᱞᱟᱹ ᱠᱚ ᱡᱟᱦᱟᱸ ᱞᱮᱠᱟ ᱥᱤᱵᱤᱞ ᱵᱩᱡᱷᱟᱹᱜᱼᱟ, ᱚᱱᱠᱟ ᱥᱤᱵᱤᱞ ᱪᱮ ᱚᱱᱟ ᱠᱷᱚᱡ ᱦᱚᱸ ᱟᱨᱦᱚᱸ ᱫᱚᱢᱮ ᱥᱤᱵᱤᱞ? ᱚᱱᱟ ᱠᱷᱚᱱ ᱟᱹᱰᱤ ᱫᱚᱢᱮ ᱥᱤᱵᱤᱞ᱾ ᱟᱨᱦᱚᱸ ᱫᱚᱢᱮ ᱥᱤᱵᱤᱞ? ᱦᱳᱭ᱾ ᱵᱟᱯᱨᱮ᱾ ᱟᱪᱪᱷᱟ, ᱦᱳ, ᱴᱷᱤᱠ ᱜᱮᱭᱟ᱾ ᱛᱤᱨᱭᱳ ᱨᱟᱦᱟ ᱢᱟᱢ ᱠᱩᱥᱤ ᱠᱟᱣᱟᱫ ᱛᱤᱧᱟ᱾ ᱦᱚᱸ, ᱟᱹᱰᱤ ᱡᱳᱨ᱾ ᱟᱹᱰᱤ ᱡᱳᱨ ᱜᱮ ᱤᱧ ᱵᱩᱡᱷᱟᱹᱣ ᱠᱮᱜᱼᱟ᱾ ᱟᱪᱪᱷᱟ, ᱟᱢ ᱫᱚ ᱪᱮᱫ ᱛᱟᱢ ᱧᱩᱛᱩᱢ? ᱢᱟᱥᱮ ᱞᱟᱹᱭ ᱢᱮ᱾ ᱤᱧᱟᱹᱜ ᱧᱩᱛᱩᱢ ᱫᱚ ᱯᱟᱨᱚ᱾ ᱟᱨ ᱟᱢᱟᱜ ᱧᱩᱛᱩᱢ ᱫᱚ ᱪᱮᱫ? ᱥᱟᱹᱨᱤ ᱯᱟᱨᱚ? ᱦᱳᱭ᱾ ᱤᱧᱟᱹᱜ ᱧᱩᱛᱩᱢ ᱫᱚ ᱫᱷᱟᱨᱚ᱾ ᱢᱟᱱᱮ, ᱥᱟᱹᱨᱤ ᱥᱮ? ᱦᱳᱭ, ᱯᱩᱨᱟᱹ ᱫᱷᱟᱨᱚ ᱜᱮᱠᱚ ᱧᱩᱛᱩᱢ ᱠᱟᱹᱫᱤᱧᱟ᱾ ᱟᱨ ᱤᱧᱟᱹᱜ ᱵᱷᱤᱛᱨᱤ ᱧᱩᱛᱩᱢ, ᱵᱟᱦᱨᱮ ᱧᱩᱛᱩᱢ, ᱠᱩᱰᱟᱹᱢ ᱧᱩᱛᱩᱢ, ᱥᱟᱢᱟᱝ ᱧᱩᱛᱩᱢ, ᱡᱷᱚᱛᱚ ᱧᱩᱛᱩᱢ ᱤᱧ ᱫᱚ ᱫᱷᱟᱨᱚ ᱜᱮᱠᱚ ᱦᱚᱦᱚᱣᱟᱹᱧᱟ᱾ ᱤᱧ ᱦᱚᱸ ᱛᱤᱧ ᱯᱟᱨᱚ ᱜᱮ᱾ ᱟᱢ ᱦᱚᱸ ᱯᱟᱨᱚ ᱜᱮ᱾ ᱡᱟᱦᱟᱸ ᱥᱮᱱ ᱛᱮᱜᱮ ᱟᱢ ᱫᱚ ᱯᱟᱨᱚ ᱜᱮ᱾ ᱯᱟᱨᱚ ᱜᱮ, ᱦᱳᱭ᱾ ᱯᱟᱨᱚ ᱱᱟᱛᱮ ᱫᱷᱟᱨᱚ, ᱫᱷᱟᱨᱚ ᱯᱟᱨᱚ᱾ ᱟᱹᱰᱤ, ᱟᱹᱰᱤ ᱠᱚᱰᱟ ᱜᱟᱱᱚᱜᱼᱟ᱾ ᱯᱟᱨᱚ ᱫᱷᱟᱨᱚ ᱧᱩᱛᱩᱢ ᱴᱟ ᱡᱚᱢᱟᱜᱼᱟ᱾ ᱟᱪᱪᱷᱟ, ᱟᱫᱚ ᱟᱢ ᱫᱚ ᱠᱷᱟᱹᱞᱤ ᱧᱮᱧᱮᱞ ᱜᱮᱢ ᱦᱮᱡ ᱞᱮᱱᱟ? ᱱᱚᱣᱟ ᱵᱟᱜᱟᱱ ᱧᱮᱧᱮᱞ? ᱦᱳᱭ, ᱵᱟᱜᱟᱱ ᱧᱮᱧᱮᱞ ᱤᱧ ᱦᱮᱡ ᱞᱮᱱᱟ, ᱟᱫᱚ ᱟᱢᱟᱜ ᱛᱤᱨᱭᱳ ᱚᱨᱚᱝ ᱠᱟᱛᱮ ᱱᱚᱛᱮ ᱚᱨᱚᱝ ᱟᱸᱡᱚᱢ ᱛᱮ ᱱᱚᱛᱮᱢ ᱫᱟᱹᱲ ᱦᱮᱡ ᱮᱱᱟ? ᱦᱳᱭ᱾ ᱟᱪᱪᱷᱟ, ᱟᱫᱚ ᱛᱤᱱ ᱨᱮ ᱦᱩᱱᱟᱹᱝ ᱮᱢ ᱨᱩᱣᱟᱹᱲ? ᱨᱩᱣᱟᱹᱲ ᱫᱚ ᱱᱚᱣᱟ ᱵᱟᱜᱟᱱᱤᱧ ᱧᱮᱞ ᱯᱩᱨᱟᱹᱣ ᱞᱮᱠᱷᱟᱱ ᱜᱤᱧ ᱨᱩᱣᱟᱹᱲ ᱠᱚᱜᱼᱟ ᱦᱩᱱᱟᱹᱝ᱾ ᱧᱮᱞ ᱫᱚ ᱦᱟᱸᱜ ᱪᱮᱫ ᱠᱷᱟᱹᱛᱤᱨ ᱧᱮᱞ ᱫᱚ? ᱢᱟᱱᱮ ᱛᱤᱱᱟᱹᱜ ᱢᱟᱨᱟᱝ ᱦᱟᱨᱟᱭᱮᱱᱟ ᱚᱱᱟ ᱠᱷᱟᱹᱛᱤᱨ? ᱥᱮ ᱚᱠᱚᱭ ᱠᱚᱠᱚ ᱠᱩᱢᱵᱽᱲᱩᱭᱮᱫ ᱛᱟᱯᱮᱭᱟ ᱚᱱᱟ ᱠᱷᱟᱹᱛᱤᱨ ᱥᱮ ᱪᱮᱫ? ᱚᱠᱚᱭ ᱠᱚᱠᱚ ᱠᱩᱢᱵᱽᱲᱩ ᱮᱢᱟᱱᱟ ᱡᱩᱫᱤ᱾ ᱚᱦᱚ᱾ ᱟᱹᱰᱤ ᱵᱮᱥ ᱦᱟᱨᱟ ᱟᱠᱟᱱ ᱛᱟᱞᱮᱭᱟ ᱥᱮ ᱱᱚᱡᱚᱨ ᱞᱟᱜᱟᱜ ᱠᱟᱱ ᱛᱟᱞᱮᱭᱟ᱾ ᱟᱪᱪᱷᱟ, ᱟᱪᱪᱷᱟ, ᱱᱚᱡᱚᱨ ᱞᱟᱜᱟᱜ ᱠᱟᱱ ᱛᱟᱠᱚᱣᱟ᱾ ᱦᱳᱭ᱾ ᱟᱪᱪᱷᱟ, ᱚᱱᱠᱟ ᱠᱟᱛᱷᱟ ᱵᱟᱝ᱾ ᱟᱯᱮ ᱩᱱᱤ ᱟᱢᱤᱡ ᱠᱤᱥᱟᱹᱬ ᱫᱚ ᱫᱚᱢᱮ ᱰᱷᱮᱨ ᱱᱚᱝᱠᱟ ᱵᱟᱜᱟᱱ ᱦᱮᱱᱟᱜ ᱛᱟᱭᱟ ᱥᱮ ᱱᱚᱣᱟ ᱥᱩᱢᱩᱝ ᱜᱮ? ᱫᱚᱢᱮ ᱰᱷᱮᱨ ᱢᱮᱱᱟᱜ ᱛᱟᱭᱟ᱾ ᱟᱨᱦᱚᱸ ᱢᱮᱱᱟᱜ ᱛᱟᱭᱟ? ᱦᱚᱸ, ᱢᱮᱱᱟᱜ ᱛᱟᱭᱟ᱾ ᱵᱟᱯ ᱨᱮ, ᱫᱚᱢᱮ ᱠᱤᱥᱟᱹᱬᱟᱭ ᱥᱮ? ᱦᱚᱸ, ᱟᱹᱰᱤ ᱠᱤᱥᱟᱹᱬᱟᱭ, ᱚᱱᱟ ᱛᱮᱜᱮ ᱛᱚ ᱜᱤᱫᱽᱨᱟᱹ ᱠᱷᱚᱱ ᱱᱩᱱᱟᱹᱜ ᱥᱮᱬᱟ ᱦᱟᱨᱟ ᱠᱤᱫᱤᱧᱟ ᱠᱟᱹᱢᱤ ᱠᱟᱛᱮ᱾ ᱚᱦᱚ᱾ ᱡᱚᱢᱟᱜ ᱧᱩᱣᱟᱜ ᱨᱮ ᱠᱳᱱᱳ ᱚᱥᱩᱵᱤᱫᱷᱟ ᱜᱮ ᱵᱟᱹᱱᱩᱜᱼᱟ ᱥᱮ? ᱵᱟᱝ ᱜᱮ᱾ ᱦᱮᱸ? ᱟᱪᱪᱷᱟ, ᱟᱫᱚ ᱱᱚᱣᱟ ᱢᱟᱢ ᱧᱮᱞᱮᱜᱼᱟ, ᱤᱱᱟᱹ ᱛᱟᱭᱚᱢ ᱟᱨᱦᱚᱸ ᱮᱴᱟᱜ ᱵᱟᱜᱟᱱ ᱠᱚᱦᱚᱸ ᱟᱢ ᱜᱮᱢ ᱧᱮᱞ ᱵᱟᱲᱟᱭ ᱜᱮᱭᱟ? ᱦᱳᱭ, ᱤᱧ ᱜᱤᱧ ᱧᱮᱞᱟ᱾ ᱟᱢ ᱜᱮ? ᱟᱪᱪᱷᱟ, ᱫᱤᱱ ᱦᱤᱞᱳᱜ ᱮᱢ ᱦᱤᱡᱩᱜᱼᱟ ᱥᱮ ᱪᱮᱫ? ᱤᱧ ᱫᱚ ᱫᱤᱱ ᱜᱤᱧ ᱦᱤᱡᱩᱜᱼᱟ᱾ ᱫᱤᱱ ᱜᱮ? ᱟᱫᱚ ᱤᱧ ᱫᱚ ᱢᱮᱱᱠᱷᱟᱱ ᱫᱤᱱ ᱫᱚ ᱵᱟᱹᱧ ᱦᱮᱡ ᱟᱠᱟᱱᱟ᱾ ᱛᱚ ᱛᱮᱦᱮᱧ ᱜᱤᱧ ᱦᱮᱡ ᱟᱠᱟᱱᱟ, ᱟᱢ ᱥᱟᱞᱟᱜ ᱧᱮᱯᱮᱞ ᱦᱩᱭᱱᱟ᱾ ᱡᱩᱫᱤ ᱢᱟᱲᱟᱝ ᱠᱷᱚᱱᱤᱧ ᱦᱮᱡ ᱠᱚᱜᱼᱟ, ᱛᱚᱵᱮ ᱫᱚ ᱢᱟᱲᱟᱝ ᱨᱮᱞᱟᱝ ᱪᱤᱱᱦᱟᱹᱯ ᱠᱚᱜᱼᱟ ᱯᱟᱞᱮ, ᱵᱟᱥᱮ? ᱦᱳᱭ ᱥᱮ᱾ ᱟᱪᱪᱷᱟ᱾ ᱟᱪᱪᱷᱟ ᱯᱟᱨᱚ, ᱢᱤᱫᱴᱮᱱ ᱠᱟᱛᱷᱟᱧ ᱢᱮᱛᱟᱢᱟ, ᱦᱮᱸ? ᱦᱳᱭ᱾ ᱠᱟᱛᱷᱟ ᱫᱚ ᱦᱩᱭᱩᱜ ᱠᱟᱱᱟ, ᱛᱮᱦᱮᱧ ᱫᱷᱟᱹᱵᱤᱡ ᱛᱮ ᱤᱧᱟᱹᱜ ᱡᱤᱵᱚᱱ ᱨᱮ, ᱢᱟᱱᱮ, ᱤᱧᱟᱹᱜ ᱛᱤᱨᱭᱳ ᱨᱟᱦᱟ ᱟᱸᱡᱚᱢ ᱛᱮ, ᱢᱟᱱᱮ, ᱠᱩᱲᱤ ᱢᱟ ᱫᱩᱨᱮᱨ ᱠᱟᱛᱷᱟ, ᱢᱤᱫᱴᱟᱝ ᱥᱮᱛᱟ ᱦᱚᱸ ᱵᱟᱠᱚ ᱦᱮᱡ ᱟᱠᱟᱱᱟ᱾ ᱢᱮᱱᱠᱷᱟᱱ ᱟᱢ ᱡᱮ ᱫᱟᱹᱲ ᱠᱟᱛᱮᱢ ᱦᱮᱡ ᱮᱱᱟ ᱛᱤᱨᱭᱳ ᱨᱟᱦᱟ ᱟᱸᱡᱚᱢ ᱛᱮ, ᱚᱱᱟ ᱠᱟᱹᱴᱤᱡ ᱤᱧ ᱠᱟᱹᱴᱤᱡ ᱟᱹᱰᱤ, ᱢᱟᱱᱮ, ᱦᱟᱦᱟᱲᱟ ᱫᱷᱟᱨᱟᱧ ᱵᱩᱡᱷᱟᱹᱣᱮᱫᱼᱟ᱾ ᱪᱮᱫ ᱠᱷᱟᱹᱛᱤᱨ ᱠᱟᱹᱴᱤᱡ ᱮᱢ ᱞᱟᱹᱭ ᱥᱚᱫᱚᱨᱟ, ᱪᱤᱠᱟᱹᱛᱮ ᱱᱚᱰᱮᱢ ᱦᱮᱡ ᱮᱱᱟ, ᱱᱩᱱᱟᱹᱜ ᱪᱤᱠᱟᱹᱛᱮ ᱩᱱᱟᱹᱜ ᱥᱚᱲᱚᱢᱮᱢ ᱵᱩᱡᱷᱟᱹᱣ ᱠᱮᱜᱼᱟ, ᱩᱱᱟᱹᱜ ᱥᱤᱵᱤᱞ ᱪᱤᱠᱟᱹᱛᱮᱢ ᱵᱩᱡᱷᱟᱹᱣ ᱠᱮᱜᱼᱟ? ᱚᱦᱚ, ᱚᱱᱟ ᱠᱟᱛᱷᱟ ᱧᱚᱜ ᱥᱟᱱᱟᱭᱮᱫ ᱢᱮᱭᱟ? ᱦᱳᱭ, ᱦᱳᱭ᱾ ᱴᱷᱤᱠ ᱜᱮᱭᱟ, ᱛᱚᱵᱮᱧ ᱞᱟᱹᱭᱟᱢ ᱠᱟᱱᱟ᱾ ᱦᱮᱸ᱾ ᱱᱮᱛᱟᱨ ᱠᱚᱲᱟ ᱢᱟ ᱛᱩᱢᱫᱟᱜ ᱴᱟᱢᱟᱠ ᱨᱩ ᱦᱚᱸ ᱵᱟᱠᱚ ᱵᱟᱲᱟᱭᱟ᱾ ᱦᱳᱭ᱾ ᱟᱨ ᱰᱤᱡᱮ ᱛᱮᱠᱚ ᱮᱱᱮᱡᱟᱠᱚ, ᱥᱮᱨᱮᱧᱟᱠᱚ᱾ ᱦᱳᱭ, ᱦᱳᱭ᱾ ᱚᱱᱟ ᱛᱮᱜᱮ ᱯᱷᱟᱥᱴ ᱴᱟᱭᱤᱢ ᱛᱤᱨᱭᱳ ᱟᱲᱟᱝ ᱟᱸᱡᱚᱢ ᱠᱮᱜᱼᱟ ᱥᱮ, ᱚᱱᱟᱛᱮ ᱟᱢ ᱴᱷᱮᱱᱤᱧ ᱫᱟᱹᱲ ᱦᱮᱡ ᱮᱱᱟ᱾ ᱚᱦᱚ, ᱚᱱᱟ ᱠᱷᱟᱹᱛᱤᱨ ᱛᱚᱵᱮ ᱵᱟᱝ? ᱦᱳᱭ᱾ ᱢᱟᱱᱮ ᱟᱢ ᱡᱟᱦᱟᱱᱟᱜ ᱜᱮ ᱯᱟᱨᱚᱢ ᱞᱟᱹᱭ ᱠᱮᱫ, ᱟᱹᱰᱤ ᱠᱩᱥᱤᱧ ᱵᱩᱡᱷᱟᱹᱣ ᱠᱮᱜᱼᱟ ᱱᱚᱣᱟ ᱠᱟᱛᱷᱟᱢ ᱞᱟᱹᱭ ᱠᱮᱜᱼᱟ᱾ ᱥᱚᱛᱚ ᱥᱮ? ᱴᱷᱤᱠ ᱠᱟᱛᱷᱟᱢ ᱞᱟᱹᱭ ᱠᱮᱜᱼᱟ᱾ ᱮᱠᱪᱩᱭᱮᱞᱤ ᱥᱟᱹᱨᱤ ᱠᱟᱛᱷᱟ ᱜᱮ, ᱤᱧ ᱦᱚᱧ ᱵᱷᱟᱹᱵᱤ ᱵᱟᱲᱟᱭᱮᱜᱼᱟ, ᱱᱮᱛᱟᱨ ᱠᱚᱲᱟ ᱠᱚᱢᱟ ᱱᱚᱣᱟ ᱠᱚᱠᱚ ᱦᱤᱲᱤᱧ ᱥᱟᱹᱨᱤ ᱩᱛᱟᱹᱨ ᱠᱮᱜᱼᱟ᱾ ᱛᱤᱨᱭᱳ, ᱵᱟᱱᱟᱢ, ᱱᱚᱣᱟ ᱠᱚᱫᱚ ᱵᱟᱠᱚ ᱨᱩᱭᱮᱜᱼᱟ᱾ ᱤᱧ ᱦᱚᱸ ᱵᱟᱹᱧ ᱨᱩ ᱠᱮᱭᱟ, ᱪᱮᱫᱟᱜ ᱥᱮ ᱤᱧ ᱫᱚ ᱢᱤᱫᱴᱟᱝ ᱜᱩᱛᱤ ᱠᱚᱲᱟ ᱠᱟᱹᱱᱟᱹᱧ᱾ ᱟᱫᱚ ᱜᱩᱛᱤ ᱠᱚᱲᱟ ᱦᱤᱥᱟᱹᱵ ᱛᱮ ᱚᱱᱟ ᱠᱷᱟᱹᱛᱤᱨ ᱤᱧ ᱫᱚ ᱱᱚᱣᱟ ᱠᱚᱫᱚᱧ ᱟᱯᱱᱟᱨ ᱠᱟᱣᱜᱼᱟ᱾ ᱟᱨ ᱱᱚᱣᱟ ᱠᱚ ᱛᱤᱱ ᱡᱚᱠᱷᱚᱡ ᱤᱧ ᱚᱨᱚᱝ ᱜᱚᱫᱟ ᱥᱮ, ᱤᱧ ᱢᱟ ᱰᱟᱹᱝᱨᱤ ᱜᱩᱯᱤ ᱠᱚᱲᱟ, ᱰᱟᱹᱝᱨᱤ ᱜᱩᱯᱤᱧ ᱦᱤᱡᱩᱜᱼᱟ, ᱜᱩᱛᱤ ᱠᱚᱲᱟ ᱥᱮ᱾ ᱦᱳᱭ᱾ ᱟᱫᱚ ᱰᱟᱹᱝᱨᱤ ᱠᱚᱠᱚ ᱟᱫᱚᱜ ᱠᱷᱟᱱ ᱱᱚᱣᱟᱧ ᱚᱨᱚᱝ ᱜᱚᱫ ᱠᱷᱟᱱ ᱥᱟᱸᱜᱮ ᱥᱟᱝ ᱫᱟᱹᱲ ᱠᱟᱛᱮᱫ ᱠᱚ ᱦᱤᱡᱩᱜᱼᱟ᱾ ᱟᱨ ᱱᱚᱜᱼᱚ ᱱᱚᱣᱟ ᱟᱵᱚ ᱡᱩ ᱠᱟᱪᱟ ᱫᱷᱩᱛᱤ ᱠᱚ, ᱥᱟᱹᱲᱤ ᱠᱚᱦᱚᱸ ᱵᱟᱠᱚ ᱵᱟᱸᱫᱮᱜ ᱠᱟᱱᱟ ᱩᱱᱟᱹᱜ ᱫᱚ᱾ ᱱᱮᱛᱟᱨ ᱡᱷᱚᱛᱚ ᱢᱚᱰᱟᱨᱱ ᱯᱷᱮᱥᱚᱱ ᱪᱟᱵᱟᱭᱮᱱᱟ᱾ ᱦᱳᱭ᱾ ᱥᱟᱹᱨᱤ ᱥᱮ ᱵᱟᱝ? ᱟᱨ ᱟᱢᱟᱜ ᱦᱚᱸ ᱱᱚᱜᱼᱚ ᱱᱚᱣᱟ ᱠᱚ ᱥᱟᱹᱲᱤ ᱠᱚ ᱵᱟᱸᱫᱮ ᱧᱮᱞᱛᱮ ᱤᱧ ᱦᱚᱸ ᱫᱚᱢᱮ, ᱫᱚᱢᱮ ᱪᱮᱦᱨᱟ ᱜᱤᱧ ᱧᱮᱞᱮᱫ ᱢᱮᱭᱟ, ᱡᱟᱦᱟᱱᱟᱜ ᱜᱮᱢ ᱞᱟᱹᱭ ᱠᱮᱫ᱾ ᱮᱜᱮᱨ ᱠᱤᱫᱤᱧᱮᱢ, ᱟᱹᱲᱤᱥ ᱠᱤᱫᱤᱧᱮᱢ, ᱨᱚᱦᱮᱫ ᱠᱤᱫᱤᱧᱮᱢ, ᱠᱩᱥᱤᱭᱟᱫᱤᱧ ᱵᱟᱢ ᱠᱩᱥᱤᱭᱟᱫᱤᱧ, ᱠᱤᱱᱛᱩ ᱤᱧᱟᱹᱜ ᱢᱚᱱᱮ ᱠᱟᱛᱷᱟᱧ ᱞᱟᱹᱭ ᱥᱚᱫᱚᱨ ᱩᱛᱟᱹᱨᱮᱜᱼᱟ, ᱟᱹᱰᱤ ᱪᱮᱦᱨᱟ ᱜᱤᱧ ᱧᱮᱞᱮᱫ ᱢᱮᱭᱟ᱾ ᱥᱟᱹᱨᱤ ᱥᱮ? ᱦᱳᱭ, ᱥᱟᱹᱨᱤ ᱜᱮ᱾ ᱟᱪᱪᱷᱟ᱾ ᱦᱮᱸ᱾ ᱟᱢᱟᱜ ᱛᱤᱨᱭᱳ ᱟᱲᱟᱝ ᱟᱸᱡᱚᱢ ᱛᱮ ᱡᱩᱫᱤ ᱩᱱᱠᱩ ᱰᱟᱝᱨᱤ ᱠᱚ ᱦᱤᱡᱩᱜ ᱠᱟᱱᱟ, ᱦᱳᱭ᱾ ᱛᱚᱵᱮ ᱟᱹᱛᱤᱧᱮᱫ ᱠᱚ ᱪᱤᱠᱟᱹᱛᱮ? ᱟᱨ ᱞᱟᱡ ᱪᱤᱠᱟᱹᱛᱮ ᱵᱤᱜ ᱠᱟᱱ ᱛᱟᱠᱚ ᱛᱮ ᱚᱲᱟᱜ ᱮᱢ ᱤᱫᱤᱭᱮᱫ ᱠᱚᱣᱟ? ᱚᱦᱚ, ᱚᱱᱟ ᱠᱟᱛᱷᱟ ᱵᱟᱰᱟᱭ ᱥᱟᱱᱟᱭᱮᱫ ᱢᱮᱭᱟ ᱵᱟᱝ? ᱦᱳᱭ᱾ ᱢᱮᱱᱫᱚ ᱠᱟᱛᱷᱟ ᱫᱚ ᱦᱩᱭᱩᱜ ᱠᱟᱱᱟ, ᱥᱟᱨᱟ ᱜᱷᱟᱹᱲᱤ ᱫᱚ ᱵᱟᱠᱚ ᱦᱤᱡᱩᱜᱼᱟ᱾ ᱩᱱᱠᱩ ᱰᱟᱹᱝᱨᱤ ᱵᱟᱠᱷᱨᱟ ᱫᱚ ᱤᱧᱟᱹᱜ ᱱᱚᱣᱟ ᱚᱨᱚᱝ ᱫᱚ ᱵᱷᱮᱜᱟᱨ ᱧᱚᱜ ᱜᱮᱭᱟ᱾ ᱚᱦᱚ᱾ ᱢᱟᱱᱮ ᱱᱤᱛ ᱡᱟᱦᱟᱸ ᱞᱮᱠᱟᱧ ᱚᱨᱚᱝ ᱠᱮᱜᱼᱟ, ᱟᱢᱮᱢ ᱫᱟᱹᱲ ᱦᱮᱡ ᱮᱱᱟ᱾ ᱦᱳᱭ᱾ ᱚᱱᱠᱟ ᱚᱨᱚᱝ ᱛᱮᱫᱚ ᱩᱱᱠᱩ ᱫᱚ ᱵᱟᱠᱚ ᱦᱤᱡᱩᱜᱼᱟ᱾ ᱩᱱᱠᱩ ᱰᱟᱹᱝᱨᱤ ᱚᱨᱚᱝ ᱵᱷᱮᱜᱟᱨ ᱜᱮᱭᱟ, ᱥᱩᱠᱨᱤ ᱚᱨᱚᱝ ᱵᱷᱮᱜᱟᱨ ᱜᱮᱭᱟ, ᱟᱨᱦᱚᱸ ᱢᱮᱨᱚᱢ ᱚᱨᱚᱝ ᱦᱚᱸ ᱵᱷᱮᱜᱟᱨ ᱜᱮᱭᱟ᱾ ᱩᱱᱠᱩ ᱵᱟᱠᱷᱨᱟ ᱫᱚ ᱤᱧ ᱫᱚ ᱵᱷᱮᱜᱟᱨ ᱵᱷᱮᱜᱟᱨᱤᱧ ᱚᱨᱚᱝᱟ, ᱵᱩᱡᱷᱟᱹᱣ ᱥᱮ? ᱜᱩᱛᱤ ᱠᱚᱲᱟ ᱠᱟᱹᱱᱟᱹᱧ ᱥᱮ, ᱤᱱᱟᱹᱜ ᱢᱟ ᱴᱮᱞᱮᱱᱴ ᱢᱮᱱᱟᱜ ᱜᱮᱛᱤᱧᱟ, ᱵᱩᱡᱷᱟᱹᱣ? ᱟᱫᱚ ᱚᱞ ᱜᱮᱥᱮᱱ ᱵᱟᱹᱧ ᱚᱞ ᱯᱟᱲᱦᱟᱣ ᱟᱠᱟᱱᱟ, ᱢᱮᱱᱠᱷᱟᱱ ᱤᱱᱟᱹᱜ ᱫᱚ ᱚᱨᱚᱝ ᱨᱮᱱᱟᱜ ᱴᱮᱠᱱᱤᱠ ᱫᱩᱧ ᱵᱟᱲᱟᱭ ᱜᱮᱭᱟ᱾ ᱢᱟᱱᱮ ᱦᱟᱱᱛᱮ ᱱᱟᱛᱮ ᱠᱟᱹᱴᱤᱡ ᱚᱨᱚᱝ ᱵᱟᱲᱟ ᱠᱟᱛᱮᱫ ᱚᱠᱚᱭᱤᱧ ᱫᱟᱹᱲ ᱦᱮᱡ ᱦᱚᱪᱚ, ᱚᱱᱟ ᱯᱷᱤᱞᱢ ᱧᱮᱞ ᱠᱟᱜ ᱟᱢ, ᱚᱱᱟ ᱯᱟᱹᱦᱤᱞ ᱚᱱᱟ ᱴᱟᱨᱡᱚᱱ ᱯᱷᱤᱞᱢ ᱧᱮᱞ ᱠᱟᱜ ᱟᱢ? ᱦᱤᱱᱫᱤ ᱯᱷᱤᱞᱢ ᱢᱤᱫᱴᱟᱝ, ᱚᱱᱟ ᱯᱷᱤᱞᱢ ᱨᱮ ᱚᱠᱟ ᱞᱮᱠᱟ ᱩᱱᱤ ᱵᱤᱨ ᱨᱮ ᱛᱟᱦᱮᱸ ᱠᱚᱜ ᱫᱚᱭ ᱴᱟᱨᱡᱚᱱ ᱡᱟᱦᱟᱸ ᱞᱮᱠᱟᱭ ᱦᱚᱦᱚᱭᱟ, ᱦᱟᱹᱛᱤ ᱠᱚ ᱦᱤᱡᱩᱜᱼᱟ, ᱛᱟᱹᱨᱩᱵ ᱠᱚᱠᱚ ᱦᱤᱡᱩᱜᱼᱟ, ᱚᱱᱠᱟ ᱜᱮ ᱤᱧᱟᱹᱜ ᱚᱨᱚᱝ ᱨᱮᱱᱟᱜ ᱦᱚᱸ ᱚᱱᱠᱟ ᱢᱤᱫᱴᱟᱝ ᱦᱮᱱᱟᱜᱼᱟ, ᱥᱤᱥᱴᱮᱢ ᱦᱮᱱᱟᱜ ᱛᱤᱧᱟ᱾ ᱚᱱᱠᱟᱧ ᱚᱨᱚᱝ ᱞᱮᱠᱷᱟᱱ ᱩᱱᱠᱩ ᱠᱚ ᱦᱤᱡᱩᱜᱼᱟ, ᱥᱟᱨᱟ ᱜᱷᱟᱹᱲᱤ ᱫᱚ ᱵᱟᱝᱟ, ᱡᱟᱦᱟᱸ ᱛᱤᱥ ᱠᱚᱨᱮ, ᱡᱟᱦᱟᱸ ᱛᱤᱨᱮ ᱠᱚ ᱟᱫ ᱠᱚᱜᱼᱟ, ᱤᱱᱟᱹ ᱚᱠᱛᱚ ᱨᱮ᱾ ᱵᱩᱡᱷᱟᱹᱣ ᱠᱮᱜᱼᱟ? ᱦᱳᱭ᱾ ᱦᱳᱭ᱾ ᱯᱮᱲᱟ ᱫᱟᱫᱟ, ᱦᱮᱸ᱾ ᱟᱢ ᱫᱚ ᱜᱟᱯᱟ ᱫᱚ ᱚᱠᱟ ᱥᱮᱱᱮᱢ ᱪᱟᱞᱟᱜᱼᱟ? ᱜᱟᱯᱟ? ᱦᱮᱸ᱾ ᱜᱩᱛᱤ ᱠᱚᱲᱟᱢ ᱠᱩᱞᱤᱭᱮᱭᱟ ᱚᱠᱟ ᱥᱮᱱᱮᱢ ᱪᱟᱞᱟᱜᱼᱟ? ᱛᱷᱚᱲᱤ ᱤᱧ ᱫᱚ ᱵᱟᱡᱟᱨ ᱥᱮᱱ ᱫᱩᱧ ᱪᱟᱞᱟᱜᱼᱟ ᱦᱟᱸᱜ᱾ ᱛᱚᱵᱮ ᱢᱤᱫᱴᱤᱡ ᱠᱟᱛᱷᱟᱧ ᱢᱮᱛᱟᱢᱟ᱾ ᱪᱮᱫ ᱢᱟᱥᱮ ᱞᱟᱹᱭ ᱢᱮ? ᱜᱟᱯᱟ ᱦᱚᱸ ᱱᱚᱛᱮ ᱜᱮ ᱰᱟᱝᱨᱤ ᱟᱲᱟᱜ ᱟᱹᱜᱩ ᱠᱟᱜ ᱢᱮ᱾ ᱱᱚᱛᱮ ᱜᱮ? ᱦᱳᱭ᱾ ᱜᱟᱯᱟ ᱦᱚᱸ ᱰᱟᱝᱨᱤ ᱟᱹᱜᱩ ᱠᱟᱛᱮ ᱱᱚᱛᱮ ᱜᱤᱧ ᱦᱤᱡᱩᱜᱼᱟ? ᱦᱳᱭ᱾ ᱦᱮᱸ? ᱦᱳᱭ᱾ ᱟᱫᱚ ᱦᱮᱡ ᱫᱩᱧ ᱦᱤᱡᱩᱜᱼᱟ, ᱟᱫᱚ ᱜᱷᱟᱥ ᱠᱚᱜᱮ ᱦᱟᱸᱜ ᱛᱤᱱᱟᱹᱜ ᱛᱮᱦᱮᱧ ᱠᱚ ᱡᱚᱢ ᱪᱟᱵᱟ ᱠᱟᱜᱼᱟ, ᱜᱟᱯᱟ ᱟᱨᱦᱚᱸ ᱠᱚ ᱧᱟᱢᱟ ᱵᱟᱠᱚ ᱧᱟᱢᱟ, ᱟᱫᱚ ᱪᱮᱫ ᱞᱟᱹᱠᱛᱤ ᱛᱟᱦᱮᱸ ᱠᱟᱱᱟ? ᱞᱟᱹᱠᱛᱤ ᱫᱚ ᱟᱫᱚ ᱨᱚᱯᱚᱲ ᱵᱟᱲᱟ ᱠᱟᱜᱼᱟ ᱞᱟᱝ ᱦᱩᱱᱟᱹᱝ᱾ ᱚᱦᱚ, ᱚᱱᱟ ᱵᱟᱠᱷᱨᱟ ᱜᱮ? ᱦᱳᱭ᱾ ᱚᱱᱟ ᱵᱟᱠᱷᱨᱟ ᱠᱷᱟᱱ ᱫᱚ ᱤᱧ ᱫᱚ ᱥᱮᱛᱟᱜ ᱨᱮᱦᱚᱸᱧ ᱦᱤᱡᱩᱜᱼᱟ᱾ ᱚᱱᱠᱟ ᱡᱩᱫᱤ ᱟᱢᱮᱢ ᱞᱟᱹᱭ ᱠᱷᱟᱱ ᱫᱚ ᱛᱮᱦᱮᱧ ᱧᱤᱫᱟᱹ ᱦᱚᱸ ᱱᱚᱛᱮ ᱨᱮᱜᱤᱧ ᱵᱟᱥᱟᱜᱼᱟ᱾ ᱢᱟᱱᱮ ᱟᱢᱮᱢ ᱞᱟᱹᱭᱮᱜᱼᱟ ᱡᱮ ᱜᱟᱯᱟ ᱟᱨᱦᱚᱸ ᱱᱚᱝᱠᱟ ᱜᱮᱞᱟᱝ ᱨᱚᱯᱚᱲᱟ ᱛᱚ? ᱦᱳᱭ᱾ ᱟᱫᱚ ᱟᱢ ᱫᱚ ᱫᱤᱱ ᱜᱮ ᱟᱨᱦᱚᱸ ᱜᱟᱯᱟ ᱦᱚᱸᱢ ᱦᱤᱡᱩᱜ ᱛᱮ ᱱᱚᱛᱮ? ᱦᱳᱭ, ᱢᱟᱱᱮ ᱟᱢᱟᱜ ᱨᱟᱦᱟ ᱟᱸᱡᱚᱢ ᱠᱷᱟᱹᱛᱤᱨ ᱥᱮ ᱤᱧ ᱱᱚᱰᱮ ᱜᱤᱧ ᱦᱤᱡᱩᱜᱼᱟ᱾ ᱱᱚᱰᱮ ᱟᱫᱚᱢ ᱦᱮᱡ ᱠᱟᱛᱮ ᱮᱢ ᱱᱚᱰᱮᱢ ᱛᱤᱸᱜᱩ ᱠᱚᱜᱼᱟ ᱟᱨᱦᱚᱸᱢ ᱛᱟᱺᱜᱤ ᱠᱟᱹᱧᱟ᱾ ᱦᱳᱭ᱾ ᱛᱟᱺᱜᱤ ᱵᱟᱝ ᱦᱩᱭᱩᱜᱼᱟ, ᱤᱧ ᱜᱮ ᱢᱟᱲᱟᱝ ᱨᱮ ᱥᱮᱴᱮᱨ ᱠᱟᱛᱮ ᱤᱧ ᱥᱮᱴᱮᱨ ᱠᱚᱜᱼᱟ ᱱᱚᱰᱮ᱾ ᱟᱪᱪᱷᱟ ᱫᱷᱟᱨᱟ ᱫᱟ, ᱦᱮᱸ? ᱟᱨ ᱢᱤᱫᱴᱤᱡ ᱠᱟᱛᱷᱟᱧ ᱢᱮᱛᱟᱢᱟ, ᱟᱸᱡᱚᱢ ᱛᱤᱧᱟ? ᱢᱤᱫᱴᱟᱝ ᱫᱚ ᱪᱮᱫ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ, ᱡᱟᱦᱟᱸ ᱛᱤᱱᱟᱹᱜ ᱮᱢ ᱞᱟᱹᱭ ᱨᱮᱦᱚᱸ ᱱᱩᱭ ᱯᱟᱨᱚ ᱵᱟᱠᱷᱨᱟ ᱫᱷᱟᱨᱚ ᱫᱚᱭ ᱟᱸᱡᱚᱢ ᱜᱮᱭᱟ᱾ ᱟᱢ ᱥᱟᱞᱟᱜ ᱨᱚᱯᱚᱲ ᱠᱟᱛᱮ, ᱟᱢᱟᱜ ᱛᱤᱨᱭᱳ ᱟᱲᱟᱝ ᱟᱸᱡᱚᱢ ᱠᱟᱛᱮ, ᱤᱧᱟᱹᱜ ᱢᱚᱱᱮ ᱨᱮ ᱡᱟᱦᱟᱸ ᱫᱩᱠ ᱠᱚᱥᱴᱚ ᱛᱟᱦᱮᱸ ᱠᱟᱱᱟ ᱥᱮ, ᱡᱷᱚᱛᱚ ᱢᱮᱴᱟᱣ ᱪᱟᱵᱟᱭᱮᱱᱟ᱾ ᱢᱟᱱᱮ ᱡᱷᱚᱛᱚ ᱚᱴᱟᱝ ᱮᱱᱟ? ᱦᱮᱸ᱾ ᱮ ᱵᱟᱯ ᱨᱮ᱾ ᱚᱦᱚ, ᱚᱱᱟ ᱠᱷᱟᱹᱛᱤᱨ ᱜᱮ ᱛᱚᱵᱮ ᱟᱢ ᱫᱚ ᱜᱟᱯᱟ ᱦᱚᱸ ᱦᱤᱡᱩᱜ ᱮᱢ ᱞᱟᱹᱭᱟᱹᱧ ᱠᱟᱱᱟ ᱵᱟ? ᱦᱳᱭ᱾ ᱚᱦᱚ, ᱴᱷᱤᱠ ᱜᱮᱭᱟ ᱛᱚᱵᱮ, ᱟᱢ ᱡᱩᱫᱤ ᱡᱚᱠᱷᱚᱱ ᱤᱧᱟᱹᱜ ᱛᱤᱨᱭᱳ ᱨᱟᱦᱟ ᱟᱸᱡᱚᱢ ᱛᱮ ᱤᱧ ᱥᱟᱞᱟᱜ ᱨᱚᱯᱚᱲ ᱠᱟᱛᱮ ᱟᱢᱟᱜ ᱢᱚᱱᱮ ᱡᱤᱣᱤ ᱨᱮᱱᱟᱜ ᱠᱚᱥᱴᱚ ᱚᱴᱟᱝᱚᱜ ᱠᱟᱱ ᱛᱟᱢᱟ, ᱛᱚᱵᱮ ᱫᱚ ᱫᱤᱱ ᱦᱤᱞᱳᱜ ᱤᱧ ᱦᱤᱡᱩᱜᱼᱟ, ᱱᱚᱝᱠᱟ ᱞᱟᱝ ᱠᱟᱛᱷᱟᱜᱼᱟ᱾ ᱦᱮᱸ? ᱪᱤᱞᱤ? ᱩᱱᱤ ᱦᱟᱲᱟᱢ ᱦᱤᱡᱩᱜ ᱠᱟᱱᱟᱭ, ᱠᱤᱥᱟᱹᱬ ᱜᱚᱢᱠᱮ᱾ ᱩᱱᱤ ᱫᱚ ᱟᱢᱤᱡ ᱠᱤᱥᱟᱹᱬ ᱦᱟᱲᱟᱢ ᱠᱟᱱᱟᱭ? ᱦᱳᱭ, ᱩᱱᱤ ᱱᱚᱛᱮ ᱦᱤᱡᱩᱜ ᱠᱟᱱ ᱫᱚᱭ? ᱦᱳᱭ, ᱦᱳᱭ᱾ ᱛᱚᱵᱮ ᱪᱮᱫ ᱪᱤᱠᱟᱹ ᱦᱩᱭᱩᱜᱼᱟ? ᱛᱮᱦᱮᱧ ᱫᱚ ᱪᱟᱞᱟᱜ ᱠᱟᱱᱟ᱾ ᱩᱴᱷᱟᱹᱜ ᱟᱢ ᱛᱚᱵᱮ? ᱦᱚᱸ, ᱩᱴᱷᱟᱹᱜ᱾ ᱛᱚᱵᱮ ᱜᱟᱯᱟ ᱚᱱᱮ ᱚᱱᱠᱟ ᱠᱟᱛᱷᱟ ᱛᱟᱦᱮᱱᱟ, ᱦᱮᱸ? ᱦᱳᱭ᱾ ᱢᱟ ᱛᱚᱵᱮ ᱥᱮᱱᱚᱜ ᱢᱮ, ᱦᱮᱸ? ᱦᱚᱸ᱾ ᱵᱟᱭ ᱵᱟᱭ ᱢᱟ᱾ ᱵᱟᱭ ᱵᱟᱭ᱾ ᱳᱭ! ᱳᱭ! ᱳᱭ ᱵᱟᱹᱵᱩ, ᱚᱠᱚᱭᱟ? ᱤᱧ ᱜᱮ, ᱤᱧ ᱜᱮ᱾ ᱱᱚᱰᱮ ᱫᱚ ᱪᱮᱫ ᱮᱢ ᱪᱤᱠᱟᱹᱭᱟ? ᱯᱟᱞᱮᱢ ᱠᱩᱢᱵᱽᱲᱩᱭᱮᱫᱼᱟ ᱱᱚᱣᱟ? ᱵᱟᱝ, ᱜᱚᱝᱠᱮ, ᱠᱟᱛᱷᱟ ᱟᱸᱡᱚᱢ ᱵᱤᱱ, ᱤᱧ ᱫᱚ ᱠᱩᱢᱵᱽᱲᱩ ᱫᱚ ᱵᱟᱝ ᱠᱟᱹᱱᱟᱹᱧ, ᱡᱮ ᱵᱩᱠᱲᱩ ᱦᱚᱸ ᱵᱟᱝ ᱠᱟᱹᱱᱟᱹᱧ᱾ ᱟᱫᱚ? ᱤᱧ ᱫᱚ ᱱᱚᱰᱮ ᱠᱟᱹᱴᱤᱡ ᱤᱧ ᱡᱤᱨᱟᱹᱣ ᱧᱚᱜ ᱞᱮᱱᱟ᱾ ᱟᱪᱪᱷᱟ, ᱡᱩᱫᱤᱢ ᱡᱤᱨᱟᱹᱣ ᱠᱟᱱᱟ, ᱢᱮᱱᱠᱷᱟᱱ ᱫᱚ ᱢᱟᱨᱟᱝ ᱧᱚᱜᱟᱜ ᱫᱟᱨᱮ ᱧᱮᱞ ᱠᱟᱛᱮ ᱫᱟᱨᱮ ᱩᱢᱩᱞ ᱨᱮ ᱵᱟᱢ ᱡᱤᱨᱟᱹᱜ ᱠᱟᱱᱟ? ᱟᱫᱚ ᱠᱟᱛᱷᱟ ᱦᱩᱭᱩᱜ ᱠᱟᱱᱟ, ᱤᱧ ᱫᱚ ᱰᱟᱹᱝᱨᱤ ᱜᱩᱯᱤ ᱦᱚᱲ ᱠᱟᱹᱱᱟᱹᱧ, ᱰᱟᱹᱝᱨᱤᱧ ᱟᱹᱜᱩ ᱠᱟᱜ ᱠᱚᱣᱟ, ᱚᱱᱮ ᱚᱱᱛᱮ ᱨᱮᱠᱚ ᱟᱹᱛᱤᱧᱮᱜᱼᱟ ᱰᱟᱹᱝᱨᱤ, ᱟᱫᱚ ᱠᱟᱹᱴᱤᱡ ᱤᱧ ᱡᱤᱨᱟᱹᱣ ᱧᱚᱜ ᱟᱠᱟᱱᱟ᱾ ᱟᱪᱪᱷᱟ, ᱡᱤᱨᱟᱹᱣ ᱠᱷᱟᱱᱮᱢ ᱡᱤᱨᱟᱹᱜᱼᱟ, ᱢᱟᱱᱮ ᱢᱟᱨᱟᱝ ᱧᱚᱜᱟᱜ ᱫᱟᱨᱮ ᱵᱩᱴᱟᱹ ᱨᱮᱢ ᱡᱤᱨᱟᱹᱣ ᱠᱚᱜᱼᱟ᱾ ᱱᱚᱣᱟ ᱪᱮᱫ ᱨᱮᱢ ᱡᱤᱨᱟᱹᱜ ᱠᱟᱱᱟᱢ ᱴᱷᱤᱠᱟᱹ ᱟᱠᱟᱫᱼᱟᱢ? ᱱᱚᱣᱟ ᱪᱮᱫ ᱠᱟᱱᱟ? ᱪᱮᱫ ᱠᱟᱱᱟ ᱤᱧ ᱢᱟ ᱵᱟᱹᱧ ᱵᱟᱰᱟᱭᱟ, ᱱᱤᱱᱟᱹᱜ ᱤᱧ ᱵᱟᱰᱟᱭᱟ ᱵᱟᱜᱟᱱ ᱠᱟᱱᱟ᱾ ᱟᱪᱪᱷᱟ, ᱟᱹᱵᱤᱱ ᱚᱠᱚᱭ ᱠᱟᱱᱟ ᱵᱤᱱ ᱞᱟᱹᱭ ᱵᱤᱱ? ᱤᱧ ᱚᱠᱚᱭ ᱠᱟᱹᱱᱟᱹᱧ? ᱤᱧᱟᱹᱜ ᱡᱟᱭᱜᱟ ᱨᱮ ᱟᱹᱵᱤᱱ ᱦᱚᱸ ᱰᱟᱹᱝᱨᱤ ᱜᱩᱯᱤ ᱜᱮᱵᱤᱱ ᱦᱮᱡ ᱟᱠᱟᱱᱟ? ᱭᱟ, ᱤᱧ ᱫᱚ ᱱᱚᱣᱟ ᱵᱟᱜᱟᱱ ᱨᱤᱱᱤᱡ ᱢᱟᱹᱞᱤᱠ ᱠᱟᱹᱱᱟᱹᱧ᱾ ᱳᱦ, ᱢᱟᱹᱞᱤᱠ᱾ ᱜᱚᱝᱠᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱫᱚ ᱠᱟᱹᱴᱤᱡ ᱤᱧ ᱡᱤᱨᱟᱹᱣ ᱧᱚᱜ ᱞᱮᱱᱟ᱾ ᱡᱤᱨᱟᱹᱣ ᱠᱷᱟᱱᱮᱢ ᱡᱤᱨᱟᱹᱜᱼᱟ, ᱦᱟᱱᱛᱮ ᱨᱮ ᱡᱤᱨᱟᱹᱜ ᱢᱮ᱾ ᱱᱚᱣᱟ ᱪᱮᱫ ᱠᱟᱱᱟᱢ ᱵᱟᱰᱟᱭᱟ? ᱪᱮᱫ ᱠᱟᱱ ᱛᱮ? ᱱᱚᱣᱟ ᱫᱚ ᱫᱷᱚᱱᱚᱥᱛᱚᱨᱤ ᱠᱟᱱᱟ, ᱟᱹᱰᱤ ᱢᱟᱨᱟᱝ ᱡᱤᱱᱤᱥ ᱠᱟᱱᱟ ᱱᱚᱣᱟ ᱫᱚ᱾ ᱟᱹᱰᱤ ᱫᱟᱢ ᱡᱤᱱᱤᱥ᱾ ᱟᱹᱰᱤ ᱫᱟᱢ ᱡᱤᱱᱤᱥ ᱠᱟᱱᱟ᱾ ᱫᱷᱚᱱᱚᱥᱛᱚᱨᱤ ᱥᱮ ᱪᱮᱫ ᱠᱚᱵᱤᱱ ᱞᱟᱹᱭᱮᱜᱼᱟ? ᱵᱟᱪᱠᱚᱢ ᱵᱟᱵᱮᱨ ᱞᱮᱠᱟᱧ ᱧᱮᱞᱮᱫ ᱫᱚ᱾ ᱭᱟ, ᱟᱢ ᱫᱚ ᱵᱟᱪᱠᱚᱢ ᱵᱟᱵᱮᱨ ᱞᱮᱠᱟᱢ ᱧᱮᱞᱟ᱾ ᱟᱞᱮ ᱰᱟᱹᱦᱤ ᱨᱮᱦᱚᱸ ᱱᱚᱣᱟ ᱢᱟ ᱢᱮᱱᱟᱜ᱾ ᱚᱱᱟ ᱫᱚ ᱵᱟᱝ ᱠᱟᱱᱟ ᱱᱚᱣᱟ ᱫᱚ᱾ ᱟᱫᱚ ᱪᱮᱫ ᱠᱟᱱᱟ? ᱱᱚᱣᱟ ᱫᱚ ᱫᱷᱚᱱᱩᱥᱛᱚᱨᱤ ᱠᱟᱱᱟ᱾ ᱱᱚᱣᱟ ᱫᱚ ᱟᱪᱪᱷᱟ, ᱟᱪᱪᱷᱟ᱾ ᱵᱩᱡᱷᱟᱹᱣ ᱠᱮᱜᱼᱟᱢ? ᱮᱴᱟᱜ ᱨᱚᱠᱚᱢ ᱡᱤᱱᱤᱥ ᱠᱟᱱᱟ᱾ ᱮᱴᱟᱜ ᱨᱚᱠᱚᱢ ᱡᱤᱱᱤᱥ ᱠᱟᱱᱟ᱾ ᱵᱟᱪᱠᱚᱢ ᱫᱚ ᱵᱟᱝ ᱠᱟᱱᱟ᱾ ᱵᱟᱪᱠᱚᱢ ᱞᱮᱠᱟ ᱧᱮᱞᱚᱜᱼᱟ, ᱠᱤᱱᱛᱩ ᱵᱟᱪᱠᱚᱢ ᱫᱚ ᱵᱟᱝ ᱠᱟᱱᱟ᱾ ᱟᱪᱪᱷᱟ, ᱴᱷᱤᱠ ᱜᱮᱭᱟ᱾ ᱱᱚᱣᱟ ᱫᱚ ᱟᱹᱵᱤᱱᱟᱜ ᱵᱟᱜᱟᱱ ᱠᱟᱱᱟ? ᱟᱹᱞᱤᱧᱟᱜ ᱵᱟᱜᱟᱱ ᱠᱟᱱᱟ, ᱟᱹᱰᱤ ᱫᱟᱢᱟᱱ ᱡᱤᱱᱤᱥ ᱠᱟᱱᱟ᱾ ᱦᱳᱭ, ᱟᱫᱚ ᱜᱚᱝᱠᱮ, ᱰᱟᱹᱝᱨᱤ ᱜᱩᱯᱤ ᱦᱚᱲ ᱥᱮ ᱞᱟᱸᱜᱟ ᱧᱚᱜ ᱞᱤᱧ ᱵᱩᱡᱷᱟᱹᱣ ᱠᱮᱫ ᱛᱮᱞᱤᱧ ᱡᱤᱨᱟᱹᱣ ᱧᱚᱜ ᱞᱮᱱᱟ᱾ ᱴᱷᱤᱠ ᱜᱮᱭᱟ᱾ ᱤᱧ ᱫᱩᱧ ᱢᱮᱱᱮᱫᱼᱟ ᱯᱟᱞᱮᱱ ᱱᱚᱣᱟ ᱫᱚᱢ ᱠᱩᱢᱵᱽᱲᱩᱭᱮᱫᱼᱟ᱾ ᱵᱟᱝᱟ, ᱠᱩᱢᱵᱽᱲᱩ ᱵᱩᱠᱲᱩ ᱟᱹᱞᱤᱧ ᱫᱚ ᱵᱟᱝ ᱠᱟᱱᱟᱞᱤᱧ᱾ ᱴᱷᱤᱠ ᱜᱮᱭᱟ, ᱞᱤᱧ ᱥᱮᱱᱚᱜ ᱠᱟᱱᱟ ᱟᱹᱞᱤᱧ ᱫᱚ᱾ ᱟᱪᱪᱷᱟ, ᱴᱷᱤᱠ ᱜᱮᱭᱟ᱾ ᱮ ᱵᱟᱹᱵᱩ᱾ ᱦᱮᱸ᱾ ᱟᱪᱪᱷᱟ, ᱱᱚᱛᱮ ᱨᱮ ᱢᱤᱫᱴᱟᱝ ᱠᱩᱲᱤ ᱜᱤᱫᱽᱨᱟᱹᱢ ᱧᱮᱞ ᱞᱮᱫᱮ ᱛᱟᱦᱮᱸᱫ? ᱠᱩᱲᱤ ᱜᱤᱫᱽᱨᱟᱹ ᱟᱫ ᱟᱠᱟᱱ ᱛᱟᱯᱮᱭᱟᱭ? ᱢᱟᱱᱮ ᱱᱤᱱ ᱢᱟᱨᱟᱝ ᱤᱡ? ᱤᱧ ᱢᱟᱨᱟᱝ ᱤᱡ ᱫᱚ ᱵᱟᱝᱟ᱾ ᱟᱫᱚ? ᱛᱤᱱ ᱢᱟᱨᱟᱝ ᱤᱡ? ᱢᱟᱨᱟᱝ ᱤᱡ? ᱢᱟᱱᱮ ᱱᱤᱱ ᱢᱟᱨᱟᱝ? ᱤᱧ ᱢᱟᱨᱟᱝ ᱤᱡ ᱫᱚ ᱵᱟᱝᱟ᱾ ᱟᱫᱚ ᱟᱨᱦᱚᱸ ᱢᱟᱨᱟᱝ? ᱟᱨᱦᱚᱸ ᱢᱟᱨᱟᱝ ᱤᱡ᱾ ᱱᱩᱱ ᱢᱟᱨᱟᱝ? ᱢᱟᱨᱟᱝ ᱤᱡ, ᱡᱩᱣᱟᱹᱱ ᱠᱩᱲᱤ ᱜᱤᱫᱽᱨᱟᱹ᱾ ᱚᱦᱚ, ᱡᱩᱣᱟᱹᱱ ᱠᱩᱲᱤ ᱜᱤᱫᱽᱨᱟᱹ᱾ ᱦᱳᱭ᱾ ᱚᱱᱠᱟ ᱵᱤᱱ ᱞᱟᱹᱭᱟ ᱛᱚᱵᱮ ᱛᱚᱞᱤᱧ ᱵᱩᱡᱷᱟᱹᱣᱟ᱾ ᱢᱟᱱᱮ ᱡᱩᱣᱟᱹᱱ ᱟᱠᱟᱱᱟ᱾ ᱦᱳᱭ᱾ ᱪᱚᱨᱚᱠ ᱜᱮ ᱧᱮᱞᱚᱜᱼᱟ᱾ ᱦᱳᱭ᱾ ᱢᱟᱱᱮ ᱠᱷᱩᱵ ᱪᱚᱨᱚᱠ ᱜᱮ ᱧᱮᱞᱚᱜᱼᱟ᱾ ᱟᱹᱰᱤ ᱪᱮᱦᱨᱟ ᱧᱮᱞᱚᱜᱼᱟ᱾ ᱢᱟᱱᱮ ᱥᱟᱹᱲᱤ ᱛᱮ ᱵᱟᱸᱫᱮ ᱟᱠᱟᱱᱟ᱾ ᱦᱳᱭ, ᱥᱟᱹᱲᱤ ᱛᱮ ᱵᱟᱸᱫᱮ ᱟᱠᱟᱱᱟ᱾ ᱟᱵᱚ ᱯᱷᱩᱴᱟᱹ ᱠᱟᱪᱟ ᱥᱟᱹᱲᱤ ᱛᱮ᱾ ᱯᱷᱩᱴᱟᱹ ᱠᱟᱪᱟ ᱥᱟᱹᱲᱤ ᱟᱨᱟᱜᱟᱜ᱾ ᱟᱪᱪᱷᱟ, ᱮᱥᱮᱞ ᱢᱟᱨᱥᱟᱞ ᱠᱩᱲᱤ ᱠᱟᱱᱟ᱾ ᱯᱩᱨᱟᱹ ᱮᱥᱮᱞ ᱢᱟᱨᱥᱟᱞ ᱠᱩᱲᱤ ᱜᱤᱫᱽᱨᱟᱹ ᱠᱟᱱᱟᱭ᱾ ᱟᱹᱰᱤ ᱡᱷᱟᱠᱟᱥ ᱮ ᱧᱮᱞᱚᱜᱼᱟ ᱛᱚ᱾ ᱟᱹᱰᱤ ᱪᱚᱨᱚᱠ ᱮ ᱧᱮᱞᱚᱜᱼᱟ᱾ ᱛᱚᱵᱮ ᱫᱚ ᱵᱟᱹᱞᱤᱧ, ᱩᱱᱤ ᱫᱚ ᱵᱟᱹᱞᱤᱧ, ᱵᱟᱝ, ᱵᱟᱹᱞᱤᱧ ᱧᱮᱞ᱾ ᱵᱟᱹᱵᱤᱱ ᱧᱮᱞ ᱟᱠᱟᱫᱮᱭᱟ? ᱵᱟᱝ, ᱵᱟᱝ᱾ ᱟᱪᱪᱷᱟ, ᱴᱷᱤᱠ ᱜᱮᱭᱟ, ᱰᱟᱹᱝᱨᱤ ᱠᱚ ᱱᱚᱣᱟ ᱵᱟᱲᱜᱮ ᱨᱮ ᱟᱞᱚᱢ ᱵᱚᱞᱚ ᱦᱚᱪᱚ ᱟᱠᱚᱣᱟ᱾ ᱵᱟᱹᱧ ᱵᱚᱞᱚ ᱦᱚᱪᱚ ᱠᱚᱣᱟ, ᱱᱤᱛ ᱜᱤᱧ ᱥᱮᱱ ᱩᱛᱟᱹᱨᱚᱜ ᱠᱟᱱᱟ ᱜᱚᱝᱠᱮ᱾ ᱪᱟᱞᱟᱜ ᱢᱮ ᱫᱩ᱾ ᱥᱮᱱ ᱩᱛᱟᱹᱨᱚᱜ ᱠᱟᱱᱟ᱾ ᱪᱟᱞᱟᱜ ᱠᱟᱱᱟ ᱥᱮ ᱱᱩᱭ? ᱱᱩᱭ ᱠᱚᱲᱟ ᱜᱤᱫᱽᱨᱟᱹ ᱦᱚᱸ ᱱᱚᱛᱮ ᱨᱮ ᱛᱟᱦᱮᱸ ᱠᱟᱱᱟᱭ, ᱩᱱᱤ ᱦᱚᱸ ᱵᱟᱭ ᱧᱮᱞ ᱟᱠᱟᱫᱮᱭᱟ᱾ ᱱᱩᱭ ᱠᱩᱲᱤ ᱜᱤᱫᱽᱨᱟᱹ ᱫᱚ ᱱᱩᱭ ᱦᱟᱲᱟᱢ ᱦᱚᱲ ᱜᱮ ᱡᱟᱞᱟ ᱪᱟᱵᱟ ᱠᱤᱫᱤᱧᱟ᱾ ᱦᱟᱯᱮ ᱦᱟᱱᱮ ᱦᱟᱱᱛᱮ ᱧᱮᱞ ᱞᱮᱜᱮ᱾ ᱱᱩᱭ ᱫᱷᱟᱨᱚ ᱫᱚ ᱚᱠᱟᱭᱮᱱᱟᱭ ᱭᱟ? ᱛᱷᱚᱲᱟ ᱢᱤᱫᱴᱮᱡ ᱰᱟᱹᱝᱨᱤ ᱟᱹᱜᱩ ᱠᱮᱫ ᱠᱚ ᱠᱷᱟᱱ, ᱩᱱᱟᱹᱜ ᱜᱟᱱ ᱰᱟᱹᱝᱨᱤ ᱮᱠᱞᱟ ᱛᱮ ᱵᱟᱹᱧ ᱥᱟᱢᱵᱲᱟᱣ ᱫᱟᱲᱮᱭᱟᱜ ᱠᱟᱱᱟ᱾ ᱟᱨ ᱛᱤᱨᱭᱳ ᱦᱚᱸ ᱵᱟᱨᱭᱟ ᱵᱟᱨᱭᱟ ᱞᱤᱧ ᱟᱹᱜᱩ ᱞᱮᱫ ᱛᱟᱦᱮᱱ᱾ ᱩᱱᱤ ᱫᱷᱟᱨᱚ ᱢᱤᱫᱴᱤᱡ ᱤᱫᱤᱭᱟᱱᱟ, ᱩᱱᱤ ᱢᱟ ᱟᱹᱰᱤ ᱛᱤᱨᱭᱳ ᱨᱩᱥᱤᱠᱟ ᱦᱚᱲ ᱫᱮᱭᱟ᱾ ᱦᱟᱯᱮ, ᱩᱱᱤ ᱫᱷᱟᱨᱚ ᱦᱮᱡ ᱞᱮᱱᱠᱷᱟᱱ ᱱᱤᱦᱟᱹᱛ ᱤᱧ ᱨᱚᱦᱮᱫ ᱜᱮᱭᱟ᱾ ᱩᱱᱤ ᱯᱮᱴᱷᱟᱬ ᱥᱚᱲᱟ ᱚᱠᱟ ᱥᱮᱫ ᱪᱟᱞᱟᱜ ᱠᱟᱱᱟ? ᱜᱷᱩᱨ ᱵᱮ, ᱜᱷᱩᱨ, ᱜᱷᱩᱨ, ᱜᱷᱩᱨ᱾ ᱩᱱᱤ ᱦᱟᱱᱛᱮ ᱱᱟᱛᱮ ᱪᱟᱞᱟᱜ᱾ ᱮ ᱨᱟᱹᱛᱩ, ᱨᱟᱹᱛᱩᱭᱟ᱾ ᱟᱢ ᱫᱚ ᱱᱚᱰᱮ, ᱰᱟᱹᱝᱨᱤ ᱫᱚ ᱦᱟᱸᱰᱮ᱾ ᱪᱮᱫ ᱛᱚ ᱟᱢᱟᱜ ᱫᱚ ᱵᱩᱫᱷᱤ ᱥᱩᱫᱷᱤ ᱢᱮᱱᱟᱜᱼᱟ ᱥᱮ? ᱪᱮᱫ ᱵᱩᱫᱷᱤ ᱢᱟᱥᱮ? ᱛᱚ ᱰᱟᱹᱝᱨᱤ ᱩᱱᱟᱹᱜ ᱞᱟᱝ ᱟᱹᱜᱩ ᱟᱠᱟᱫ ᱠᱚᱣᱟ, ᱦᱳᱭ᱾ ᱟᱢ ᱫᱚ ᱚᱠᱟᱛᱮᱢ ᱪᱟᱞᱟᱣ ᱞᱮᱱᱟ? ᱭᱟ, ᱚᱱᱟᱜᱤᱧ ᱠᱩᱞᱤᱭᱮᱫ ᱢᱮ, ᱰᱟᱹᱝᱨᱤ ᱢᱟ ᱦᱟᱱᱛᱮ ᱱᱟᱛᱮ ᱠᱚ ᱪᱟᱞᱟᱜ, ᱟᱢ ᱱᱚᱰᱮ ᱪᱮᱫ ᱮᱢ ᱪᱤᱠᱟᱹᱭᱟ? ᱤᱧ ᱫᱚᱧ ᱜᱷᱮᱨᱟᱣ ᱟᱹᱪᱩᱨᱮᱫ ᱠᱚᱣᱟ᱾ ᱜᱷᱮᱨᱟᱣ ᱟᱹᱪᱩᱨᱮᱫ ᱠᱚᱣᱟ? ᱟᱫᱚ? ᱰᱟᱹᱝᱨᱤ ᱥᱩᱨ ᱨᱮ ᱛᱟᱦᱮᱸ ᱠᱟᱛᱷᱟ ᱥᱮ? ᱛᱷᱚᱲᱟ ᱟᱢᱟᱜ ᱵᱩᱫᱷᱤ ᱦᱚᱸ ᱵᱟᱹᱪᱩᱜ ᱛᱮ᱾ ᱟᱫᱚ ᱨᱟᱹᱜᱤ ᱠᱟᱱᱟ? ᱟᱫᱚ ᱮᱠᱞᱟ ᱛᱮ ᱛᱤᱱᱟᱹᱜ ᱠᱚᱨᱮ ᱤᱧ ᱭᱟ, ᱟᱞᱚᱢ ᱨᱟᱹᱜᱤᱭᱟ᱾ ᱫᱷᱤᱱᱟᱹᱝ ᱦᱟᱸᱜ ᱦᱟᱺᱰᱤ ᱛᱟᱱᱟᱜ ᱤᱧ ᱠᱤᱨᱤᱧ ᱟᱢᱟ᱾ ᱥᱟᱹᱨᱤᱢ ᱞᱟᱹᱭᱟ? ᱟᱸᱡᱚᱢ ᱢᱮ᱾ ᱭᱟ, ᱟᱞᱟᱝ ᱢᱟ ᱜᱩᱛᱤ ᱠᱚᱲᱟᱢ ᱵᱟᱲᱟᱭ ᱜᱮᱭᱟ᱾ ᱦᱚᱸ᱾ ᱦᱮᱸ? ᱦᱳᱭ᱾ ᱛᱤᱨᱭᱳ ᱢᱤᱢᱤᱫᱴᱟᱝ ᱞᱟᱝ ᱥᱟᱵ ᱠᱟᱣᱱᱟ᱾ ᱦᱳᱭ, ᱦᱳᱭ᱾ ᱦᱮᱸ? ᱦᱳᱭ᱾ ᱜᱩᱛᱤ ᱠᱚᱲᱟᱣᱟᱜ ᱠᱟᱹᱢᱤ ᱪᱮᱫ? ᱰᱟᱹᱝᱨᱤ ᱠᱚ ᱞᱟᱜᱟ ᱠᱚᱣᱟ᱾ ᱦᱳᱭ᱾ ᱛᱤᱨᱭᱳ ᱠᱚ ᱚᱨᱚᱝᱟ᱾ ᱦᱳᱭ᱾ ᱤᱱᱟᱹ ᱜᱮᱛᱚ? ᱦᱳᱭ᱾ ᱜᱟᱯᱟ ᱫᱚ ᱵᱟᱱᱟᱢ ᱞᱟᱝ ᱟᱹᱜᱩᱭᱟ᱾ ᱵᱟᱱᱟᱢ? ᱦᱚᱸ᱾ ᱭᱟ, ᱵᱟᱱᱟᱢ ᱨᱩ ᱦᱚᱧ ᱵᱟᱲᱟᱭ ᱜᱮᱭᱟ᱾ ᱭᱟ, ᱤᱧ ᱫᱚ ᱵᱟᱹᱧ ᱵᱟᱲᱟᱭ ᱫᱚ᱾ ᱪᱮᱫ ᱟᱹᱢᱟᱹᱧ? ᱪᱮᱫ ᱟᱹᱧᱟᱢ ᱛᱚ? ᱦᱚᱸ, ᱪᱮᱫ ᱟᱹᱢᱟᱹᱧ? ᱴᱷᱤᱠ ᱜᱮᱭᱟ ᱛᱚ᱾ ᱱᱚᱣᱟ ᱛᱤᱨᱭᱳ ᱡᱟᱦᱟᱸᱧ ᱨᱩ ᱠᱮᱫ ᱫᱚ, ᱦᱚᱸ᱾ ᱚᱱᱟ ᱛᱤᱨᱭᱳ ᱚᱨᱚᱝ ᱟᱸᱡᱚᱢ ᱛᱮ ᱢᱤᱫᱴᱟᱝ ᱠᱟᱛᱷᱟᱧ ᱞᱟᱹᱭ ᱠᱷᱟᱱ ᱱᱤᱛᱮᱢ ᱯᱷᱤᱴ ᱩᱛᱟᱹᱨᱚᱜᱼᱟ᱾ ᱛᱚᱵᱮ ᱟᱞᱚᱢ ᱞᱟᱹᱭᱟ ᱵᱟᱹᱧ ᱯᱷᱤᱴᱚᱜᱼᱟ ᱭᱟ᱾ ᱵᱟᱝᱟ, ᱟᱸᱡᱚᱢ ᱢᱮ, ᱱᱟᱥᱮᱱᱟᱜ ᱵᱟᱹᱭ ᱵᱟᱹᱭ ᱛᱮ ᱨᱮᱦᱚᱸᱧ ᱞᱟᱹᱭᱟᱢᱟ, ᱵᱟᱹᱧ ᱯᱷᱤᱴ ᱦᱚᱪᱚ ᱢᱮᱧ ᱥᱟᱵ ᱛᱟᱨᱟ ᱢᱮ᱾ ᱴᱷᱤᱠ ᱜᱮᱭᱟ ᱛᱚ᱾ ᱟᱸᱡᱚᱢ ᱧᱚᱜ ᱢᱮ᱾ ᱦᱚᱸ᱾ ᱯᱩᱨᱟᱹᱢ ᱢᱟᱱᱟ ᱩᱛᱟᱹᱨᱤᱧ ᱠᱷᱟᱱ ᱫᱚ ᱵᱟᱝ, ᱚᱠᱚᱭᱤᱧ ᱞᱟᱹᱭᱟᱭᱟ ᱵᱟᱠᱷᱟᱱ? ᱢᱟ, ᱢᱟ, ᱞᱟᱹᱭᱟᱹᱧ ᱢᱮ ᱢᱟ᱾ ᱠᱟᱛᱷᱟ ᱦᱩᱭᱩᱜ ᱠᱟᱱᱟ, ᱱᱚᱣᱟ ᱛᱤᱨᱭᱳ ᱚᱨᱚᱝ ᱟᱸᱡᱚᱢ ᱛᱮ ᱚᱱᱮ ᱡᱮ ᱦᱟᱱᱟ, ᱚᱱᱮ ᱚᱱᱛᱮ ᱨᱮ, ᱚᱱᱛᱮ ᱧᱚᱜ ᱮᱢ ᱪᱟᱞᱟᱜᱼᱟ, ᱢᱤᱫᱴᱮᱱ ᱵᱟᱜᱟᱱᱮᱢ ᱧᱮᱞ ᱠᱟᱜᱼᱟ? ᱚ, ᱚᱱᱟ ᱵᱟᱜᱟᱱ? ᱛᱩᱨᱤ ᱫᱟᱨᱮᱢ ᱧᱮᱞ ᱠᱟᱜᱼᱟ? ᱦᱚᱸ᱾ ᱵᱟᱜᱟᱱ, ᱵᱟᱜᱟᱱ᱾ ᱦᱚᱸ, ᱦᱚᱸ᱾ ᱚᱱᱟ ᱵᱟᱜᱟᱱ ᱨᱮ ᱚᱱᱮᱧ ᱚᱨᱚᱝ ᱮᱫ ᱛᱟᱦᱮᱸᱜᱼᱟ, ᱦᱚᱸ᱾ ᱚᱱᱟ ᱵᱟᱜᱟᱱ ᱨᱤᱱᱤᱡ ᱢᱟᱹᱞᱤᱠ ᱢᱤᱫᱴᱮᱱ ᱠᱟᱹᱲᱢᱤ ᱠᱩᱲᱤ, ᱢᱟᱱᱮ ᱵᱚᱸᱜᱟ ᱞᱮᱠᱟᱱ ᱠᱩᱲᱤ, ᱵᱟᱢ ᱯᱟᱹᱛᱭᱟᱹᱜᱼᱟ? ᱤᱧ ᱫᱚ ᱵᱟᱹᱧ ᱯᱟᱹᱛᱭᱟᱹᱜ ᱠᱟᱱ ᱜᱮᱭᱟ᱾ ᱵᱟᱝ, ᱯᱟᱹᱛᱭᱟᱹᱣ ᱧᱚᱜ ᱢᱮ, ᱱᱟᱥᱮᱱᱟᱜ ᱯᱟᱹᱛᱭᱟᱹᱣ ᱧᱚᱜ ᱢᱮ᱾ ᱢᱟᱱᱮ ᱵᱚᱸᱜᱟ ᱞᱮᱠᱟ ᱠᱩᱲᱤ, ᱢᱟᱱᱮ ᱚᱱᱠᱟᱭ ᱧᱮᱞᱚᱜ ᱠᱟᱱᱟ, ᱩᱱᱟᱹᱜ ᱪᱮᱦᱨᱟ᱾ ᱚ ᱦᱚ, ᱚᱱᱟ ᱠᱟᱛᱷᱟ ᱢᱟᱱᱮ ᱵᱚᱸᱜᱟ ᱞᱮᱠᱟ᱾ ᱩᱞᱤ ᱫᱟᱜ ᱵᱷᱟᱨᱟᱲ ᱩᱛᱟᱹᱨᱚᱜ ᱛᱟᱢᱟ ᱩᱱᱤ ᱧᱮᱞᱛᱮ᱾ ᱟᱢᱟᱜ ᱵᱷᱟᱨᱟᱲ ᱞᱮᱱᱟ? ᱤᱧᱟᱹᱜ ᱫᱚ ᱵᱟᱝ ᱵᱷᱟᱨᱟᱲ ᱟᱠᱟᱱᱟ, ᱢᱟᱱᱮ ᱤᱧᱟᱹᱜ ᱛᱤᱨᱭᱳ ᱚᱨᱚᱝ ᱟᱸᱡᱚᱢ ᱛᱮ ᱩᱱᱤ ᱤᱧ ᱥᱩᱨᱮ ᱦᱮᱡ ᱮᱱᱟ᱾ ᱠᱟᱛᱷᱟᱭᱮᱱᱟ ᱞᱤᱧ, ᱭᱟ, 2-3 ᱜᱷᱚᱱᱴᱟ ᱟᱹᱰᱤ ᱜᱷᱟᱹᱲᱤᱡ ᱞᱤᱧ ᱠᱟᱛᱷᱟᱭᱮᱱᱟ᱾ ᱭᱟ, ᱚᱱᱟ ᱠᱷᱟᱹᱛᱤᱨ ᱨᱮ ᱵᱟᱢ ᱦᱮᱡ ᱜᱚᱫᱚᱜ ᱠᱟᱱᱟ᱾ ᱚᱱᱟ ᱠᱷᱟᱹᱛᱤᱨ ᱤᱧ ᱵᱤᱞᱚᱢ ᱟᱠᱟᱱᱟ, ᱵᱩᱡᱷᱟᱹᱣ᱾ ᱚᱱᱟ ᱠᱷᱟᱹᱛᱤᱨ ᱤᱧ ᱞᱟᱹᱭᱮᱜᱼᱟ, ᱟᱢ ᱮᱴᱠᱮᱴᱚᱬᱮ ᱟᱞᱚᱢ ᱦᱟᱛᱟᱣ ᱛᱟᱞᱟᱝᱟ, ᱡᱟᱦᱟᱸ ᱛᱤᱥ ᱜᱮ ᱦᱤᱡᱩᱜᱼᱟ, ᱱᱚᱛᱮ ᱜᱮ᱾ ᱱᱚᱛᱮ ᱜᱮᱞᱟᱝ ᱟᱹᱜᱩ ᱠᱚᱣᱟ᱾ ᱱᱚᱛᱮ ᱜᱮᱞᱟᱝ ᱟᱹᱜᱩ ᱠᱚᱣᱟ, ᱩᱱᱤ ᱞᱟᱹᱭ ᱠᱟᱜᱼᱟᱭ, ᱵᱩᱡᱷᱟᱹᱣ᱾ ᱟᱢᱟᱜ ᱠᱟᱛᱷᱟᱧ ᱵᱩᱡᱷᱟᱹᱣᱟ, ᱦᱮᱸ ᱱᱟ? ᱴᱷᱤᱠ ᱜᱮᱭᱟ ᱛᱟᱦᱞᱮ᱾ ᱟᱢᱟᱜ ᱠᱟᱛᱷᱟᱧ ᱵᱩᱡᱷᱟᱹᱣᱟ, ᱡᱷᱚᱛᱚ ᱨᱩᱧ ᱪᱮᱫ ᱟᱢ ᱛᱟᱞᱟᱝᱟ᱾ ᱯᱩᱨᱟᱹ᱾ ᱛᱩᱢᱫᱟᱜ, ᱴᱟᱢᱟᱠ, ᱛᱤᱨᱭᱳ, ᱵᱟᱱᱟᱢ ᱡᱷᱚᱛᱚ ᱨᱩᱧ ᱪᱮᱫ ᱟᱢ ᱛᱟᱞᱟᱝᱟ, ᱦᱮᱸ ᱱᱟ? ᱦᱮᱸ᱾ ᱜᱩᱛᱤ ᱠᱚᱲᱟ ᱠᱟᱛᱷᱟᱢ ᱵᱟᱲᱟᱭ ᱜᱮ, ᱰᱟᱹᱝᱨᱤ ᱞᱟᱝ ᱜᱩᱯᱤ ᱠᱚᱣᱟ, ᱱᱚᱣᱟ ᱠᱚᱞᱟᱝ ᱚᱨᱚᱝ ᱵᱟᱲᱟᱭᱟ᱾ ᱦᱮᱸ ᱱᱟ? ᱦᱮᱸ᱾ ᱠᱟᱹᱴᱤᱡ ᱜᱟᱯᱟ ᱠᱟᱹᱴᱤᱡ ᱟᱨ ᱠᱟᱹᱴᱤᱡ ᱤᱧ ᱨᱚᱯᱚᱲ ᱵᱟᱲᱟᱜᱼᱟ, ᱵᱩᱡᱷᱟᱹᱣ᱾ ᱡᱟᱦᱟᱱᱟᱜ ᱮᱢ ᱠᱷᱚᱡᱟ, ᱚᱱᱟᱧ ᱠᱤᱨᱤᱧ ᱟᱢ ᱛᱟᱞᱟᱝᱟ᱾ ᱛᱚᱵᱮ ᱛᱟᱨᱟᱥᱤᱧ ᱞᱟᱝ ᱯᱟᱨᱴᱤ ᱧᱚᱜᱟ ᱠᱟᱹᱴᱤᱡ᱾ ᱯᱟᱨᱴᱤ ᱞᱟᱝ? ᱥᱟᱹᱨᱤ ᱞᱟᱹᱭᱟ ᱛᱚ? ᱦᱟᱹᱱᱤ ᱯᱮᱴᱟ ᱚᱠᱟ ᱴᱷᱮᱱᱮ ᱫᱟᱹᱲ ᱠᱮᱜᱼᱟ? ᱫᱩᱨ ᱢᱮ, ᱫᱩᱨ᱾ ᱠᱷᱮᱲᱚ ᱠᱷᱚᱵᱚᱨ᱾ ᱪᱟᱭᱦᱟᱴ ᱴᱚᱞᱟ ᱨᱮ ᱯᱷᱩᱴᱵᱚᱞ ᱮᱱᱮᱡ ᱚᱠᱛᱚ ᱢᱤᱫ ᱠᱚᱲᱟᱣᱟᱜ ᱞᱟᱡ ᱯᱚᱴᱚᱡ ᱮᱱᱟ᱾ ᱦᱮᱛᱮᱭᱟ, ᱭᱟ, ᱠᱷᱮᱲᱚ ᱨᱮᱢᱟ ᱤᱧ ᱢᱟᱧ ᱟᱸᱡᱚᱢ ᱟᱠᱟᱫ ᱠᱟᱴᱟ ᱯᱚᱴᱚᱡᱚᱜ ᱛᱟᱠᱚᱣᱟ᱾ ᱭᱟ, ᱞᱟᱡ ᱦᱚᱸ ᱯᱚᱴᱚᱡᱚᱜ ᱠᱟᱱᱟ᱾ ᱭᱟ, ᱞᱟᱡ ᱢᱟ ᱯᱩᱴᱷᱩᱡᱚᱜ ᱠᱟᱛᱷᱟ᱾ ᱵᱮᱥ ᱭᱟ, ᱱᱩᱠᱩ ᱨᱤᱯᱳᱨᱴᱟᱨ ᱦᱚᱸ ᱟᱹᱰᱤ ᱥᱚᱥᱛᱟ ᱨᱤᱯᱳᱨᱴᱟᱨ ᱭᱟ, ᱡᱟᱦᱟᱸ ᱞᱮᱠᱟ ᱠᱚ ᱚᱞ ᱜᱤᱰᱤ ᱠᱟᱜ ᱠᱟᱱᱟ ᱨᱤᱯᱳᱨᱴ᱾ ᱦᱟᱯᱮ ᱥᱮ ᱟᱨ ᱢᱤᱫᱴᱮᱱ ᱱᱤᱭᱩᱡᱽ ᱧᱮᱞ ᱞᱮᱜᱮ᱾ ᱦᱟᱺᱰᱤ ᱵᱷᱟᱹᱴᱤ ᱨᱮ ᱦᱟᱺᱰᱤ ᱪᱟᱵᱟᱭᱮᱱ ᱠᱷᱟᱹᱛᱤᱨ ᱥᱮᱛᱟ ᱠᱚ ᱛᱟᱯᱟᱢ ᱠᱟᱱᱟ᱾ ᱢᱤᱫᱴᱟᱝ ᱫᱚᱠᱚ ᱛᱟᱣᱟᱜ ᱟᱠᱟᱫᱮᱭᱟ᱾ ᱦᱮᱛᱮᱭᱟ, ᱭᱟ, ᱦᱟᱺᱰᱤ ᱵᱷᱟᱹᱴᱤ ᱨᱮ ᱥᱮᱛᱟ ᱠᱚ ᱛᱟᱯᱟᱢ ᱠᱟᱱᱟ? ᱭᱟ, ᱦᱟᱺᱰᱤ ᱵᱷᱟᱹᱴᱤ ᱨᱮᱢᱟ ᱢᱟᱹᱱᱢᱤ ᱠᱚ ᱛᱟᱯᱟᱢ ᱠᱟᱛᱷᱟ᱾ ᱭᱟ, ᱱᱟᱦᱟᱜ ᱡᱩᱜᱽ ᱨᱮᱫᱚ ᱯᱟᱞᱮᱱ ᱥᱮᱛᱟ ᱦᱚᱸ ᱦᱟᱺᱰᱤ ᱠᱚ ᱧᱩᱭᱮᱜᱼᱟ᱾ ᱦᱩᱭ ᱠᱚᱜᱼᱟ, ᱱᱮᱛᱟᱨ ᱡᱩᱜᱽ ᱨᱮ ᱪᱮᱫ ᱫᱚ ᱵᱟᱝ ᱦᱩᱭᱩᱜ ᱠᱟᱱᱟ? ᱦᱩᱭ ᱠᱚᱜ ᱜᱮᱭᱟ᱾ ᱮ ᱵᱤᱴᱤ, ᱮ ᱵᱤᱴᱤ, ᱯᱟᱨᱚ, ᱛᱤᱸᱜᱩ ᱞᱮᱱ ᱢᱮᱥᱮ᱾ ᱦᱮᱡ ᱞᱮᱱ ᱢᱮᱥᱮ ᱫᱮᱞᱟ᱾ ᱪᱮᱫ ᱵᱤᱱ ᱦᱚᱦᱚᱣᱟᱫ ᱞᱤᱧ ᱛᱮ? ᱟᱫᱚ ᱵᱤᱴᱤ, ᱚᱠᱟᱛᱮᱢ ᱥᱮᱱᱚᱜ ᱠᱟᱱᱟ? ᱚᱱᱛᱮ ᱵᱟᱲᱜᱮ ᱧᱮᱞᱤᱧ ᱪᱟᱞᱟᱜ ᱠᱟᱱ ᱛᱟᱦᱮᱸᱫ᱾ ᱚᱱᱟ ᱵᱟᱜᱟᱱ ᱫᱚ ᱤᱧᱤᱧ ᱪᱟᱞᱟᱜᱼᱟ, ᱟᱢ ᱫᱚ ᱚᱲᱟᱜ ᱨᱮᱜᱮ ᱛᱟᱦᱮᱱ ᱢᱮ᱾ ᱵᱟᱝᱟ, ᱢᱤᱥᱛᱨᱤ ᱦᱟᱸᱜ ᱠᱚ ᱦᱤᱡᱩᱜᱼᱟ ᱥᱮ, ᱯᱟᱱᱛᱮ ᱵᱤᱱᱟ ᱠᱚ ᱟᱹᱵᱤᱱ ᱜᱮ, ᱵᱟᱠᱚ ᱧᱟᱢ ᱵᱤᱱᱟ ᱦᱟᱸᱜ᱾ ᱟᱨ ᱦᱟᱱᱮ ᱦᱤᱞᱳᱜ ᱡᱚᱠᱷᱚᱱ ᱦᱮᱡ ᱞᱮᱱᱟ ᱥᱮ, ᱩᱱ ᱦᱤᱞᱳᱜ ᱦᱚᱸ ᱜᱚᱴᱟ ᱠᱚ ᱯᱟᱱᱛᱮ ᱵᱤᱱ ᱛᱟᱦᱮᱸᱫ᱾ ᱟᱹᱵᱤᱱ ᱢᱟ ᱚᱠᱟ ᱠᱚ ᱥᱮᱱ ᱛᱟᱨ ᱵᱤᱱ ᱫᱟᱬᱟ ᱵᱟᱲᱟᱭᱟ, ᱵᱟᱠᱚ ᱧᱟᱢᱮᱫ ᱵᱤᱱᱟ᱾ ᱟᱨ ᱛᱮᱦᱮᱧ ᱦᱚᱸ ᱠᱚ ᱨᱩᱣᱟᱹᱲᱟᱠᱚ ᱦᱟᱸᱜ᱾ ᱚᱦᱚ, ᱴᱷᱤᱠ ᱠᱟᱛᱷᱟᱢ ᱞᱟᱹᱭ ᱠᱟᱜᱼᱟ, ᱚᱱᱟ ᱛᱮᱜᱮ ᱱᱤᱛ ᱦᱟᱹᱵᱤᱡ ᱛᱮ ᱱᱚᱣᱟ ᱚᱲᱟᱜ ᱦᱚᱸ ᱵᱟᱝ ᱯᱩᱨᱟᱹᱜ ᱠᱟᱱᱟ ᱵᱟᱥᱮ? ᱦᱳᱭ ᱯᱟᱨᱟ᱾ ᱦᱚ, ᱴᱷᱤᱠ ᱜᱮᱭᱟ, ᱫᱩ ᱟᱢ ᱜᱮ ᱛᱚᱵᱮ ᱵᱟᱜᱟᱱ ᱫᱚ ᱪᱟᱞᱟᱜ ᱢᱮ᱾ ᱟᱨ ᱠᱟᱛᱷᱟ ᱫᱚ ᱪᱮᱫ ᱦᱚᱸ ᱵᱟᱝᱟ, ᱚᱱᱟ ᱵᱟᱲᱜᱮ ᱥᱩᱨ ᱨᱮ ᱩᱱᱠᱩ ᱰᱟᱹᱝᱨᱤ ᱜᱩᱯᱤ ᱠᱚᱲᱟ ᱠᱚᱠᱚ ᱟᱹᱪᱩᱨ ᱵᱟᱲᱟᱜ ᱠᱟᱱᱟ, ᱦᱮᱸ ᱵᱟᱝ? ᱩᱱᱠᱩ ᱠᱚ ᱟᱞᱚᱢ ᱨᱚᱲ ᱟᱠᱚᱣᱟ, ᱦᱳᱭ? ᱵᱟᱝᱟ, ᱢᱚᱴᱷᱮ ᱵᱟᱹᱧ ᱨᱚᱲ ᱟᱠᱚᱣᱟ᱾ ᱪᱟᱞᱟᱜ ᱠᱟᱱᱟᱞᱤᱧ ᱛᱚᱵᱮ᱾ ᱴᱷᱤᱠ ᱜᱮᱭᱟ, ᱫᱩ ᱪᱟᱞᱟᱜ ᱢᱮ ᱫᱩ᱾ ᱫᱚᱭ ᱦᱤᱡᱩᱜᱼᱟᱭ ᱥᱮ ᱵᱟᱝᱟ? ᱥᱮ ᱮᱲᱮ ᱠᱤᱫᱤᱧᱟᱭ? ᱵᱚᱲᱚ ᱢᱩᱥᱠᱤᱞ ᱠᱟᱛᱷᱟ᱾ ᱭᱟ, ᱤᱱ ᱦᱤᱞᱳᱜ ᱮ ᱞᱟᱹᱭ ᱠᱮᱜᱼᱟᱭ, ᱯᱩᱭᱞᱩ ᱨᱮ ᱟᱡ ᱜᱮ ᱦᱮᱡ ᱠᱟᱛᱮ ᱮ ᱛᱟᱺᱜᱤᱭᱤᱧᱟᱭ᱾ ᱵᱟᱝᱟ, ᱵᱟᱝᱟ, ᱤᱧ ᱜᱮ ᱦᱮᱡ ᱠᱟᱛᱮ ᱤᱧ ᱛᱟᱺᱜᱤᱭᱮᱭᱟᱹᱧ ᱞᱟᱹᱭ ᱞᱮᱜᱼᱟ᱾ ᱴᱷᱤᱠ ᱜᱤᱧ ᱞᱟᱹᱭ ᱞᱮᱜᱼᱟ, ᱵᱟᱝᱟ, ᱤᱧ ᱜᱮ ᱢᱟᱲᱟᱝ ᱤᱧ ᱞᱟᱹᱭ ᱞᱮᱜᱼᱟ᱾ ᱛᱟᱺᱜᱤ ᱢᱟᱧ ᱛᱟᱺᱜᱤ ᱠᱮᱫᱮᱭᱟ, ᱜᱚᱴᱟ ᱮᱱᱟᱝ ᱠᱷᱚᱱᱤᱧ ᱛᱟᱺᱜᱤ ᱵᱷᱟᱜᱟᱣᱮᱱ ᱜᱮᱭᱟ, ᱜᱚᱴᱟᱧ ᱫᱟᱬᱟ ᱵᱷᱟᱜᱟᱣᱮᱱ ᱜᱮᱭᱟ, ᱮᱱᱛᱮ ᱨᱮᱦᱚᱸ ᱩᱱᱤᱭᱟᱜ ᱫᱮᱠᱷᱟ ᱜᱮ ᱵᱟᱹᱱᱩᱜᱼᱟ᱾ ᱮᱲᱮ ᱠᱤᱫᱤᱧᱟᱭ ᱥᱮ ᱪᱮᱫ? ᱯᱟᱹᱛᱭᱟᱹᱣ ᱦᱚᱸ ᱵᱟᱝ ᱦᱮᱡ ᱟᱹᱧ ᱠᱟᱱᱟ᱾ ᱢᱤᱢᱤᱫ ᱦᱚᱲ ᱢᱟ ᱱᱮᱛᱟᱨ ᱢᱟᱠᱚ ᱟᱹᱰᱤ ᱡᱳᱨ ᱠᱚ ᱮᱲᱮᱭᱟ ᱥᱮ᱾ ᱟᱨ ᱢᱤᱫ ᱜᱷᱟᱹᱲᱤᱡ ᱤᱧ ᱛᱟᱺᱜᱤᱭᱟ, ᱡᱟᱹᱥᱛᱤ ᱵᱟᱝ, ᱟᱨ ᱢᱤᱫ ᱜᱷᱟᱹᱲᱤᱡ ᱤᱧ ᱛᱟᱺᱜᱤᱭᱟ᱾ ᱡᱩᱫᱤ ᱵᱟᱭ ᱦᱤᱡᱩᱜ ᱠᱷᱟᱱ ᱫᱚᱧ ᱩᱴᱷᱟᱹᱜᱼᱟ, ᱰᱟᱹᱝᱨᱤ ᱠᱚᱠᱚ ᱫᱟᱹᱲ ᱛᱤᱧᱟ ᱦᱟᱸᱜ᱾ ᱟᱡ ᱵᱟᱠᱷᱨᱟ ᱵᱟᱱᱟᱢ ᱠᱚᱧ ᱟᱹᱜᱩ ᱞᱮᱜᱼᱟ, ᱡᱩᱫᱤ ᱦᱤᱡᱩᱜ ᱠᱷᱟᱱᱤᱧ ᱠᱟᱹᱴᱤᱡ ᱤᱧ ᱨᱩ ᱥᱟᱰᱮ ᱟᱸᱡᱚᱢᱟᱭᱟ, ᱟᱨ ᱵᱟᱭ ᱦᱤᱡᱩᱜ ᱠᱷᱟᱱ ᱫᱚ ᱪᱷᱟᱲᱚ᱾ ᱠᱟᱹᱴᱤᱡ ᱛᱟᱞᱟᱝ ᱤᱧ ᱛᱟᱺᱜᱤ ᱧᱚᱜ ᱞᱮᱜᱮ᱾ ᱩᱴᱷᱟᱹᱜ ᱟᱹᱧ ᱦᱟᱸᱜ, ᱵᱟᱠᱷᱟᱡ ᱦᱟᱯᱮ ᱵᱟᱱᱟᱢ ᱠᱚ ᱱᱤᱭᱟᱹ ᱠᱚᱨᱮ ᱛᱟᱦᱮᱸ ᱦᱟᱛᱟᱲ ᱦᱚᱪᱚ᱾ ᱟᱢ ᱫᱚ ᱛᱤᱱ ᱨᱮᱢ ᱥᱮᱴᱮᱨ ᱮᱱᱟ? ᱱᱤᱛᱚᱜ ᱜᱤᱧ ᱥᱮᱴᱮᱨ ᱟᱠᱟᱱᱟ᱾ ᱱᱤᱛᱚᱜ ᱜᱮ? ᱦᱳᱭ᱾ ᱟᱫᱚ ᱟᱢ ᱢᱤᱫᱴᱟᱝ ᱠᱟᱛᱷᱟ ᱞᱟᱹᱭᱟᱹᱧ ᱢᱮᱥᱮ ᱯᱟᱨᱚ, ᱟᱢᱟᱢ ᱞᱟᱹᱭ ᱠᱮᱜᱼᱟ ᱞᱚᱜᱚᱱ ᱫᱷᱟᱨᱟᱢ ᱦᱤᱡᱩᱜᱼᱟ, ᱤᱧ ᱢᱟ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ᱾ ᱦᱮᱸ, ᱟᱞᱮ ᱠᱤᱥᱟᱹᱬᱮ ᱞᱟᱹᱭ ᱛᱟᱦᱮᱸᱫ ᱟᱡ ᱜᱮ ᱦᱤᱡᱩᱜᱼᱟᱭ ᱢᱮᱱᱛᱮ, ᱚᱱᱟ ᱛᱮᱜᱮ ᱛᱚᱧ ᱵᱤᱞᱚᱢ ᱟᱠᱟᱱᱟ᱾ ᱳᱦᱳ, ᱢᱟᱱᱮ ᱟᱯᱮ ᱠᱤᱥᱟᱹᱬ ᱵᱟᱭ ᱦᱮᱡ ᱦᱚᱪᱚᱣᱟᱢ ᱠᱟᱱ ᱛᱟᱦᱮᱸᱫ? ᱦᱳᱭ ᱯᱟᱨᱟ᱾ ᱪᱮᱫ ᱮ ᱞᱟᱹᱭᱮᱜᱼᱟᱭ ᱟᱞᱚᱢ ᱥᱮᱱᱚᱜ? ᱞᱟᱹᱭᱮᱜᱼᱟᱭ ᱛᱮᱦᱮᱧ ᱫᱚ ᱤᱧ ᱜᱤᱧ ᱪᱟᱞᱟᱜᱼᱟ, ᱤᱧ ᱜᱤᱧ ᱧᱮᱞ ᱵᱟᱲᱟ ᱟᱹᱜᱩᱭᱟ ᱜᱚᱴᱟ᱾ ᱳᱦᱳ, ᱢᱟᱱᱮ ᱴᱷᱤᱠ ᱜᱮ᱾ ᱰᱟᱝᱨᱤ ᱠᱚ ᱚᱠᱟ ᱠᱚᱨᱮᱢ ᱵᱚᱞᱚ ᱦᱚᱪᱚᱭᱮᱫ ᱠᱚᱣᱟ ᱯᱟᱪᱮ? ᱳᱦᱳ᱾ ᱚᱱᱟᱛᱮ ᱟᱡ ᱜᱮ ᱦᱤᱡᱩᱜᱼᱟᱭ ᱢᱮᱱᱛᱮ᱾ ᱟᱫᱚᱧ ᱞᱟᱹᱭᱟ, "ᱵᱟᱝᱟ, ᱵᱟᱝᱟ, ᱤᱧ ᱜᱤᱧ ᱪᱟᱞᱟᱜᱼᱟ᱾" ᱯᱟᱞᱮ ᱤᱧ ᱥᱟᱞᱟᱜ ᱨᱚᱯᱚᱲ ᱯᱟᱞᱮ ᱴᱷᱤᱠᱟᱹ ᱠᱮᱫ ᱢᱮᱭᱟ? ᱵᱟᱝᱟ, ᱵᱟᱭ ᱴᱷᱤᱠᱟᱹ ᱠᱟᱜᱼᱟ, ᱦᱮᱸ? ᱥᱟᱹᱨᱤᱢ ᱞᱟᱹᱭᱮᱜᱼᱟ? ᱦᱮᱸ, ᱥᱟᱹᱨᱤ᱾ ᱟᱪᱪᱷᱟ, ᱚᱱᱮ ᱡᱮ ᱟᱯᱮᱭᱟᱜ ᱵᱟᱝᱟ, ᱚᱱᱮ ᱡᱮ ᱵᱟᱲᱜᱮ, ᱚᱱᱮ ᱡᱮ ᱵᱟᱜᱟᱱ᱾ ᱦᱳᱭ᱾ ᱦᱟᱱᱟ ᱢᱩᱪᱟᱹᱫ ᱠᱷᱚᱱ ᱱᱟᱦᱟ ᱢᱩᱪᱟᱹᱫ, ᱩᱛᱛᱚᱨ ᱫᱚᱠᱠᱷᱤᱱ ᱯᱩᱨᱩᱵ ᱯᱚᱪᱷᱤᱢ, ᱦᱮᱸ? ᱜᱚᱴᱟᱧ ᱫᱟᱬᱟ ᱵᱷᱟᱜᱟᱭᱮᱱ ᱜᱮᱭᱟ, ᱤᱧ ᱞᱟᱹᱭᱮᱫ ᱯᱟᱞᱮ ᱦᱤᱡᱩᱜᱼᱟᱭ᱾ ᱤᱧ ᱟᱹᱲᱤᱥ ᱪᱟᱵᱟᱭᱮᱱᱟ, ᱤᱧ ᱞᱟᱹᱭ ᱵᱟᱭ ᱦᱤᱡᱩᱜᱼᱟ, ᱮᱲᱮ ᱠᱤᱫᱤᱧᱟᱭ, ᱯᱟᱨᱚ ᱫᱚᱭ ᱮᱲᱮ ᱩᱛᱟᱹᱨ ᱠᱤᱫᱤᱧᱟ᱾ ᱵᱟᱝᱟ, ᱤᱧ ᱫᱚ ᱵᱟᱹᱧ ᱮᱲᱮ ᱢᱮᱭᱟ᱾ ᱵᱟᱢ ᱮᱲᱮᱧᱟ ᱛᱚ? ᱵᱟᱝ, ᱢᱚᱴᱷᱮ᱾ ᱦᱮᱸ? ᱚᱱᱟᱜᱮ ᱦᱮᱡ ᱮᱱᱟᱢ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱢ ᱵᱟᱠᱷᱨᱟ ᱱᱚᱜᱼᱚᱭ ᱯᱮ ᱵᱟᱱᱟᱢ ᱠᱚᱧ ᱟᱹᱜᱩ ᱛᱚᱨᱟ ᱠᱟᱜᱼᱟ᱾ ᱥᱟᱹᱨᱤ ᱥᱮ? ᱛᱚᱵᱮ ᱤᱧ ᱦᱤᱞᱳᱜ ᱚᱱᱮ ᱡᱮ ᱵᱟᱢ ᱞᱟᱹᱭ ᱠᱮᱜᱼᱟ, ᱛᱤᱨᱭᱳ ᱨᱟᱦᱟ ᱟᱸᱡᱚᱢ ᱛᱮ, ᱤᱧᱟᱹᱜ ᱚᱨᱚᱝ ᱟᱸᱡᱚᱢ ᱛᱮ ᱟᱹᱰᱤ ᱨᱟᱹᱥᱠᱟᱹᱢ ᱵᱩᱡᱷᱟᱹᱣ ᱠᱮᱜᱼᱟ᱾ ᱦᱳᱭ᱾ ᱛᱟᱨᱯᱚᱨᱮᱧ ᱞᱟᱹᱭᱟᱢ ᱠᱟᱱ ᱫᱚ, ᱤᱧ ᱵᱟᱱᱟᱢ ᱨᱩ ᱠᱚᱧ ᱵᱟᱲᱟᱭ ᱜᱮᱭᱟ, ᱵᱟᱱᱟᱢ ᱠᱚᱦᱚᱸᱧ ᱨᱩ ᱥᱟᱰᱮ ᱟᱸᱡᱚᱢ ᱦᱚᱪᱚ ᱢᱤᱭᱟᱹᱧ, ᱞᱟᱹᱭᱟᱢ ᱠᱟᱱ ᱛᱟᱦᱮᱸᱧ ᱥᱮ? ᱦᱳᱭ᱾ ᱚᱱᱟ ᱠᱷᱟᱹᱛᱤᱨ ᱵᱟᱱᱟᱢ ᱠᱚᱧ ᱟᱹᱜᱩ ᱛᱚᱨᱟ ᱠᱟᱜᱼᱟ ᱛᱮᱦᱮᱧ᱾ ᱢᱟᱥᱮ ᱛᱚᱵᱮ ᱟᱸᱡᱚᱢᱟᱹᱧ ᱢᱮ᱾ ᱟᱸᱡᱚᱢᱟᱢᱟᱹᱧ? ᱦᱮᱸ᱾ ᱦᱮᱸ? ᱦᱮᱸ, ᱟᱸᱡᱚᱢ᱾ ᱟᱸᱡᱚᱢ ᱩᱛᱟᱹᱨᱟ᱾ ᱤᱱ ᱦᱤᱞᱳᱜ ᱞᱮᱠᱟ ᱜᱮ ᱦᱟᱸᱜ ᱤᱧ ᱟᱸᱡᱚᱢᱟᱢᱟ᱾ ᱞᱩᱦᱩᱠ ᱠᱚ ᱟᱞᱚᱢ ᱞᱩᱦᱩᱠᱟ, ᱵᱩᱡᱷᱟᱹᱣ? ᱵᱟᱝᱟ, ᱵᱟᱹᱧ ᱟᱢᱮᱢ ᱞᱩᱦᱩᱠ ᱠᱷᱟᱱ ᱤᱧ ᱯᱩᱨᱟᱹᱧ ᱯᱟᱜᱽᱞᱟ ᱩᱛᱟᱹᱨᱚᱜᱼᱟ, ᱵᱩᱡᱷᱟᱹᱣ ᱠᱮᱜᱼᱟ? ᱦᱳᱭ᱾ ᱠᱟᱛᱷᱟᱢ ᱵᱩᱡᱷᱟᱹᱣ ᱫᱟᱲᱮᱭᱟᱜ ᱠᱟᱱᱟ ᱛᱚ? ᱦᱳᱭ᱾ ᱦᱮᱸ? ᱴᱷᱤᱠ ᱜᱮᱭᱟ, ᱛᱚᱵᱮᱧ ᱟᱸᱡᱚᱢᱟᱢ ᱠᱟᱱᱟ, ᱦᱳᱭ᱾ ᱟᱸᱡᱚᱢ ᱩᱛᱟᱹᱨᱟᱢᱟᱹᱧ ᱛᱚᱵᱮ᱾ ᱦᱚᱸ, ᱟᱸᱡᱚᱢ ᱩᱛᱟᱹᱨᱟᱹᱧ᱾ ᱦᱮᱸ? ᱥᱟᱹᱨᱤ? ᱦᱳᱭ, ᱥᱟᱹᱨᱤ ᱜᱮ᱾ ᱟᱪᱪᱷᱟ᱾ ᱱᱩᱭ ᱥᱟᱫᱚᱢ ᱦᱚᱸ ᱵᱟᱭ ᱜᱟᱱᱚᱜ ᱠᱟᱱᱟ, ᱮᱱᱟᱝ ᱠᱷᱚᱱᱤᱧ ᱢᱮᱛᱟᱭ ᱠᱟᱹᱱᱟᱹᱧ, ᱭᱟ, ᱛᱤᱸᱜᱩ ᱛᱷᱤᱨᱚᱜ ᱢᱮᱥᱮ, ᱫᱤᱱ ᱥᱟᱨᱟ ᱜᱮ ᱫᱚᱱ ᱵᱟᱲᱟᱭ᱾ ᱥᱴᱟᱨᱴ ᱩᱛᱟᱹᱨᱟᱹᱧ ᱥᱮ ᱪᱮᱫ? ᱦᱮᱸ, ᱥᱴᱟᱨᱴ ᱢᱮ᱾ ᱦᱮᱸ? ᱥᱴᱟᱨᱴ ᱢᱮ᱾ ᱵᱟᱯᱨᱮ, ᱩᱯᱷ, ᱩᱯᱷ᱾ ᱢᱟᱱᱮ, ᱵᱩᱡᱷᱟᱹᱣ ᱫᱟᱲᱮᱭᱟᱜ ᱠᱟᱱᱟᱢ ᱛᱚ, ᱢᱟᱱᱮ, ᱛᱤᱱᱟᱹᱜ ᱢᱚᱱᱮ ᱮᱢ ᱠᱟᱛᱮ ᱤᱧ ᱵᱟᱱᱟᱢᱤᱧ ᱨᱩᱭᱮᱫ ᱛᱟᱦᱮᱸᱜᱼᱟ᱾ ᱦᱳᱭ᱾ ᱦᱮᱸ? ᱵᱩᱡᱷᱟᱹᱣ ᱫᱟᱲᱮᱭᱟᱜ ᱠᱟᱱᱟᱢ ᱛᱚ? ᱦᱮᱸ? ᱟᱢ ᱵᱟᱠᱷᱨᱟ ᱢᱟᱱᱮ ᱤᱧ ᱯᱩᱨᱟᱹ ᱵᱚᱦᱚᱜ ᱯᱩᱨᱟᱹ ᱠᱷᱟᱹᱲ ᱩᱛᱟᱹᱨ ᱤᱧ ᱱᱚᱣᱟ ᱨᱩ ᱨᱮ ᱯᱩᱨᱟᱹ ᱢᱚᱱᱮᱧ ᱞᱟᱜᱟᱣ ᱩᱛᱟᱹᱨ ᱞᱮᱫᱟ᱾ ᱵᱩᱡᱷᱟᱹᱣ? ᱵᱟᱹᱧ ᱴᱷᱤᱠᱟᱹᱭᱮᱱᱟ ᱚᱠᱟ ᱥᱮᱱᱤᱧ ᱥᱮᱱᱚᱜ ᱠᱟᱱᱟ, ᱨᱩ ᱨᱩ ᱛᱤᱧ ᱯᱩᱨᱟᱹᱧ ᱵᱷᱤᱸᱫᱟᱹᱲ ᱩᱛᱟᱹᱨ ᱮᱱᱟ᱾ ᱥᱟᱫᱚᱢ ᱫᱚᱧ ᱫᱚᱱ ᱦᱚᱪᱚ ᱠᱮᱫᱮ ᱜᱮᱭᱟ᱾ ᱵᱷᱤᱸᱫᱟᱹᱲ ᱢᱟᱧ ᱵᱷᱤᱸᱫᱟᱹᱲ ᱮᱱᱟ, ᱥᱟᱫᱚᱢᱮ ᱫᱚᱱ ᱠᱮᱫ ᱜᱮᱭᱟᱭ ᱫᱟᱜ ᱨᱮ᱾ ᱪᱮᱫ ᱪᱤᱠᱟᱹ ᱦᱩᱭᱩᱜᱼᱟ? ᱟᱨ ᱢᱟ ᱥᱟᱰᱮ ᱜᱮ ᱵᱟᱭ ᱥᱟᱰᱮᱭᱟ᱾ ᱥᱟᱫᱚᱢᱮ ᱫᱚᱱ ᱠᱮᱜᱼᱟᱭ, ᱟᱨ ᱪᱤᱠᱟᱹᱛᱮ ᱥᱟᱰᱮᱭᱟ ᱛᱚᱵᱮ? ᱱᱚᱰᱮ ᱥᱟᱫᱚᱢᱤᱧ ᱞᱟᱴᱷᱟ ᱞᱮᱫᱮᱭᱟ᱾ ᱱᱚᱰᱮ ᱱᱚᱝᱠᱟ ᱤᱠᱲᱩᱢ ᱟᱛᱮ ᱱᱚᱰᱮ ᱛᱟᱦᱮᱸ ᱠᱟᱱᱟᱭ᱾ ᱩᱱᱤ ᱫᱚ ᱥᱟᱫᱚᱢ? ᱥᱟᱫᱚᱢ ᱢᱟᱱᱮ ᱡᱤᱣᱤᱫ ᱥᱟᱫᱚᱢ ᱫᱚ ᱵᱟᱝᱟ᱾ ᱚ ᱦᱚᱸ᱾ ᱚᱸᱰᱮ ᱠᱚ ᱞᱟᱴᱷᱟ ᱠᱚᱣᱟ ᱥᱟᱫᱚᱢ ᱵᱩᱡᱷᱟᱹᱣ᱾ ᱚ, ᱦᱳᱭ, ᱩᱱᱤ ᱤᱧ ᱫᱚ ᱡᱤᱣᱤᱫ ᱥᱟᱫᱚᱢ᱾ ᱦᱳᱭ᱾ ᱵᱟᱝᱟ, ᱡᱤᱣᱤᱫ ᱥᱟᱫᱚᱢ ᱫᱚ ᱵᱟᱝᱟ᱾ ᱩᱱᱤ ᱢᱟᱭ ᱫᱚᱱ ᱠᱮᱫ, ᱱᱤᱛᱚᱜ ᱫᱟᱜ ᱧᱩ ᱪᱮᱫ ᱪᱚᱝ ᱮ ᱟᱬᱜᱚ ᱟᱠᱟᱱᱟᱭ, ᱵᱩᱡᱷᱟᱹᱣ᱾ ᱩᱱᱤ ᱛᱤᱱᱨᱮ ᱦᱤᱡᱩᱜ ᱟᱭ ᱟᱨ ᱱᱚᱰᱮ ᱤᱠᱲᱩᱢᱚᱜ ᱟᱭ, ᱟᱫᱚ ᱨᱩ ᱵᱟᱝ ᱜᱟᱱᱚᱜᱼᱟ᱾ ᱛᱟᱦᱮᱱᱚᱜ ᱛᱮᱦᱮᱧ ᱫᱚ ᱤᱱᱠᱟᱹ ᱜᱮ, ᱵᱩᱡᱷᱟᱹᱣ᱾ ᱟᱨ ᱢᱤᱫ ᱫᱷᱟᱣ᱾ ᱮ ᱫᱷᱟᱨᱚ ᱫᱟ᱾ ᱟᱨᱦᱚᱸ ᱢᱤᱫ ᱫᱷᱟᱣ᱾ ᱮ ᱫᱷᱟᱨᱚ ᱫᱟ᱾ ᱦᱚᱸ᱾ ᱮ, ᱪᱮᱫᱟᱜ ᱮᱢ ᱨᱩᱭᱟ ᱵᱟᱱᱟᱢ ᱫᱚ? ᱰᱟᱹᱝᱨᱤ ᱢᱟ ᱡᱷᱚᱛᱚ ᱠᱚ ᱫᱟᱹᱲ ᱪᱟᱵᱟ ᱠᱮᱫ᱾ ᱭᱟ, ᱵᱟᱱᱟᱢ ᱨᱩ ᱟᱸᱡᱚᱢ ᱛᱮᱠᱚ ᱫᱟᱹᱲ ᱪᱟᱵᱟ ᱠᱮᱫ᱾ ᱟᱫᱚ? ᱟᱢ ᱱᱚᱰᱮ ᱛᱤᱸᱜᱩ ᱞᱮᱱ ᱛᱟᱞᱟᱝ ᱢᱮ ᱦᱟᱯᱮ᱾ ᱮ, ᱪᱮᱫᱟᱜ ᱮᱢ ᱨᱩᱭᱟ ᱵᱟᱱᱟᱢ ᱫᱚ? ᱤᱧᱟᱜ ᱵᱟᱱᱟᱢ ᱥᱟᱰᱮ ᱟᱸᱡᱚᱢ ᱛᱮ ᱰᱟᱹᱝᱨᱤ ᱠᱚ ᱫᱟᱹᱲ ᱪᱟᱵᱟ ᱠᱮᱫ᱾ ᱟᱢ ᱥᱟᱹᱨᱤᱢ ᱞᱟᱹᱭᱟ? ᱮ, ᱥᱟᱹᱨᱤ ᱯᱟᱨᱟ᱾ ᱭᱟ, ᱭᱟ, ᱦᱚᱭᱟ᱾ ᱭᱟ, ᱤᱧ ᱢᱟ ᱱᱟᱹᱭ ᱨᱤᱡᱷᱟᱹᱣ ᱵᱟᱠᱷᱨᱟ ᱵᱟᱱᱟᱢ ᱢᱟᱧ ᱨᱩᱭᱮᱫ᱾ ᱱᱚᱣᱟ ᱢᱟ ᱰᱟᱹᱝᱨᱤ ᱵᱟᱱᱟᱢ ᱢᱟ ᱵᱟᱝ ᱠᱟᱱ᱾ ᱰᱟᱹᱝᱨᱤ ᱨᱤᱡᱷᱟᱹᱣ ᱵᱟᱠᱷᱨᱟ ᱫᱚ ᱮᱴᱟᱜ ᱨᱚᱠᱚᱢ ᱨᱩ ᱦᱩᱭᱩᱜᱼᱟ᱾ ᱟᱫᱚ ᱪᱮᱫᱟᱜ ᱮᱢ ᱨᱩᱭᱮᱫᱼᱟ ᱚᱱᱠᱟᱱᱟᱜ ᱤᱭᱟᱹ? ᱟᱫᱚ ᱠᱟᱹᱴᱤᱡ ᱤᱧ ᱞᱟᱹᱭ ᱞᱟᱹᱭᱟᱢ ᱠᱟᱱ ᱛᱟᱦᱮᱸᱫ ᱫᱚ᱾ ᱚ᱾ ᱦᱮᱸ? ᱩᱱᱤ ᱜᱮ ᱱᱩᱭ ᱫᱚ ᱯᱟᱨᱚ᱾ ᱚ, ᱯᱟᱨᱚ᱾ ᱱᱩᱭᱟᱜ ᱠᱟᱛᱷᱟ ᱜᱤᱧ ᱞᱟᱹᱭᱟᱢ ᱠᱟᱱᱟ ᱥᱮ᱾ ᱟᱫᱚ ᱠᱟᱹᱴᱤᱡ ᱞᱤᱧ ᱨᱚᱯᱚᱲ ᱠᱟᱱ ᱛᱟᱦᱮᱸᱫ, ᱱᱩᱭ ᱜᱮ ᱠᱟᱹᱴᱤᱡ ᱥᱟᱰᱮᱧ ᱟᱸᱡᱚᱢᱟᱭ ᱠᱟᱱ ᱛᱟᱦᱮᱸᱫ, ᱵᱩᱡᱷᱟᱹᱣ᱾ ᱥᱟᱫᱚᱢ ᱢᱟ ᱱᱚᱰᱮ ᱛᱟᱦᱮᱸ ᱠᱟᱱᱟ, ᱥᱟᱫᱚᱢ ᱢᱟᱧ ᱫᱚᱱ ᱦᱚᱪᱚ ᱠᱮᱫᱮ ᱦᱟᱱᱮ ᱫᱟᱜ ᱨᱮ ᱵᱟ? ᱫᱟᱜ ᱨᱮ᱾ ᱩᱱᱤ ᱚᱸᱰᱮ ᱛᱩᱯᱩ ᱯᱷᱟᱨᱪᱟ ᱠᱟᱛᱮ ᱛᱤᱱᱨᱮ ᱨᱩᱣᱟᱹᱲᱟᱭ ᱟᱨ ᱱᱚᱰᱮ ᱥᱟᱰᱮᱭᱟ, ᱵᱩᱡᱷᱟᱹᱣ? ᱦᱳᱭ᱾ ᱟᱨ ᱵᱟᱝ ᱜᱟᱱᱚᱜ ᱜᱮᱭᱟ ᱵᱟᱱᱟᱢ ᱨᱩ᱾ ᱟᱫᱚ ᱭᱟ, ᱟᱢᱤᱧ ᱵᱷᱮᱡᱟ ᱞᱮᱫ ᱢᱮ ᱫᱚ ᱰᱟᱹᱝᱨᱤ ᱧᱮᱞ᱾ ᱭᱟ, ᱦᱟᱱᱛᱮ ᱠᱚ ᱪᱟᱞᱟᱜ ᱠᱟᱱᱟ᱾ ᱥᱟᱰᱮ, ᱜᱷᱮᱨᱟᱣ ᱦᱚᱴᱚ ᱠᱟᱫᱟ ᱠᱚ᱾ ᱥᱟᱰᱮ ᱟᱸᱡᱚᱢ ᱛᱮᱜᱮ ᱵᱟ? ᱪᱚ, ᱪᱚ, ᱪᱟᱞᱟᱜ ᱟᱞᱟᱝ, ᱜᱷᱮᱨᱟᱣ ᱟᱹᱜᱩ ᱠᱚᱣᱟ ᱞᱟᱝ᱾ ᱪᱟᱞᱟᱜ ᱟᱞᱟᱝ᱾ ᱥᱮ ᱟᱨ ᱠᱟᱹᱴᱤᱡ ᱛᱟᱦᱮᱸ ᱦᱟᱛᱟᱲᱚᱜ ᱢᱮ᱾ ᱟᱨ ᱠᱟᱹᱡ ᱞᱟᱝ ᱨᱚᱯᱚᱲᱟ᱾ ᱦᱳᱭ᱾ ᱭᱟ, ᱟᱨ ᱠᱟᱹᱡ ᱞᱤᱧ ᱨᱚᱯᱚᱲᱟᱭᱟ, ᱫᱩ ᱪᱟᱞᱟᱣ ᱦᱟᱛᱟᱲᱚᱜ ᱢᱮ᱾ ᱰᱟᱹᱝᱨᱤ ᱦᱟᱱᱛᱮ ᱠᱚ ᱪᱟᱞᱟᱜ ᱠᱟᱱ ᱫᱚ᱾ ᱦᱮᱸ? ᱟᱹᱰᱤ ᱢᱩᱥᱠᱤᱞ᱾ ᱜᱟᱯᱟ ᱪᱮᱫ ᱮᱢ ᱪᱤᱠᱟᱹᱭᱟ? ᱜᱟᱯᱟ ᱤᱧ ᱫᱚ ᱪᱮᱫ ᱦᱚᱸ ᱵᱟᱹᱧ ᱪᱤᱠᱟᱹᱭ ᱜᱮᱭᱟ᱾ ᱦᱮᱸ? ᱪᱤᱠᱟᱹ ᱠᱚᱫᱚ ᱪᱮᱫ ᱦᱚᱸ ᱵᱟᱹᱧ ᱪᱤᱠᱟᱹᱭᱟ᱾ ᱪᱤᱠᱟᱹ ᱪᱮᱫ ᱦᱚᱸ ᱵᱟᱢ ᱪᱤᱠᱟᱹᱭᱟ? ᱵᱟᱝ᱾ ᱜᱟᱯᱟ ᱟᱨ ᱠᱟᱹᱡ ᱥᱮᱛᱟᱜ ᱨᱮ ᱦᱤᱡᱩᱜ ᱛᱟᱞᱟᱝ ᱢᱮ᱾ ᱟᱨ ᱡᱩᱫᱤ ᱟᱨᱦᱚᱸ ᱟᱞᱮ ᱠᱤᱥᱟᱹᱬ ᱦᱟᱲᱟᱢ ᱦᱤᱡᱩᱜ ᱠᱷᱟᱱ? ᱚ, ᱩᱱᱤ ᱦᱤᱡᱩᱜ ᱠᱷᱟᱱ ᱚᱥᱩᱵᱤᱫᱷᱟ ᱵᱟᱝ? ᱦᱮᱸ᱾ ᱚᱱᱟᱛᱤᱧ ᱢᱮᱛᱟᱢ ᱠᱟᱱᱟ ᱟᱨ ᱠᱟᱹᱴᱤᱡ ᱛᱟᱦᱮᱸ ᱦᱟᱛᱟᱲᱚᱜ ᱢᱮᱥᱮ᱾ ᱪᱮᱫ? ᱵᱟᱝᱟ ᱯᱟᱨᱚ, ᱟᱢ ᱛᱮᱦᱮᱧ ᱫᱚ ᱚᱲᱟᱜ ᱨᱩᱣᱟᱹᱲ ᱢᱮ᱾ ᱛᱮᱦᱮᱧ ᱫᱚ ᱰᱟᱹᱝᱨᱤ ᱠᱚ ᱫᱟᱹᱲ ᱠᱮᱜᱼᱟ, ᱵᱟᱠᱷᱟᱡ ᱟᱨᱦᱚᱸ ᱠᱚ ᱚᱫᱷᱟᱣ ᱞᱤᱧᱟ ᱦᱟᱸᱜ, ᱵᱩᱡᱷᱟᱹᱣ᱾ ᱜᱩᱛᱤ ᱠᱚᱲᱟ ᱠᱟᱛᱷᱟ ᱞᱟᱜᱟ ᱚᱰᱚᱠ ᱞᱤᱧᱟ ᱠᱚ ᱦᱟᱸᱜ᱾ ᱟᱨᱦᱚᱸ ᱥᱮ ᱵᱟᱝᱟ? ᱵᱟᱲᱜᱮ ᱠᱚᱨᱮ ᱠᱚ ᱵᱚᱞᱚᱱᱟ ᱵᱟᱠᱷᱟᱱ? ᱟᱨᱦᱚᱸ ᱢᱩᱥᱠᱤᱞ, ᱩᱱᱠᱩ ᱵᱟᱲᱜᱮ ᱢᱟᱹᱞᱤᱠ ᱠᱚ ᱟᱹᱰᱤ ᱡᱳᱨ ᱠᱚ ᱦᱩᱨᱤᱭᱟ, ᱵᱩᱡᱷᱟᱹᱣ, ᱨᱟᱹᱜᱤᱜ ᱟᱠᱚ᱾ ᱦᱳᱭ, ᱚᱱᱟ ᱠᱟᱛᱷᱟ ᱜᱮ᱾ ᱥᱟᱹᱨᱤ ᱥᱮ ᱵᱟᱝ? ᱵᱟᱝᱟ ᱯᱟᱨᱚ, ᱟᱢ ᱛᱮᱦᱮᱧ ᱫᱚ ᱨᱩᱣᱟᱹᱲ ᱢᱮ᱾ ᱛᱮᱦᱮᱧ ᱫᱚ ᱪᱟᱞᱟᱜ ᱢᱮ, ᱴᱷᱤᱠ ᱜᱮᱭᱟ, ᱛᱚᱵᱮ ᱧᱮᱞ ᱦᱩᱭᱩᱜᱼᱟ, ᱵᱩᱡᱷᱟᱹᱣ᱾ ᱦᱳᱭ᱾ ᱥᱮ ᱪᱮᱫ? ᱯᱟᱞᱮᱢ ᱟᱹᱲᱤᱥᱚᱜ ᱠᱟᱱᱟ? ᱵᱟᱝᱟ, ᱟᱹᱲᱤᱥ ᱫᱚᱧ ᱟᱹᱲᱤᱥᱚᱜ ᱠᱟᱱ ᱜᱮᱭᱟ, ᱟᱫᱚ ᱟᱞᱚᱢ ᱟᱹᱲᱤᱥᱚᱜᱼᱟ, ᱟᱞᱚᱢ ᱠᱟᱹᱦᱤᱥ ᱛᱟᱢᱟ ᱢᱚᱱᱮ, ᱟᱞᱚᱢ ᱟᱹᱲᱤᱥ ᱛᱟᱢᱟ, ᱵᱩᱡᱷᱟᱹᱣ? ᱤᱧ ᱠᱟᱛᱷᱟᱧ ᱮᱢᱟᱢ ᱠᱟᱱᱟ, ᱱᱩᱭ ᱫᱷᱟᱨᱚ ᱠᱟᱛᱷᱟᱭ ᱮᱢᱟᱢ ᱠᱟᱱᱟ, ᱜᱟᱯᱟ ᱡᱟᱦᱟᱸ ᱞᱮᱠᱟ ᱨᱮᱜᱮ ᱞᱟᱝ ᱨᱚᱯᱚᱲᱟ, ᱦᱩᱭᱱᱟ? ᱦᱚᱸ, ᱨᱚᱯᱚᱲ ᱟᱞᱟᱝ᱾ ᱩᱱᱤ ᱟᱢᱤᱡ ᱠᱤᱥᱟᱹᱬᱮ ᱦᱤᱡᱩᱜ ᱨᱮᱦᱚᱸ ᱵᱟᱹᱧ ᱵᱟᱛᱟᱣᱟ᱾ ᱟᱹᱰᱤ, ᱟᱹᱰᱤ, ᱢᱟᱱᱮ ᱪᱮᱫ ᱤᱧ ᱞᱟᱹᱭᱟ, ᱤᱧ ᱡᱟᱦᱟᱸ ᱨᱤᱧ ᱢᱟᱱᱮ ᱠᱟᱛᱷᱟᱧ ᱮᱢ ᱠᱟᱜ ᱢᱟᱱᱮ ᱫᱚ ᱚᱸᱰᱮ ᱫᱚ ᱡᱟᱦᱟᱸ ᱞᱮᱠᱟ ᱨᱮᱜᱮ ᱚᱱᱟ ᱠᱟᱹᱢᱤ ᱫᱚᱧ ᱠᱚᱨᱟᱣ ᱜᱮᱭᱟ, ᱵᱩᱡᱷᱟᱹᱣ? ᱱᱤᱱᱟᱹᱜ ᱯᱟᱹᱛᱭᱟᱹᱣ ᱫᱚᱦᱚ ᱠᱟᱜ ᱢᱮ ᱱᱩᱭ ᱫᱷᱟᱨᱚ ᱪᱮᱛᱟᱱ ᱨᱮ᱾ ᱦᱳᱭ᱾ ᱯᱟᱹᱛᱭᱟᱹᱣ ᱫᱚᱦᱚ ᱜᱮᱭᱟ, ᱯᱟᱨᱚ ᱫᱚ ᱫᱷᱟᱨᱚ ᱪᱮᱛᱟᱱ ᱨᱮ ᱯᱟᱹᱛᱭᱟᱹᱣ ᱫᱚᱦᱚ ᱜᱮᱭᱟ᱾ ᱯᱟᱹᱛᱭᱟᱹᱣ ᱫᱚᱦᱚ ᱜᱮᱭᱟ? ᱦᱳᱭ᱾ ᱦᱳᱭ, ᱯᱟᱹᱛᱭᱟᱹᱣ ᱫᱚᱦᱚᱭ ᱢᱮ᱾ ᱴᱷᱤᱠ ᱜᱮᱭᱟ, ᱛᱚᱵᱮ ᱟᱹᱞᱤᱧ ᱠᱟᱹᱴᱤᱡ ᱞᱤᱧ ᱰᱟᱹᱝᱨᱤ ᱞᱤᱧ ᱧᱮᱞ ᱞᱮᱠᱚ ᱜᱮ, ᱪᱚ, ᱦᱳᱭ᱾ ᱦᱟᱱᱛᱮ ᱠᱚ ᱪᱟᱞᱟᱜ ᱠᱟᱱᱟ᱾ ᱥᱮ ᱵᱟᱱᱟᱢ ᱮᱢ ᱨᱩ ᱦᱟᱛᱟᱲᱟ? ᱤᱧ ᱫᱚ ᱵᱟᱹᱧ ᱵᱟᱲᱟᱭ ᱫᱚ, ᱟᱢᱟᱜ ᱵᱟᱱᱟᱢ ᱜᱮ ᱟᱸᱡᱚᱢ ᱥᱟᱱᱟᱧ ᱠᱟᱱ ᱛᱟᱦᱮᱸᱫ᱾ ᱟᱪᱪᱷᱟ, ᱟᱪᱪᱷᱟ᱾ ᱴᱷᱤᱠ ᱜᱮᱭᱟ, ᱟᱨ ᱢᱤᱫ ᱫᱤᱱ ᱪᱮᱫ ᱟᱢᱟ ᱵᱟᱠᱷᱟᱡ, ᱵᱩᱡᱷᱟᱹᱣ? ᱦᱳᱭ᱾ ᱫᱩᱲᱩᱵ ᱠᱟᱛᱮ ᱫᱤᱱ ᱦᱤᱞᱳᱜ ᱱᱚᱝᱠᱟ ᱱᱟᱥᱮ ᱱᱟᱥᱮ ᱦᱤᱡᱩᱜ ᱢᱮ, ᱪᱮᱫ ᱟᱢᱟ, ᱵᱟᱱᱟᱢ ᱨᱩ ᱠᱚ ᱛᱤᱨᱭᱳ ᱡᱚᱛᱚᱧ ᱪᱮᱫ ᱟᱢᱟ, ᱵᱩᱡᱷᱟᱹᱣ? ᱦᱳᱭ ᱛᱚᱵᱮ᱾ ᱟᱨ ᱤᱧ ᱦᱚᱧ ᱨᱩᱭᱟ, ᱟᱢ ᱟᱛᱮᱱ ᱵᱮᱥ ᱮᱢ ᱟᱸᱡᱚᱢᱮᱜᱼᱟ ᱥᱮ? ᱟᱹᱰᱤ ᱪᱚᱨᱚᱠ᱾ ᱮᱱᱮᱡ ᱥᱟᱱᱟᱭᱮᱫ ᱢᱮᱭᱟ ᱥᱮ? ᱞᱩᱦᱩᱠ ᱩᱛᱟᱹᱨ ᱜᱚᱫ ᱠᱟᱹᱫᱟᱹᱧ ᱥᱮ᱾ ᱢᱚᱱᱮ ᱨᱤᱡᱷᱟᱹᱣ ᱜᱚᱫᱚᱜ ᱠᱟᱱ ᱛᱟᱢᱟ ᱥᱮ? ᱦᱳᱭ᱾ ᱱᱚᱣᱟ ᱵᱟᱱᱟᱢ ᱨᱮᱱᱟᱜ ᱯᱟᱣᱟᱨ ᱯᱟᱨᱟ ᱱᱚᱣᱟ ᱜᱮ, ᱥᱮ ᱪᱮᱫ? ᱥᱟᱹᱨᱤ ᱜᱮ᱾ ᱵᱟᱱᱟᱢ ᱛᱤᱨᱭᱳ ᱠᱚᱨᱮᱱᱟᱜ ᱯᱟᱣᱟᱨ ᱫᱚ ᱱᱚᱣᱟ ᱜᱮ᱾ ᱦᱳᱭ᱾ ᱛᱩᱢᱫᱟᱜ ᱠᱚᱨᱮᱱᱟᱜ ᱯᱟᱣᱟᱨ ᱱᱚᱣᱟ ᱜᱮ, ᱱᱟᱥᱮᱱᱟᱜ ᱡᱩᱫᱤᱢ ᱥᱟᱰᱮ ᱟᱸᱡᱚᱢ ᱦᱚᱪᱚ ᱠᱟᱜᱼᱟ, ᱛᱚᱵᱮᱢ ᱞᱩᱦᱩᱠ ᱜᱚᱫᱟ᱾ ᱞᱩᱦᱩᱠ ᱜᱚᱫᱟᱢ᱾ ᱟᱠᱷᱲᱟ ᱠᱷᱚᱱ ᱠᱩᱲᱤ ᱠᱚᱠᱚ ᱫᱟᱹᱲ ᱦᱤᱡᱩᱜᱼᱟ, ᱵᱩᱡᱷᱟᱹᱣ? ᱚᱱᱟ ᱠᱷᱟᱹᱛᱤᱨ ᱜᱮᱛᱚ ᱟᱢ ᱢᱟᱢ ᱫᱟᱹᱲ ᱦᱮᱡ ᱟᱠᱟᱱᱟ, ᱥᱮ ᱪᱮᱫ? ᱦᱳᱭ᱾ ᱴᱷᱤᱠ ᱜᱮᱭᱟ ᱛᱚᱵᱮ, ᱦᱮᱸ? ᱦᱳᱭ ᱛᱚᱵᱮ, ᱴᱷᱤᱠ ᱛᱚᱵᱮ ᱜᱮᱭᱟ᱾ ᱱᱚᱜᱼᱚᱭ ᱱᱚᱝᱠᱟ ᱤᱧ ᱦᱚᱸ ᱠᱟᱹᱴᱤᱡ ᱤᱧ ᱟᱹᱲᱤᱥ ᱫᱩᱠ ᱫᱩᱧ ᱵᱩᱡᱷᱟᱹᱣᱮᱫ ᱜᱮᱭᱟ, ᱟᱫᱚ ᱚᱠᱛᱚ ᱟᱹᱣᱨᱤ ᱪᱟᱵᱟᱜ ᱨᱮ ᱡᱟᱛᱨᱟ ᱪᱟᱵᱟᱭᱮᱱᱟ ᱥᱮ, ᱚᱱᱟ ᱠᱷᱟᱹᱛᱤᱨ᱾ ᱴᱷᱤᱠ ᱜᱮᱭᱟ, ᱟᱨ ᱢᱤᱫ ᱫᱤᱱ ᱦᱤᱡᱩᱜ, ᱦᱤᱡᱩᱜ, ᱦᱤᱡᱩᱜ᱾ ᱚᱠᱛᱚ ᱧᱮᱞ ᱠᱟᱛᱮ ᱥᱚᱠᱛᱚ ᱞᱟᱝ ᱦᱤᱡᱩᱜ, ᱫᱷᱟᱨᱟ ᱫᱚ ᱦᱤᱡᱩᱜ᱾ ᱦᱳᱭ᱾ ᱦᱳᱭ᱾ ᱥᱮ ᱪᱮᱫ ᱮᱢ ᱞᱟᱹᱭ? ᱦᱳᱭ᱾ ᱴᱷᱤᱠ ᱜᱮᱭᱟ ᱛᱚᱵᱮ᱾ ᱢᱟ ᱛᱚᱵᱮ, ᱦᱮᱸ? ᱭᱟ, ᱱᱩᱭ ᱫᱚ ᱪᱮᱫ ᱯᱟᱜᱽᱞᱟᱭᱮᱱᱟ ᱥᱮ ᱪᱮᱫ? ᱭᱟ, ᱜᱩᱨᱤᱡ ᱮ ᱥᱤᱯᱤᱭ ᱫᱚ ᱥᱮ ᱡᱚᱢ ᱞᱟᱹᱜᱤᱫ? ᱭᱟ, ᱜᱩᱨᱤᱡ ᱢᱟ ᱡᱚᱢ ᱡᱤᱱᱤᱥ ᱦᱚᱸ ᱵᱟᱝ ᱠᱟᱱᱟ, ᱱᱚᱣᱟ ᱢᱟ ᱜᱤᱰᱤ ᱡᱤᱱᱤᱥ᱾ ᱱᱩᱭ ᱫᱚ ᱜᱤᱰᱤ ᱫᱚ ᱵᱟᱭ ᱜᱤᱰᱤ ᱛᱮ ᱥᱮ ᱜᱩᱨᱤᱡ ᱞᱟᱹᱜᱤᱫ ᱱᱚᱰᱮ ᱭᱟ? ᱱᱩᱭ ᱫᱷᱟᱨᱟ ᱫᱚ ᱯᱩᱨᱟᱹ ᱩᱱᱤ ᱠᱩᱲᱤ ᱠᱷᱟᱹᱛᱤᱨ ᱱᱩᱭ ᱫᱚ ᱯᱟᱜᱽᱞᱟᱭᱮᱱᱟᱭᱟ᱾ ᱦᱟᱯᱮ ᱟᱢ ᱱᱟ ᱯᱟᱜᱽᱞᱟ ᱞᱟᱝ ᱩᱰᱩᱠᱮᱫ ᱛᱟᱢᱟ ᱦᱟᱸᱜ᱾ ᱟᱢ ᱫᱷᱟᱨᱚᱢ ᱫᱮᱠᱷᱟᱜ ᱠᱟᱱᱟ ᱵᱟ? ᱱᱩᱭ ᱫᱷᱟᱨᱚ᱾ ᱭᱟ, ᱟᱢ ᱜᱮ ᱵᱟ? ᱭᱟ, ᱦᱳᱭ᱾ ᱭᱟ, ᱤᱧ ᱫᱚ ᱪᱤᱠᱟᱹᱛᱮ ᱱᱚᱰᱮᱧ ᱥᱮᱴᱮᱨ ᱮᱱᱟ? ᱭᱟ, ᱟᱢ ᱫᱚ ᱵᱟᱢ ᱴᱷᱤᱠᱟᱹᱭᱟ ᱪᱤᱠᱟᱹᱛᱮᱢ ᱥᱮᱴᱮᱨ ᱮᱱᱟ ᱢᱮᱱᱛᱮ? ᱵᱟᱵᱟ, ᱤᱧ ᱢᱟ ᱜᱩᱨᱤᱡ ᱤᱧ ᱜᱤᱰᱤᱭᱮᱫ ᱛᱟᱦᱮᱸᱜᱼᱟ ᱥᱮ᱾ ᱭᱟ, ᱟᱢ ᱫᱚ ᱯᱩᱨᱟᱹᱢ ᱯᱟᱜᱽᱞᱟᱭᱮᱱᱟ᱾ ᱯᱟᱜᱽᱞᱟᱭᱮᱱᱟᱹᱧ? ᱦᱳᱭ᱾ ᱮᱭ, ᱥᱟᱹᱨᱤ ᱞᱟᱹᱭ ᱢᱮᱥᱮ, ᱤᱧ ᱪᱤᱠᱟᱹᱛᱮ ᱱᱚᱰᱮᱧ ᱜᱷᱚᱞᱴᱟᱭᱮᱱᱟ, ᱪᱤᱠᱟᱹᱛᱮ ᱢᱟᱥᱮ ᱞᱟᱹᱭ ᱛᱟᱞᱟᱝ ᱢᱮ᱾ ᱭᱟ, ᱤᱧ ᱜᱤᱧ ᱥᱩᱴ ᱠᱟᱜ ᱢᱮᱭᱟ ᱚᱸᱰᱮ ᱫᱚ᱾ ᱯᱷᱩᱴᱵᱚᱞ ᱞᱮᱠᱟᱢ ᱥᱩᱴ ᱯᱷᱩᱴᱵᱚᱞ ᱞᱮᱠᱟ ᱯᱩᱨᱟᱹᱧ ᱥᱩᱴ ᱠᱟᱜ ᱢᱮᱭᱟ᱾ ᱭᱟ, ᱟᱢ ᱫᱚ ᱜᱩᱨᱤᱡ ᱮᱢ ᱜᱤᱰᱤᱭᱟ ᱥᱮ ᱩᱱᱤ ᱠᱩᱲᱤᱭᱟᱜ ᱠᱟᱛᱷᱟᱢ ᱩᱭᱦᱟᱹᱨᱮᱭᱟ ᱭᱟ? ᱭᱟ, ᱢᱤᱫ ᱥᱟᱹᱨᱤ ᱠᱟᱛᱷᱟᱧ ᱞᱟᱹᱭᱟᱢᱟ, ᱮᱠᱫᱚᱢ ᱥᱟᱹᱨᱤ ᱠᱟᱛᱷᱟᱧ ᱢᱮᱛᱟᱢ ᱠᱟᱱᱟ᱾ ᱪᱮᱫ ᱥᱟᱹᱨᱤ ᱠᱟᱛᱷᱟ? ᱭᱟ, ᱤᱱ ᱦᱤᱞᱳᱜ ᱚᱱᱮ ᱡᱮ ᱤᱱ ᱦᱤᱞᱳᱜ ᱞᱟᱝ ᱨᱚᱯᱚᱲᱮᱱ ᱫᱚ᱾ ᱦᱮᱸ᱾ ᱩᱭᱦᱟᱹᱨ ᱠᱟᱜ ᱜᱮᱭᱟᱢ? ᱩᱭᱦᱟᱹᱨ ᱠᱟᱜ ᱜᱤᱧ᱾ ᱤᱱ ᱦᱤᱞᱳᱜ ᱨᱚᱯᱚᱲ ᱯᱚᱨᱮ ᱤᱧ ᱥᱟᱨᱟ ᱜᱷᱟᱹᱲᱤ ᱜᱮ ᱩᱱᱤᱭᱟᱜ ᱠᱟᱛᱷᱟ ᱜᱤᱧ ᱩᱭᱦᱟᱹᱨᱮᱜᱼᱟ᱾ ᱥᱟᱨᱟ ᱜᱷᱟᱹᱲᱤ ᱜᱮ᱾ ᱢᱟᱱᱮ ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱤᱧ ᱫᱚ ᱜᱩᱨᱤᱡ ᱤᱧ ᱪᱤᱠᱟᱹ ᱡᱚᱢᱮᱫ ᱛᱟᱦᱮᱸᱫ, ᱤᱧ ᱪᱤᱠᱟᱹᱭᱮᱫ ᱛᱟᱦᱮᱸᱫ? ᱟᱨ ᱜᱩᱨᱤᱡ ᱫᱚ ᱱᱚᱝᱠᱟ ᱥᱤᱯᱤᱭᱮᱫ ᱛᱟᱦᱮᱸᱱᱟ᱾ ᱚ, ᱥᱤᱯᱤᱭᱮᱫ ᱛᱟᱦᱮᱸᱫ᱾ ᱟᱨ ᱡᱚᱢᱟ ᱢᱮᱱᱛᱮ ᱥᱮ ᱪᱤᱠᱟᱹᱭᱮᱫ ᱛᱟᱦᱮᱸᱫ, ᱤᱧ ᱦᱚᱸ ᱵᱟᱹᱧ ᱵᱟᱲᱟᱭᱟ᱾ ᱵᱟᱹᱧ ᱴᱷᱤᱠᱟᱹ ᱫᱟᱲᱮᱭᱟᱜ ᱠᱟᱱᱟ, ᱵᱩᱡᱷᱟᱹᱣ᱾ ᱡᱟᱦᱟᱸ ᱠᱟᱱ ᱜᱮ, ᱢᱤᱫᱴᱮᱱ ᱠᱟᱛᱷᱟᱢ ᱫᱚᱦᱚᱭ ᱛᱤᱧᱟᱹ᱾ ᱪᱮᱫ ᱠᱟᱛᱷᱟ? ᱛᱮᱦᱮᱧ ᱢᱟ ᱤᱧᱟᱹᱜ ᱯᱟᱹᱲᱤ ᱵᱟ, ᱜᱩᱨᱤᱡ ᱯᱩᱨᱟᱹ ᱜᱤᱰᱤ᱾ ᱟᱢᱟᱜ ᱯᱟᱹᱲᱤ ᱜᱮ ᱛᱟᱦᱮᱸ᱾ ᱦᱮᱸ? ᱟᱢ ᱫᱚ ᱛᱮᱦᱮᱧ ᱵᱟᱢ ᱜᱤᱰᱤ? ᱭᱟ, ᱤᱧ ᱫᱚ ᱦᱚᱞᱟᱧ ᱜᱤᱰᱤ ᱟᱠᱟᱫ ᱫᱚ, ᱟᱨᱦᱚᱸ ᱛᱮᱦᱮᱧ ᱜᱤᱰᱤ᱾ ᱯᱟᱹᱲᱤ ᱟᱠᱟᱫ ᱞᱟᱝᱟ ᱠᱚ ᱚᱱᱟ ᱠᱷᱟᱹᱛᱤᱨ᱾ ᱢᱤᱫᱴᱮᱱ ᱠᱟᱹᱢᱤ ᱢᱮ, ᱛᱮᱦᱮᱧ ᱦᱚᱸ ᱤᱧ ᱵᱚᱫᱚᱞ ᱟᱢ ᱜᱤᱰᱤ ᱛᱟᱞᱟᱝ ᱢᱮ ᱜᱩᱨᱤᱡ᱾ ᱦᱳᱭ᱾ ᱵᱟᱝᱟ, ᱤᱧ ᱫᱚ ᱦᱚᱞᱟᱧ ᱜᱤᱰᱤ ᱟᱠᱟᱫ᱾ ᱤᱭᱟᱹ, ᱚᱠᱛᱚ ᱠᱚ ᱦᱩᱭᱱᱟ, ᱱᱤᱛ ᱵᱮᱲᱟ ᱧᱮᱯᱮᱞᱚᱜ ᱮ ᱞᱟᱹᱭ ᱞᱮᱜᱼᱟᱭ ᱩᱱᱤ ᱠᱩᱲᱤ᱾ ᱧᱮᱯᱮᱞ ᱫᱚ ᱛᱮᱦᱮᱧ ᱫᱚ ᱠᱮᱱᱥᱮᱞ ᱢᱮ, ᱧᱮᱯᱮᱞ ᱫᱚ ᱵᱟᱝ᱾ ᱱᱚᱣᱟ ᱢᱟᱥᱮ ᱴᱩᱴᱨᱤᱧ ᱛᱟᱞᱟᱝ ᱢᱮ, ᱤᱭᱟᱹᱧ ᱜᱩᱨᱤᱡ ᱪᱟᱵᱟᱭᱮᱱᱟ᱾ ᱴᱩᱴᱨᱤᱧ ᱞᱟᱹᱭᱮᱫᱼᱟ, ᱫᱟᱹᱲᱤᱧ ᱛᱟᱞᱟᱝ ᱢᱮ᱾ ᱟᱪᱪᱷᱟ᱾ ᱢᱮ, ᱢᱮ, ᱟᱫᱚ ᱡᱟᱦᱟᱸ ᱠᱟᱱ ᱜᱮ᱾ ᱯᱩᱨᱟᱹᱧ ᱜᱩᱨᱤᱡ ᱪᱟᱵᱟᱭᱮᱱᱟ᱾ ᱯᱩᱨᱟᱹ ᱜᱩᱨᱤᱡ ᱪᱟᱵᱟᱭᱮᱱᱟ᱾ ᱟᱹᱨᱩᱵ ᱯᱷᱟᱨᱪᱟ ᱠᱟᱛᱮ ᱤᱧ ᱞᱚᱜᱚᱱ ᱱᱤᱦᱟᱹᱛ ᱪᱟᱞᱟᱣ ᱦᱩᱭᱟᱹᱧᱟ᱾ ᱦᱮᱸ? ᱵᱟᱝᱟ, ᱟᱞᱚᱢ ᱪᱟᱞᱟᱜᱼᱟ ᱱᱚᱰᱮ᱾ ᱟᱢᱟᱜ ᱟᱢ ᱵᱚᱫᱚᱞ ᱤᱧ ᱵᱟᱨᱥᱤᱧ ᱤᱧ ᱜᱤᱰᱤᱭᱟ, ᱟᱢ ᱵᱚᱫᱚᱞ᱾ ᱞᱟᱹᱭᱟᱢ ᱡᱩᱫᱤ ᱯᱮ ᱫᱤᱱ ᱤᱧ ᱜᱤᱰᱤᱭᱟ᱾ ᱵᱟᱝᱟ, ᱟᱢ ᱛᱮᱦᱮᱧ ᱜᱮ ᱜᱤᱰᱤ ᱢᱮ, ᱤᱧ ᱜᱟᱯᱟ ᱠᱷᱚᱱᱟᱜ ᱵᱟᱨᱥᱤᱧ ᱤᱧ ᱜᱤᱰᱤ ᱛᱟᱢᱟ, ᱟᱢ ᱵᱚᱫᱚᱞ ᱠᱚ᱾ ᱮᱭ, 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 ᱱᱤᱦᱟᱹᱛᱤᱭᱟ, ᱱᱤᱦᱟᱹᱛᱤ ᱪᱟᱞᱟᱣ ᱦᱩᱭᱟᱹᱧᱟ᱾ ᱟᱞᱚᱢ ᱢᱟᱱᱟᱧᱟ, ᱤᱧ ᱫᱩᱧ ᱥᱮᱱ ᱩᱛᱟᱹᱨᱚᱜ ᱠᱟᱱᱟ᱾ ᱭᱟ, ᱟᱸᱡᱚᱢ ᱞᱮ, ᱟᱸᱡᱚᱢ ᱞᱮ, ᱟᱸᱡᱚᱢ ᱞᱮ᱾ ᱮᱭ ᱨᱟᱹᱛᱩ, ᱭᱟ, ᱠᱟᱛᱷᱟ ᱵᱩᱡᱷᱟᱹᱜ ᱛᱟᱞᱟᱝ ᱢᱮ, ᱱᱚᱣᱟ ᱡᱚᱲᱟ ᱟᱨ ᱤᱭᱟᱹ, ᱱᱚᱣᱟ ᱡᱚᱱᱚᱜ ᱫᱚ ᱟᱞᱚᱢ ᱭᱟ, ᱵᱟᱝᱟ, ᱟᱢ ᱜᱮ ᱜᱤᱰᱤ ᱛᱟᱞᱟᱝ ᱢᱮ᱾ ᱟᱞᱚᱢ ᱥᱟᱵ ᱟᱹᱧᱟ, ᱟᱢ ᱥᱟᱵ ᱞᱮ, ᱟᱢ ᱥᱟᱵ ᱞᱮ, ᱟᱢ ᱥᱟᱵ ᱞᱮ, ᱟᱢ ᱥᱟᱵ ᱞᱮ᱾ ᱪᱮᱫ, ᱪᱮᱫ? ᱠᱟᱛᱷᱟ ᱵᱩᱡᱷᱟᱹᱣ ᱢᱮ᱾ ᱥᱟᱵ ᱠᱮᱜ ᱟᱢ ᱥᱮ? ᱦᱮᱸ᱾ ᱟᱢ ᱡᱟᱦᱟᱱᱟᱜ ᱮᱢ ᱞᱟᱹᱭᱟ ᱚᱱᱟᱧ ᱟᱸᱡᱚᱢ ᱛᱟᱢᱟ, ᱢᱤᱫ ᱫᱤᱱ, ᱵᱟᱨᱥᱤᱧ, ᱯᱮ ᱢᱟᱦᱟ, ᱡᱟᱦᱟᱸ ᱛᱤᱱ ᱫᱤᱱᱮᱢ ᱞᱟᱹᱭᱟ, ᱜᱟᱯᱟ ᱠᱷᱚᱱ ᱫᱚᱧ ᱡᱳᱜᱟ᱾ ᱭᱟ, ᱟᱢ ᱤᱧᱟᱹᱜ ᱠᱟᱛᱷᱟ ᱟᱸᱡᱚᱢ ᱢᱮᱥᱮ, ᱤᱧᱟᱹᱜ ᱠᱟᱛᱷᱟ᱾ ᱯᱞᱤᱡ ᱭᱟ, ᱯᱞᱤᱡ, ᱠᱟᱛᱷᱟ ᱵᱩᱡᱷᱟᱹᱣ ᱢᱮ, ᱯᱞᱤᱡ ᱤᱧ ᱢᱮᱛᱟᱢ ᱠᱟᱱᱟ ᱭᱟ, ᱯᱞᱤᱡ᱾ ᱪᱮᱫ ᱡᱷᱚᱲᱟ ᱠᱚᱢ ᱜᱤᱰᱤ ᱩᱛᱟᱹᱨ ᱠᱮᱫᱟ? ᱭᱟ, ᱯᱞᱤᱡ ᱤᱧ ᱞᱟᱹᱭ, ᱯᱞᱤᱡ ᱮᱢ ᱢᱮᱛᱟᱫᱤᱧ ᱛᱮ ᱟᱲᱟᱜᱮᱫ ᱢᱮᱭᱟ᱾ ᱦᱮᱸ, ᱯᱞᱤᱡ ᱤᱧ ᱢᱮᱛᱟᱜ, ᱦᱳᱭ᱾ ᱚᱱᱟᱛᱮ ᱟᱲᱟᱜ ᱩᱛᱟᱹᱨᱤᱧ ᱠᱟᱱᱟ᱾ ᱟᱲᱟᱜ ᱫᱩ ᱪᱟᱞᱟᱣ ᱩᱛᱟᱹᱨᱚᱜ ᱢᱮ᱾ ᱵᱟᱹᱧ ᱢᱮᱱ ᱠᱮ ᱠᱷᱟᱱ ᱫᱚ ᱵᱟᱢ ᱵᱟᱹᱧ ᱟᱲᱟᱜ ᱠᱮᱢᱟ᱾ ᱤᱧ ᱯᱷᱤᱞᱢ ᱠᱚᱨᱮᱧ ᱟᱸᱡᱚᱢ ᱵᱟᱲᱟ ᱟᱠᱟᱫᱟ, ᱯᱞᱤᱡ ᱡᱩᱫᱤ ᱠᱚ ᱢᱮᱛᱟᱜᱼᱟ, ᱟᱫᱚ ᱡᱟᱦᱟᱱᱟᱜ ᱪᱟᱞᱟᱣ ᱦᱚᱪᱚ ᱟᱠᱚ᱾ ᱟᱪᱪᱷᱟ, ᱟᱪᱪᱷᱟ᱾ ᱮᱱᱠᱷᱟᱱ ᱤᱭᱟᱹ ᱟᱸᱡᱚᱢ ᱢᱮ᱾ ᱦᱮᱸ᱾ ᱮᱱᱟᱝ ᱮᱢ ᱞᱟᱹᱭ ᱠᱟᱜ ᱟᱢ ᱜᱩᱨᱤᱡ ᱫᱤᱱ ᱦᱤᱞᱳᱜ ᱮᱢ ᱜᱤᱰᱤᱭᱟ᱾ ᱫᱤᱱ ᱦᱤᱞᱳᱜ ᱫᱚ ᱭᱟ, ᱫᱤᱱ ᱫᱚ ᱢᱤᱫ ᱪᱟᱸᱫᱳᱧ ᱜᱤᱰᱤᱭᱟ ᱥᱮ ᱪᱮᱫ? ᱚᱱᱠᱟ ᱫᱚ ᱵᱟᱝ, ᱵᱟᱨ ᱯᱮ ᱫᱤᱱ, ᱢᱚᱬᱮ ᱫᱤᱱ᱾ ᱯᱮ ᱫᱤᱱ ᱜᱟᱱᱤᱧ ᱤᱧ ᱛᱤᱥ ᱦᱚᱸ ᱠᱚ ᱵᱟᱹᱧ ᱥᱚᱢᱚᱭᱚᱜᱼᱟ, ᱮᱱ ᱦᱤᱞᱳᱜ ᱠᱚᱢ ᱜᱤᱰᱤᱭᱟ᱾ ᱦᱳᱭ, ᱦᱳᱭ᱾ ᱴᱷᱤᱠ ᱜᱮᱭᱟ ᱛᱚᱵᱮ, ᱦᱮᱸ? ᱪᱟᱞᱟᱜ ᱢᱮ, ᱤᱧ ᱰᱟᱹᱝᱨᱤ ᱠᱚᱧ ᱟᱲᱟᱜ ᱤᱫᱤ ᱟᱲᱟᱜ ᱠᱟᱛᱮ ᱦᱤᱡᱩᱜ ᱢᱮ᱾ ᱦᱳᱭ᱾ ᱪᱟᱞᱟᱜ ᱠᱟᱹᱱᱟᱹᱧ, ᱦᱮᱸ? ᱦᱚᱸ, ᱫᱩ, ᱫᱩ, ᱪᱟᱞᱟᱜ ᱢᱮ᱾ ᱦᱳᱭ ᱛᱚᱵᱮ᱾ ᱱᱩᱭ ᱫᱷᱟᱨᱟ ᱫᱚ ᱵᱟ ᱱᱤᱛ ᱦᱚᱸ ᱵᱟᱭ ᱧᱮᱞᱚᱜ ᱠᱟᱱ ᱫᱚ, ᱚᱠᱟᱭᱮᱱᱟᱭ? ᱱᱚᱰᱮ ᱧᱮᱯᱮᱞᱮ ᱦᱚᱦᱚᱣᱟᱫᱤᱧ ᱛᱮ ᱟᱡᱟᱜ ᱫᱮᱠᱷᱟ ᱫᱚᱨᱥᱚᱱ ᱜᱮ ᱵᱟᱹᱱᱩᱜ ᱛᱟᱭᱟ᱾ ᱯᱟᱪᱮ ᱮᱲᱮ ᱠᱤᱫᱤᱧᱟᱭ᱾ ᱟᱨ ᱡᱟᱦᱟᱸ ᱛᱤᱥᱮ ᱦᱚᱦᱚᱧᱟ ᱥᱮ ᱦᱮᱡ ᱜᱮ ᱵᱟᱹᱧ ᱦᱤᱡᱩᱜᱼᱟ᱾ ᱟᱡ ᱠᱷᱟᱹᱛᱤᱨ ᱚᱲᱟᱜ ᱨᱮ ᱠᱟᱹᱢᱤ ᱠᱚ ᱵᱟᱹᱜᱤ ᱠᱟᱛᱮ ᱤᱧ ᱟᱡ ᱥᱟᱞᱟᱜ ᱧᱮᱯᱮᱞᱚᱜ ᱠᱷᱟᱹᱛᱤᱨ ᱤᱧ ᱦᱮᱡ ᱮᱱ ᱠᱷᱟᱱ ᱱᱤᱛᱚᱜ ᱫᱮᱠᱷᱟ ᱦᱚᱸ ᱵᱟᱹᱱᱩᱜ ᱛᱟᱭᱟ᱾ ᱮᱲᱮ ᱠᱟᱹᱫᱤᱧᱟᱭ ᱯᱟᱪᱮ ᱩᱱᱤ ᱫᱚ᱾ ᱦᱟᱯᱮᱧ ᱪᱟᱞᱟᱣ ᱞᱮᱱ ᱜᱮ, ᱛᱤᱱᱟᱹᱜ ᱜᱷᱟᱹᱲᱤᱡ ᱮᱢ ᱛᱟᱺᱜᱤᱭᱮᱭᱟ ᱟᱨ᱾ ᱱᱩᱭ ᱯᱟᱨᱚ ᱫᱚ ᱮᱲᱮ ᱠᱤᱫᱤᱧᱟᱭ ᱪᱮᱫ ᱪᱚ, ᱡᱟᱦᱟᱸᱧ ᱵᱷᱟᱹᱵᱤᱭᱮᱫᱼᱟ᱾ ᱱᱚᱜᱼᱚᱭ ᱱᱚᱣᱟ ᱫᱟᱨᱮ ᱛᱚ, ᱱᱚᱜᱼᱚᱭ ᱱᱚᱣᱟ ᱫᱟᱨᱮ ᱨᱮᱜᱮ ᱨᱚᱯᱚᱲ ᱛᱟᱦᱮᱸ ᱠᱟᱱᱟ ᱡᱮ ᱱᱚᱣᱟ ᱫᱟᱨᱮ ᱵᱩᱴᱟᱹ ᱨᱮ ᱦᱮᱡ ᱠᱟᱛᱮ ᱛᱤᱸᱜᱩ ᱠᱚᱜᱼᱟ, ᱤᱧ ᱦᱚᱸ ᱱᱚᱰᱮᱧ ᱦᱤᱡᱩᱜᱼᱟ ᱟᱨ ᱞᱤᱧ ᱱᱚᱰᱮ ᱜᱮ ᱦᱟᱸᱜ ᱞᱤᱧ ᱧᱮᱯᱮᱞᱚᱜᱼᱟ᱾ ᱟᱨ ᱱᱩᱭ ᱢᱟ ᱱᱚᱣᱟ ᱫᱟᱨᱮ ᱵᱩᱴᱟᱹ ᱨᱮᱢᱟ ᱵᱟᱹᱱᱩᱜ ᱮᱭᱟ, ᱵᱟᱭ ᱦᱮᱡ ᱟᱠᱟᱱᱟᱭ ᱥᱮ ᱦᱮᱡ ᱠᱟᱛᱮ ᱨᱩᱣᱟᱹᱲ ᱮᱱᱟᱭ, ᱵᱟᱹᱧ ᱴᱷᱤᱠᱟᱹ ᱫᱟᱲᱮᱭᱟᱜ ᱠᱟᱱᱟ᱾ ᱯᱟᱞᱮ ᱦᱮᱡ ᱠᱟᱛᱮ ᱨᱩᱣᱟᱹᱲ ᱮᱱᱟᱭ᱾ ᱩᱦᱩᱸ᱾ ᱵᱟᱭ ᱨᱩᱣᱟᱹᱲ ᱠᱚᱜᱼᱟᱭ, ᱦᱮᱡ ᱜᱮ ᱵᱟᱭ ᱦᱮᱡ ᱠᱚᱜᱼᱟᱭ᱾ ᱤᱧ ᱢᱟ ᱴᱷᱤᱠ ᱚᱠᱛᱚ ᱨᱮᱜᱤᱧ ᱥᱮᱴᱮᱨ ᱟᱠᱟᱱᱟ, ᱪᱤᱠᱟᱹᱛᱮ ᱨᱩᱣᱟᱹᱲᱟᱭ? ᱩᱦᱩᱸ, ᱩᱦᱩᱸ᱾ ᱭᱟ, ᱚᱱᱟ ᱟᱲᱮ ᱫᱷᱟᱨᱮ ᱨᱮᱫᱚ ᱚᱠᱚᱭ ᱠᱩᱲᱤ ᱫᱩᱲᱩᱵ ᱟᱠᱟᱱᱟᱭ? ᱭᱟ, ᱯᱟᱨᱚ ᱞᱮᱠᱟᱜᱤᱧ ᱧᱮᱞᱮ ᱠᱟᱱᱟ ᱪᱮᱛᱟ? ᱭᱟ, ᱯᱟᱨᱚ ᱜᱮ, ᱯᱩᱨᱟᱹ ᱯᱟᱨᱚ ᱜᱮ᱾ ᱡᱩᱫᱤ ᱯᱟᱨᱚ ᱵᱟᱝ ᱠᱟᱱᱟ, ᱱᱚᱰᱮ ᱫᱚ ᱚᱠᱚᱭ ᱦᱤᱡᱩᱜᱼᱟ? ᱵᱷᱩᱛ ᱠᱩᱲᱤ? ᱚ, ᱵᱷᱩᱛ ᱠᱩᱲᱤ ᱢᱟ ᱵᱟᱝᱟ᱾ ᱯᱟᱨᱚ ᱛᱮᱞᱤᱧ ᱞᱤᱧ ᱨᱚᱯᱚᱲ ᱟᱠᱟᱱ, ᱢᱟᱱᱮ ᱫᱚ ᱦᱟᱸᱜ ᱯᱟᱨᱚ ᱜᱮ ᱫᱩᱲᱩᱵ ᱠᱚᱜᱼᱟᱭ᱾ ᱟᱨ ᱚᱠᱚᱭ ᱫᱩᱲᱩᱵ ᱠᱚᱜᱼᱟᱭ? ᱯᱟᱨᱚ ᱜᱮ ᱦᱩᱭ ᱠᱚᱜᱼᱟᱭ᱾ ᱛᱮᱦᱮᱧ ᱫᱚ ᱯᱩᱨᱟᱹ ᱩᱠᱩ ᱠᱩᱢᱵᱽᱲᱩᱧ ᱥᱮᱱᱚᱜᱼᱟ ᱯᱟᱹᱪᱷᱞᱟᱹ ᱠᱷᱚᱱ, ᱟᱨ ᱪᱟᱞᱟᱣ ᱠᱟᱛᱮ ᱯᱟᱹᱪᱷᱞᱟᱹ ᱥᱮᱱ ᱛᱤᱧ ᱦᱟᱹᱲᱩᱵ ᱮ ᱛᱤᱧ ᱢᱮᱛᱟᱭᱟ, "I love you." ᱯᱩᱨᱟᱹ ᱨᱟᱹᱥᱠᱟᱹ ᱩᱛᱟᱹᱨᱚᱜᱼᱟᱭ᱾ ᱦᱟᱯᱮᱧ ᱪᱟᱞᱟᱣ ᱞᱮᱱ ᱜᱮ, ᱪᱟᱞᱟᱣ ᱩᱛᱟᱹᱨᱚᱜ ᱜᱤᱭᱟᱹᱧ᱾ ᱟᱨ ᱪᱮᱫ ᱦᱚᱸ ᱵᱟᱹᱧ ᱢᱮᱛᱟᱭᱟ, ᱩᱠᱩ ᱩᱠᱩ ᱛᱤᱧ ᱥᱮᱱᱚᱜ ᱛᱮ ᱯᱩᱨᱟᱹ "I love you" ᱧ ᱢᱮᱱ ᱩᱛᱟᱹᱨᱟᱭ ᱜᱮᱭᱟ᱾ ᱪᱟᱞᱟᱣ ᱞᱮᱱ ᱜᱤᱧ᱾ ᱩᱯᱷ, ᱵᱟᱯᱨᱮ, ᱡᱟᱦᱟᱸ ᱠᱚᱥᱴᱚ ᱛᱤᱧ ᱵᱟᱧᱪᱟᱣ ᱮᱱᱟ ᱥᱮ, ᱚᱱᱟ ᱫᱚ ᱟᱢ ᱵᱟᱢ ᱵᱩᱡᱷᱟᱹᱣ ᱫᱟᱲᱮᱭᱟᱜᱼᱟ᱾ ᱭᱟ, ᱧᱮᱯᱮᱞᱮᱢ ᱪᱟᱞᱟᱣ ᱞᱮᱱ ᱫᱚ ᱪᱤᱠᱟᱹᱭᱮᱱᱟ? ᱭᱟ, ᱧᱮᱯᱮᱞ ᱢᱟᱧ ᱪᱟᱞᱟᱣᱟ, ᱟᱢ ᱵᱚᱫᱢᱟᱥ ᱠᱷᱟᱹᱛᱤᱨ ᱛᱮ ᱛᱮᱦᱮᱧ ᱥᱟᱱᱟᱢ ᱡᱷᱚᱛᱚ ᱜᱚᱱᱰᱚᱜᱳᱞ ᱪᱟᱵᱟᱭᱮᱱᱟ᱾ ᱭᱟ, ᱤᱧ ᱫᱚᱧ ᱪᱤᱠᱟᱹ ᱠᱮᱫ ᱢᱮᱭᱟ? ᱪᱤᱠᱟᱹ ᱠᱮᱜᱼᱟᱢ? ᱚᱸᱰᱮ ᱜᱩᱨᱤᱡ ᱜᱤᱰᱤ ᱡᱚᱠᱷᱚᱡ ᱪᱮᱫᱟᱜ ᱮᱢ ᱜᱚᱦᱚᱲ ᱵᱟᱲᱟ ᱠᱤᱫᱤᱧᱟ, ᱢᱟᱥᱮ ᱞᱟᱹᱭ ᱢᱮ? ᱜᱚᱦᱚᱲ ᱵᱟᱲᱟ? ᱟᱫᱚ ᱟᱢᱟᱜ ᱜᱩᱨᱤᱡ ᱜᱤᱰᱤ ᱯᱟᱹᱲᱤ ᱠᱟᱱ ᱛᱟᱢᱟ? ᱭᱟ, ᱚᱱᱟ ᱫᱚ ᱜᱚᱦᱚᱲ ᱵᱟᱲᱟᱭᱤᱧᱟ, ᱤᱧ ᱚᱱᱟ ᱠᱷᱟᱹᱛᱤᱨ ᱤᱧ ᱵᱤᱞᱚᱢ ᱮᱱᱟ᱾ ᱵᱤᱞᱚᱢ ᱮᱱ ᱠᱷᱟᱱ ᱦᱟᱸᱰᱮ ᱡᱚᱠᱷᱚᱱᱤᱧ ᱥᱮᱴᱮᱨ ᱮᱱᱟ, ᱦᱚᱸ᱾ ᱩᱱᱤ ᱠᱩᱲᱤ ᱫᱚ ᱵᱟᱹᱱᱩᱜ ᱮᱭᱟ, ᱯᱟᱨᱚ ᱫᱚ ᱵᱟᱹᱱᱩᱜ ᱮᱭᱟ᱾ ᱟᱫᱚ ᱵᱟᱢ ᱧᱟᱢ ᱞᱮᱫᱮᱭᱟ ᱛᱚᱵᱮ ᱵᱟᱝ? ᱵᱟᱹᱧ ᱧᱟᱢ ᱞᱮᱫᱮᱭᱟ᱾ ᱯᱟᱨᱚ ᱵᱷᱟᱹᱵᱤ ᱠᱟᱛᱮ ᱟᱨ ᱢᱤᱫᱴᱟᱝ ᱠᱩᱲᱤᱧ ᱦᱟᱹᱲᱩᱵ ᱠᱟᱣᱱᱟ᱾ ᱠᱩᱲᱤ ᱢᱟ ᱵᱟᱝᱟ, ᱩᱱᱤ ᱫᱚ ᱵᱩᱰᱷᱤ ᱠᱟᱱᱟᱭ, ᱥᱟᱨᱚ ᱵᱩᱰᱷᱤ᱾ ᱥᱟᱨᱚ ᱵᱩᱰᱷᱤ, ᱩᱱᱤ ᱛᱚᱵᱮ, ᱢᱩᱴᱤ ᱫᱚ? ᱛᱚᱵᱮ ᱩᱱᱤ ᱥᱟᱨᱚ ᱵᱩᱰᱷᱤᱧ ᱦᱟᱹᱲᱩᱵ ᱟᱱᱟ, ᱚᱫᱷᱟᱣ ᱠᱤᱫᱤᱧᱟᱭ, ᱪᱮᱫ ᱟᱠᱟᱢ ᱵᱩᱡᱷᱟᱹᱣ ᱠᱮᱜᱼᱟ? ᱚᱫᱷᱟᱣ ᱠᱮᱫ ᱢᱮᱭᱟ? ᱛᱚᱵᱮ? ᱚᱠᱟ ᱞᱮᱠᱟᱢ ᱢᱚᱱᱮᱧ ᱠᱟᱱᱟ? ᱥᱚᱲᱟ, ᱟᱢ ᱞᱮᱠᱟᱱ ᱠᱚᱫᱚ ᱚᱫᱷᱟᱣ ᱜᱮ ᱫᱚᱨᱠᱟᱨ᱾ ᱚᱫᱷᱟᱣ ᱜᱮ ᱫᱚᱨᱠᱟᱨ᱾ ᱟᱢ ᱞᱮᱴ, ᱤᱧ ᱡᱩᱫᱤ ᱠᱟᱹᱴᱤᱡ ᱛᱟᱞᱟᱝ ᱢᱟᱲᱟᱝ ᱨᱤᱧ ᱥᱮᱴᱮᱨ ᱠᱚᱜᱼᱟ, ᱯᱟᱨᱚᱧ ᱧᱟᱢ ᱠᱮᱭᱟ ᱥᱮ? ᱯᱟᱨᱚ ᱧᱟᱢ ᱠᱮᱭᱟᱢ᱾ ᱦᱮᱸ? ᱟᱢᱟᱜ ᱫᱩᱞᱟᱹᱲ ᱜᱮ ᱛᱟᱢ ᱭᱟ ᱛᱚᱵᱮ ᱡᱟᱹᱥᱛᱤ ᱠᱟᱱᱟ᱾ ᱯᱟᱨᱚ ᱟᱢᱮᱢ ᱞᱮᱴ ᱠᱤᱫᱤᱧ ᱠᱷᱟᱹᱛᱤᱨ ᱯᱟᱨᱚ ᱵᱟᱹᱧ ᱧᱟᱢ ᱞᱮᱫᱟ, ᱥᱟᱨᱚ ᱵᱩᱰᱷᱤᱧ ᱧᱟᱢ ᱠᱮᱫᱮ ᱛᱮ ᱚᱸᱰᱮ ᱚᱫᱷᱟᱣ ᱦᱚᱪᱚᱧ ᱫᱤᱧ, ᱫᱟᱹᱲ ᱯᱩᱪᱩᱡ ᱠᱟᱱᱛᱮ ᱟᱢᱤᱧ ᱱᱚᱸᱰᱮᱧ ᱯᱟᱱᱛᱮ ᱧᱟᱢ ᱠᱟᱜ ᱢᱮᱭᱟ, ᱵᱩᱡᱷᱟᱹᱣ? ᱪᱚ, ᱫᱮᱞᱟ᱾ ᱛᱚ ᱰᱟᱹᱝᱨᱤ ᱞᱟᱝ ᱜᱩᱯᱤ ᱠᱚᱣᱟ᱾ ᱰᱟᱹᱝᱨᱤ ᱜᱩᱯᱤ᱾ ᱰᱟᱹᱝᱨᱤ ᱢᱟ ᱟᱲᱟᱜ ᱠᱟᱜ ᱠᱚᱣᱟ ᱡᱚᱛᱚ᱾ ᱦᱳᱭ, ᱡᱚᱛᱚ ᱦᱮᱸ? ᱚᱱᱛᱮ ᱟᱹᱜᱩ ᱠᱟᱜ ᱠᱚᱣᱟ᱾ ᱛᱮᱦᱮᱧ ᱟᱢ ᱠᱷᱟᱹᱛᱤᱨ ᱤᱧᱟᱹᱜ ᱥᱟᱱᱟᱢ ᱞᱮᱠᱟᱱᱟᱜ ᱫᱩᱞᱟᱹᱲ ᱯᱩᱨᱟᱹ ᱵᱚᱨᱵᱟᱫ ᱮᱱᱟ᱾ ᱟᱢᱮᱢ ᱵᱷᱟᱹᱵᱤ ᱟᱢ ᱵᱟᱹᱜᱤ ᱜᱚᱫ ᱟᱢ᱾ ᱭᱟ, ᱤᱧ ᱫᱚ ᱪᱮᱫ ᱪᱤᱠᱟᱹ ᱠᱮᱫ ᱛᱟᱢᱟ? ᱟᱢ ᱪᱮᱫ ᱠᱷᱟᱹᱛᱤᱨᱮᱢ ᱜᱚᱦᱚᱲ ᱠᱤᱫᱤᱧᱟ? ᱤᱱᱟᱹ ᱛᱮᱫ ᱞᱟᱹᱭᱟᱹᱧ ᱢᱮ᱾ ᱭᱟ, ᱟᱫᱚ ᱟᱢᱟᱜ ᱜᱩᱨᱤᱡ ᱜᱤᱰᱤ ᱠᱟᱱ ᱛᱟᱢ ᱫᱚ᱾ ᱟᱢ ᱠᱷᱟᱹᱛᱤᱨ ᱡᱚᱛᱚ ᱛᱮᱦᱮᱧ ᱤᱧᱟᱹᱜ ᱫᱩᱞᱟᱹᱲ ᱯᱩᱨᱟᱹ ᱵᱚᱨᱵᱟᱫ ᱩᱛᱟᱹᱨ ᱮᱱᱟ᱾ ᱪᱮᱫ ᱵᱚᱨᱵᱟᱫ ᱮᱱᱟ? ᱵᱚᱨᱵᱟᱫ᱾ ᱪᱮᱫᱟᱜ ᱟᱢ ᱠᱷᱟᱹᱛᱤᱨ ᱛᱮ ᱛᱮᱦᱮᱧ ᱤᱧᱟᱹᱜ ᱫᱩᱞᱟᱹᱲ ᱛᱮᱦᱮᱧ ᱵᱷᱟᱸᱜᱚᱲ ᱮᱱᱟ᱾ ᱩᱱᱤ ᱛᱤᱱᱟᱹᱜ ᱪᱚᱝ ᱮ ᱨᱟᱹᱜᱤᱭᱮᱱᱟᱭ, ᱛᱤᱱᱟᱹᱜ ᱪᱚᱝ ᱮ ᱟᱹᱲᱤᱥ ᱮᱱᱟᱭ, ᱩᱱᱤ ᱟᱨᱮ ᱧᱮᱯᱮᱞᱟᱭ ᱥᱮ ᱵᱟᱝᱟ, ᱜᱮᱨᱮᱱᱴᱤ ᱵᱟᱹᱱᱩᱜᱼᱟ, ᱟᱢ ᱫᱚ ᱵᱟᱞᱟᱝ ᱵᱟᱹᱜᱤᱭᱟᱢ᱾ ᱭᱟ, ᱩᱱᱤ ᱫᱚ ᱦᱤᱲᱤᱧ᱾ ᱦᱤᱲᱤᱧ? ᱦᱳᱭ᱾ ᱪᱮᱫ ᱮᱢ ᱞᱟᱹᱭ ᱠᱮᱜᱼᱟ? ᱦᱤᱲᱤᱧ? ᱦᱤᱲᱤᱧ᱾ ᱮ, ᱫᱷᱟᱨᱟ ᱫᱟ, ᱚᱱᱠᱟ, ᱟᱸᱡᱚᱢ, ᱟᱸᱡᱚᱢ, ᱟᱸᱡᱚᱢ᱾ ᱪᱮᱫ ᱮᱢ ᱞᱟᱹᱭ? ᱭᱟ, ᱛᱟᱯᱟᱢ ᱫᱚ ᱵᱟᱝᱟ, ᱛᱟᱯᱟᱢ ᱫᱚ ᱟᱢ ᱠᱷᱟᱹᱛᱤᱨ ᱛᱮᱢ ᱵᱚᱨᱵᱟᱫ ᱠᱮᱜᱼᱟ᱾ ᱟᱨᱦᱚᱸ ᱪᱤᱠᱟᱹᱭ ᱢᱮ᱾ ᱦᱤᱲᱤᱧᱮᱢ, ᱦᱤᱲᱤᱧᱮᱢ ᱪᱤᱠᱟᱹ? 哎呦我的妈！你别笑。 ᱟᱨᱮ ᱵᱟᱝ᱾ ᱳ ᱵᱟᱯᱟ᱾ ᱩᱯᱷ᱾ ᱣᱟ᱾ ᱭᱟ, ᱦᱟᱹᱱᱤ ᱫᱟᱨᱮ ᱨᱮ ᱫᱮᱡ ᱟᱠᱟᱱᱟᱭ ᱵᱟ᱾ ᱮᱢᱟᱢ ᱠᱟᱱᱟ ᱞᱟᱝ᱾ ᱟᱢ ᱫᱚ ᱵᱟᱝ, ᱮᱢᱟᱢ ᱠᱟᱱᱟ᱾ ᱥᱟᱹᱨᱤᱜᱮ ᱵᱚᱭᱦᱟ ᱢᱤᱥᱤ ᱠᱚ, ᱚᱠᱛᱚ ᱨᱮᱱᱟᱜ ᱵᱷᱮᱞᱩ ᱫᱚ ᱟᱹᱰᱤᱜᱮ ᱢᱟᱨᱟᱝᱟ᱾ ᱡᱟᱦᱟᱸ ᱛᱤᱱ ᱚᱠᱛᱚ ᱨᱮ ᱡᱟᱦᱟᱸ ᱠᱟᱹᱢᱤ ᱠᱚᱨᱟᱣ ᱠᱟᱛᱷᱟ, ᱤᱱᱟᱹ ᱚᱠᱛᱚ ᱨᱮ ᱡᱩᱫᱤ ᱚᱱᱟ ᱠᱟᱹᱢᱤ ᱵᱟᱝ ᱵᱚᱱ ᱠᱚᱨᱟᱣᱮᱫᱼᱟ, ᱛᱚᱵᱮ ᱫᱚ ᱚᱠᱛᱚ ᱯᱚᱞᱚᱢᱮᱱ ᱛᱟᱭᱚᱢ ᱚᱱᱟ ᱠᱟᱹᱢᱤ ᱫᱚ ᱵᱟᱝᱜᱮ ᱦᱩᱭᱩᱜᱼᱟ᱾ ᱚᱱᱟᱛᱮ ᱤᱝᱞᱤᱥ ᱛᱮᱠᱚ ᱢᱮᱱ ᱠᱟᱜᱼᱟ, "Time and tide wait for none", ᱢᱮᱱ ᱫᱚ ᱚᱠᱛᱚ ᱫᱚ ᱚᱠᱚᱭ ᱦᱚᱸ ᱵᱟᱭ ᱛᱟᱺᱜᱤ ᱠᱚᱣᱟᱭ᱾ ᱚᱱᱟᱛᱮ ᱚᱠᱛᱚ ᱨᱮᱱᱟᱜ ᱵᱷᱮᱞᱩ ᱵᱩᱡᱷᱟᱹᱣ ᱵᱟᱠᱷᱨᱟ ᱥᱟᱱᱟᱢ ᱠᱚᱵᱚᱱ ᱨᱤᱠᱟᱹᱭ ᱢᱟ᱾